ᱢᱩᱨᱢᱩ ᱠᱚᱲᱟ ᱠᱤᱪᱷᱩ ᱠᱚᱥᱪᱮᱱ ᱠᱚ ᱵᱟᱭ ᱠᱩᱞᱤ ᱞᱮᱫ ᱵᱮᱱ ᱛᱟᱦᱮᱸᱫ? ᱚᱱᱟ ᱠᱚ ᱞᱤᱧ ᱠᱩᱞᱤ ᱵᱮᱱᱟ, ᱞᱟᱹᱭ ᱫᱟᱲᱮᱭᱟᱜ ᱵᱮᱱ? ᱦᱮᱸ ᱛᱚ᱾ No problem. ᱦᱮᱸ, ᱩᱱᱤ ᱢᱮᱱᱫᱟᱭ᱾ ᱢᱩᱨᱢᱩ ᱠᱚᱲᱟ ᱫᱚ ᱪᱮᱫ? ᱡᱟᱦᱟᱸᱭ ᱠᱚᱲᱟ ᱜᱮ ᱠᱩᱞᱤᱧ, ᱩᱱᱤ ᱜᱮ ᱛᱮᱞᱟ ᱫᱚᱧ ᱨᱩᱣᱟᱹᱲᱟ᱾ ᱦᱮᱸ ᱛᱚ᱾ ᱵᱟᱵᱤᱱ ᱫᱚ ᱟᱥᱚᱞ ᱦᱩᱭᱩᱜ ᱠᱟᱱᱟ, ᱩᱱᱤ ᱫᱚ ᱠᱩᱠᱞᱤ ᱠᱷᱚᱱ ᱫᱚ ᱵᱟᱭ ᱫᱟᱹᱲᱟ, ᱞᱟᱹᱭᱟᱢ ᱠᱟᱱᱟ᱾ ᱡᱚᱠᱷᱚᱱ ᱪᱮᱞᱮᱧᱡᱽ ᱮ ᱦᱟᱛᱟᱣ ᱫᱟᱲᱮᱭᱟᱜ ᱠᱟᱱᱟ ᱱᱩᱠᱩ ᱚᱡᱷᱟ ᱥᱚᱨᱠᱟᱨ ᱴᱷᱮᱱ, ᱵᱚᱸᱜᱟ ᱪᱮᱞᱮᱧᱡᱽ ᱟᱠᱚ ᱠᱟᱱᱟ, ᱢᱟᱱᱮᱢ ᱵᱩᱡᱷᱟᱹᱣ ᱫᱟ? ᱦᱮᱸ ᱛᱚ᱾ ᱫᱟᱫᱟ, ᱟᱨ ᱟᱵᱚ ᱢᱟ ᱢᱟᱹᱱᱢᱤ ᱠᱟᱱᱟ ᱵᱚᱱ, ᱥᱟᱫᱷᱟᱨᱚᱱ ᱦᱚᱲ ᱠᱟᱱᱟ ᱵᱚᱱ᱾ ᱱᱚᱣᱟ ᱛᱮ ᱪᱮᱫᱟᱜ ᱤᱧ ᱫᱟᱹᱲᱟ? ᱦᱮᱸ ᱛᱚ, ᱢᱩᱨᱢᱩ ᱠᱚᱲᱟᱭ ᱢᱮᱱᱫᱟ ᱡᱮ ᱨᱚᱵᱤᱱ ᱦᱮᱢᱵᱨᱚᱢ ᱜᱚᱢᱠᱮ ᱫᱚ ᱥᱟᱱᱛᱟᱲ ᱠᱟᱱᱟ ᱵᱮᱱ ᱪᱤᱠᱟᱹᱛᱮ, ᱚᱱᱟ ᱩᱯᱨᱩᱢ ᱪᱮᱫ ᱛᱟᱵᱮᱱ ᱟᱵᱮᱱᱟᱜ? ᱦᱮᱸ, ᱦᱮᱸ᱾ ᱥᱟᱱᱛᱟᱲ ᱠᱟᱹᱱᱟᱹᱧ, ᱱᱚᱣᱟ ᱨᱮᱱᱟᱜ ᱩᱯᱨᱩᱢ᱾ ᱦᱮᱸ᱾ ᱟᱪᱪᱷᱟ, ᱡᱟᱦᱟᱸᱭ ᱫᱟᱹᱵᱤᱭᱮᱫᱟᱭ, ᱟᱡ ᱮ ᱞᱟᱹᱭ ᱠᱟᱜ, "ᱤᱧ ᱫᱚ ᱡᱟᱦᱮᱨ ᱵᱚᱸᱜᱟ ᱥᱟᱱᱛᱟᱲ ᱠᱟᱹᱱᱟᱹᱧ, ᱤᱧ ᱫᱚ ᱱᱚᱣᱟ ᱠᱟᱹᱱᱟᱹᱧ, ᱦᱟᱱᱟ ᱠᱟᱹᱱᱟᱹᱧ", ᱦᱮᱸ ᱥᱮ ᱵᱟᱝ? ᱦᱮᱸ᱾ ᱟᱪᱪᱷᱟ, ᱡᱟᱦᱮᱨ ᱵᱚᱸᱜᱟ ᱞᱮᱠᱷᱟᱱ ᱜᱮ ᱡᱟᱦᱮᱨ ᱵᱚᱸᱜᱟ ᱥᱟᱱᱛᱟᱲ ᱠᱟᱱᱟᱢ, ᱱᱚᱣᱟ ᱩᱯᱨᱩᱢ ᱜᱟᱱᱚᱜᱼᱟ? ᱢᱟᱱᱮ ᱤᱧ ᱫᱚ ᱯᱨᱩᱯᱷ ᱫᱮᱠᱷᱟᱣ ᱞᱟᱜᱟᱣ ᱤᱧᱟ ᱥᱮ? ᱟᱨ ᱟᱡ ᱦᱚᱸ ᱯᱨᱩᱯᱷ ᱫᱮᱠᱷᱟᱣ ᱞᱟᱜᱟᱣ ᱟᱭᱟ᱾ ᱦᱮᱸ᱾ ᱟᱪᱪᱷᱟ, ᱞᱮᱵᱳᱨᱮᱴᱚᱨᱤ ᱨᱮ ᱪᱟᱞᱟᱣ ᱠᱟᱛᱮ ᱡᱩᱫᱤ ᱟᱯᱱᱟᱨ ᱴᱮᱥᱴ ᱜᱟᱱᱚᱜᱼᱟ, ᱪᱮᱫ ᱱᱚᱣᱟ ᱩᱰᱩᱠᱚᱜᱼᱟ ᱡᱮ ᱤᱧ ᱫᱚ ᱥᱟᱱᱛᱟᱲ ᱠᱟᱹᱱᱟᱹᱧ ᱥᱮ ᱤᱧ ᱫᱚ ᱦᱳᱢᱳ ᱥᱮᱯᱤᱭᱮᱱᱥ ᱠᱟᱹᱱᱟᱹᱧ? ᱚᱠᱟᱴᱟᱜ ᱩᱰᱩᱠᱚᱜᱼᱟ? ᱤᱧ ᱫᱚ ᱦᱳᱢᱳ ᱥᱮᱯᱤᱭᱮᱱᱥ ᱠᱟᱹᱱᱟᱹᱧ ᱱᱚᱣᱟ ᱩᱰᱩᱠᱚᱜᱼᱟ ᱥᱮ ᱤᱧ ᱫᱚ ᱥᱟᱱᱛᱟᱲ ᱠᱟᱹᱱᱟᱹᱧ ᱱᱚᱣᱟ ᱩᱰᱩᱠᱚᱜᱼᱟ? ᱵᱟᱭ ᱯᱨᱩᱯᱷ ᱛᱮ᱾ ᱟᱭᱟᱜ ᱠᱟᱛᱷᱟ ᱨᱮ ᱟᱡ ᱜᱮ ᱯᱷᱟᱸᱥᱟᱜᱼᱟ᱾ ᱧᱮᱞ ᱢᱮ ᱟᱢ, ᱱᱚᱰᱮ ᱟᱢ ᱢᱚᱡᱽ ᱛᱮ ᱵᱩᱡᱷᱟᱹᱣ ᱢᱮ᱾ ᱪᱚᱞᱚ, ᱤᱧ ᱥᱟᱱᱛᱟᱲ ᱠᱟᱹᱱᱟᱹᱧ, ᱱᱚᱣᱟ ᱵᱟᱭ ᱯᱨᱩᱯᱷ, ᱥᱟᱭᱮᱱᱴᱤᱯᱷᱤᱠ ᱯᱨᱩᱯᱷ ᱮ ᱠᱷᱚᱡᱮᱧ ᱠᱟᱱᱟ᱾ ᱤᱧ ᱢᱮᱱᱫᱟ ᱟᱡ ᱦᱚᱸ ᱯᱨᱩᱯᱷ ᱦᱤᱡᱩᱜ ᱢᱟ, ᱥᱟᱭᱮᱱᱴᱤᱯᱷᱤᱠ ᱯᱨᱩᱯᱷ᱾ ᱟᱪᱪᱷᱟ, ᱪᱮᱫ ᱩᱰᱩᱠᱚᱜᱼᱟ? ᱟᱡ ᱡᱟᱦᱟᱸᱭ ᱫᱟᱹᱵᱤᱭᱮᱫᱟᱭ, ᱚᱱᱟ ᱩᱰᱩᱠᱚᱜᱼᱟ ᱛᱚ? ᱯᱷᱤᱨ ᱩᱱᱤ ᱥᱟᱱᱛᱟᱲ ᱡᱩᱫᱤ ᱤᱥᱟᱹᱭ ᱮᱱᱟᱭ, ᱡᱩᱫᱤ ᱡᱤᱥᱩ ᱠᱷᱨᱤᱥᱴᱚᱭ ᱢᱟᱱᱟᱭᱟ, ᱪᱟᱦᱮ ᱦᱤᱱᱫᱩ ᱨᱮᱱ ᱵᱚᱸᱜᱟᱭ ᱵᱮᱱᱟᱣ ᱠᱚᱣᱟ, ᱛᱟᱦᱚᱞᱮ ᱪᱮᱫ ᱩᱱᱤ ᱫᱚ ᱥᱟᱱᱛᱟᱲ ᱫᱚ ᱵᱚᱫᱚᱞ ᱠᱟᱛᱮ ᱯᱷᱤᱨ ᱦᱤᱱᱫᱩ DNA ᱨᱮ ᱪᱟᱞᱟᱜᱼᱟᱭ ᱪᱮ? ᱱᱚᱣᱟ ᱠᱤ ᱠᱟᱛᱷᱟ ᱦᱩᱭᱩᱜ? ᱦᱮᱸ ᱛᱚ, ᱱᱤᱛᱚᱜ ᱢᱟᱱᱮ ᱞᱟᱹᱭ ᱫᱟᱠᱚ ᱡᱮ ᱠᱷᱟᱹᱴᱤ ᱤᱧ ᱞᱟᱹᱭᱟᱢ ᱠᱟᱱᱟ, ᱤᱧ ᱡᱩᱫᱤ ᱵᱟᱭ ᱥᱟᱭᱮᱱᱴᱤᱯᱷᱤᱠ, ᱤᱧ ᱫᱚ ᱵᱟᱭ ᱥᱟᱭᱮᱱᱴᱤᱯᱷᱤᱠ ᱤᱧᱟᱹᱜ ᱯᱨᱩᱯᱷ ᱤᱧ ᱩᱫᱩᱜᱟ, ᱵᱟᱝ, ᱢᱤᱫᱴᱮᱱ ᱜᱮ ᱩᱫᱩᱜᱚᱜᱼᱟ, ᱤᱧ ᱫᱚ ᱦᱳᱢᱳ ᱥᱮᱯᱤᱭᱮᱱᱥ ᱠᱟᱱ, ᱢᱟᱹᱱᱢᱤ ᱠᱟᱱᱟ, ᱢᱟᱱᱚᱵ ᱠᱟᱱᱟ᱾ ᱚ, ᱦᱮᱸ ᱛᱚ, ᱚᱱᱟ ᱫᱚᱞᱤᱧ ᱵᱩᱡᱽ ᱫᱟᱲᱮᱭᱟᱫᱟ᱾ ᱱᱚᱣᱟ ᱠᱷᱚᱱᱟᱜ ᱡᱟᱹᱥᱛᱤ ᱵᱟᱝ, ᱟᱨ ᱱᱚᱣᱟ ᱠᱷᱚᱱᱟᱜ ᱡᱟᱹᱥᱛᱤ ᱪᱮᱫ ᱜᱮ ᱵᱟᱝ ᱩᱰᱩᱠᱚᱜᱼᱟ᱾ ᱦᱮᱸ ᱛᱚ᱾ ᱟᱫᱚ ᱟᱡ ᱡᱩᱫᱤ ᱫᱟᱹᱵᱤ ᱠᱟᱱᱟ, ᱤᱧ ᱥᱟᱱᱛᱟᱲ ᱠᱟᱹᱱᱟᱹᱧ ᱟᱨ ᱠᱷᱟᱹᱴᱤ ᱥᱟᱱᱛᱟᱲ ᱠᱟᱹᱱᱟᱹᱧ, ᱛᱟᱦᱚᱞᱮ ᱯᱨᱚᱢᱟᱱ ᱩᱫᱩᱜ ᱢᱮ, ᱞᱮᱵᱚᱨᱮᱴᱚᱨᱤ ᱨᱮᱱᱟᱜ ᱯᱨᱚᱢᱟᱱ ᱩᱫᱩᱜ ᱢᱮ, ᱞᱮᱵᱚᱨᱮᱴᱚᱨᱤ ᱨᱮᱱᱟᱜ ᱨᱤᱯᱳᱨᱴ ᱩᱫᱩᱜ ᱢᱮ᱾ ᱱᱚᱝᱠᱟᱱᱟᱜ ᱠᱩᱞᱤ ᱫᱚ ᱟᱞᱚᱢ ᱠᱩᱞᱤᱭᱟ, ᱡᱟᱦᱟᱸ ᱫᱚ ᱯᱷᱤᱨ ᱚᱱᱟ ᱠᱩᱠᱞᱤ ᱨᱮᱱᱟᱜ ᱡᱷᱟᱹᱞᱤ ᱨᱮ ᱟᱢᱮᱢ ᱡᱷᱟᱹᱞᱤᱜᱼᱟ, ᱦᱮᱸ ᱥᱮ ᱵᱟᱝ? ᱚᱱᱟᱛᱮ ᱵᱩᱡᱽ ᱠᱟᱛᱮ ᱠᱩᱠᱞᱤ ᱢᱮ᱾ ᱟᱫᱚ ᱚᱱᱟ ᱡᱤᱱᱤᱥ ᱩᱱᱤ ᱵᱟᱭ ᱵᱩᱡᱷᱟᱹᱣ ᱠᱟᱜᱼᱟ ᱛᱚ᱾ ᱩᱱᱤ ᱫᱚ ᱢᱮᱱᱫᱟ ᱱᱚᱝᱠᱟ, ᱟᱨ ᱠᱚᱱᱴᱨᱳᱵᱷᱟᱨᱥᱤ ᱡᱷᱚᱜᱽᱲᱟ ᱦᱚᱲ ᱛᱚ᱾ ᱠᱟᱹᱴᱤᱡ ᱧᱮᱞᱟ ᱡᱮ ᱱᱚᱣᱟ ᱴᱚᱯᱤᱠ ᱢᱟ ᱯᱩᱨᱟᱹ ᱵᱷᱟᱭᱨᱟᱞᱚᱜ ᱠᱟᱱᱟ, ᱱᱚᱣᱟ ᱴᱚᱯᱤᱠ ᱨᱮ ᱡᱩᱫᱤ ᱤᱧ ᱱᱟᱥᱮᱭᱟᱜ ᱤᱧ ᱨᱳᱥᱴ ᱠᱷᱟᱱ ᱯᱟᱪᱮᱫ ᱤᱧᱟᱹᱜ ᱦᱚᱸᱠᱚ ᱧᱮᱞ ᱠᱚᱣᱟ ᱛᱚᱠᱷᱚᱱ᱾ ᱟᱨ ᱪᱤᱠᱟᱹᱭᱟᱢ, ᱪᱚᱞᱚ ᱵᱟᱥ ᱴᱷᱤᱠ ᱜᱮᱭᱟ᱾ ᱛᱚ ᱟᱹᱰᱤ ᱦᱚᱲᱟᱜ ᱜᱮ ᱱᱚᱝᱠᱟ ᱠᱩᱠᱞᱤ ᱡᱟᱱᱟᱢᱚᱜ ᱠᱟᱱᱟ ᱡᱮ, ᱢᱟᱱᱮ ᱱᱩᱠᱩ ᱡᱟᱦᱟᱸᱭ ᱠᱷᱟᱹᱴᱤ ᱥᱟᱱᱛᱟᱲ ᱠᱚ ᱢᱮᱛᱟᱣ ᱠᱟᱱᱟ, ᱦᱮᱸ ᱥᱮ ᱵᱟᱝ? ᱩᱱᱠᱩ ᱫᱚ ᱡᱟᱦᱮᱨ ᱵᱚᱸᱜᱟ ᱠᱚ ᱯᱩᱡᱟᱹ ᱟᱠᱚ, ᱩᱱᱠᱩᱣᱟᱜ ᱵᱤᱦᱟᱹ ᱵᱟᱯᱞᱟ ᱨᱮ ᱥᱟᱱᱟᱢ ᱠᱤᱪᱷᱩ ᱵᱤᱱᱛᱤ ᱵᱟᱠᱷᱮᱲ ᱠᱚ ᱥᱟᱱᱟᱢ ᱠᱤᱪᱷᱩ ᱚᱱᱠᱟ ᱞᱮᱠᱟᱱᱟᱜ ᱢᱮᱱᱟᱜ ᱛᱟᱠᱚᱣᱟ ᱨᱤᱛᱤ ᱱᱤᱛᱤ ᱠᱚ, ᱟᱪᱪᱷᱟ, ᱟᱢ ᱞᱟᱹᱭ ᱢᱮ᱾ ᱟᱪᱪᱷᱟ, ᱟᱢ ᱞᱟᱹᱭ ᱢᱮ᱾ ᱟᱪᱪᱷᱟ, ᱩᱱᱤ ᱤᱧᱮ ᱢᱮᱛᱟ ᱫᱤᱧᱟ ᱨᱚᱵᱤᱱ ᱦᱮᱢᱵᱨᱚᱢ ᱰᱩᱯᱞᱤᱠᱮᱴ ᱥᱟᱱᱛᱟᱲ᱾ ᱥᱮ ᱱᱚᱣᱟ ᱦᱚᱸᱭ ᱞᱟᱹᱭ ᱠᱟᱜᱼᱟ ᱡᱮ ᱤᱧ ᱫᱚ ᱪᱷᱩᱨᱤ ᱦᱚᱯᱚᱱ ᱠᱟᱹᱱᱟᱹᱧ᱾ ᱥᱮ ᱱᱚᱣᱟᱭ ᱞᱟᱹᱭ ᱠᱟᱫᱟ ᱡᱮ ᱩᱱᱤ ᱫᱚ ᱤᱥᱟᱹᱭ ᱯᱟᱹᱴᱤ ᱵᱟᱞᱟ ᱠᱟᱱᱟ, ᱦᱮᱸ ᱥᱮ ᱵᱟᱝ? ᱦᱮᱸ᱾ ᱤᱥᱟᱹᱭ ᱠᱚ ᱛᱤᱱᱟᱹᱜ ᱤᱧ ᱠᱨᱤᱴᱤᱥᱟᱭᱤᱡᱽ, ᱢᱟᱱᱮ ᱤᱥᱟᱹᱭ ᱠᱚ ᱤᱫᱤ ᱠᱟᱛᱮ ᱛᱤᱱᱟᱹᱜ ᱤᱧ ᱨᱚᱲ ᱟᱠᱟᱫᱼᱟ? ᱨᱚᱲ ᱠᱟᱜ ᱤᱧ ᱥᱮ? ᱦᱮᱸ᱾ ᱨᱚᱲ ᱠᱟᱜ ᱤᱧ᱾ ᱛᱚ ᱤᱥᱟᱹᱭ ᱵᱟᱞᱟ ᱛᱤᱥ ᱦᱚᱸ ᱵᱟᱠᱚ ᱢᱮᱱ ᱠᱟᱫᱤᱧᱟ ᱡᱮ ᱟᱢ ᱫᱚ ᱠᱷᱟᱹᱴᱤ ᱥᱟᱱᱛᱟᱲ ᱠᱟᱱᱟᱢ᱾ ᱡᱚᱠᱷᱚᱱ ᱜᱮ ᱥᱟᱱᱛᱟᱲ ᱠᱚᱣᱟᱜ ᱟᱸᱫᱷᱟ ᱯᱟᱹᱛᱭᱟᱹᱣ ᱤᱧ ᱡᱟᱦᱟᱸᱧ ᱯᱷᱟᱭᱤᱴ ᱮᱜᱼᱟ, ᱡᱚᱠᱷᱚᱱ ᱱᱚᱣᱟᱧ ᱨᱚᱲᱟ, ᱛᱚᱠᱷᱚᱱ ᱱᱩᱠᱩ ᱢᱟ ᱤᱧ ᱢᱟ ᱤᱥᱟᱹᱭ ᱠᱚ ᱵᱮᱱᱟᱣ ᱤᱧ, ᱢᱩᱥᱞᱟᱹ ᱠᱚ ᱵᱮᱱᱟᱣ ᱤᱧ, ᱤᱝᱨᱮᱡᱽ ᱠᱚ ᱵᱮᱱᱟᱣ ᱜᱚᱫ ᱠᱟᱹᱫᱤᱧᱟ᱾ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱤᱱᱫᱩ ᱤᱫᱤ ᱠᱟᱛᱮ ᱢᱟ ᱛᱤᱱᱟᱹᱜ ᱯᱷᱮᱥᱵᱩᱠ ᱨᱮᱢ ᱧᱟᱢ ᱛᱤᱧᱟ, ᱚᱞ ᱟᱠᱟᱫ ᱤᱧ᱾ ᱦᱚᱞᱟ ᱜᱮ ᱢᱤᱫᱴᱮᱱ ᱤᱧ ᱯᱳᱥᱴ ᱟᱠᱟᱫ ᱛᱟᱞᱟᱝ᱾ ᱛᱤᱦᱤᱧ ᱫᱷᱟᱹᱨᱤᱡ ᱛᱮ ᱚᱠᱚᱭᱴᱟᱜ ᱦᱤᱱᱫᱩ ᱵᱟᱠᱚ ᱞᱟᱹᱭ ᱟᱠᱟᱫᱼᱟ ᱡᱮ ᱟᱢ ᱫᱚ ᱤᱥᱟᱹᱭ ᱠᱟᱱᱟᱢ, ᱢᱩᱥᱞᱤᱢ ᱠᱟᱱᱟᱢ ᱥᱮ ᱠᱷᱟᱹᱴᱤ ᱥᱟᱱᱛᱟᱲ ᱠᱟᱱᱟᱢ? ᱞᱟᱹᱭ ᱫᱚᱨᱠᱟᱨ᱾ ᱛᱚ ᱢᱟᱱᱮ, ᱦᱮᱸ, ᱛᱚ ᱢᱟᱱᱮ ᱜᱚᱝᱠᱮ, ᱱᱚᱣᱟ ᱢᱟᱱᱮ ᱱᱤᱛᱚᱜ ᱢᱟᱱᱮ ᱱᱩᱠᱩ ᱫᱚᱠᱚ ᱦᱮᱡ ᱠᱟᱱᱟ ᱟᱢᱮᱨᱤᱠᱟ ᱥᱮᱫ ᱠᱷᱚᱱ, ᱵᱟᱭᱨᱮ ᱫᱤᱥᱚᱢ ᱠᱷᱚᱱ ᱠᱚ ᱦᱮᱡ ᱠᱟᱱᱟ, ᱦᱮᱸ ᱥᱮ ᱵᱟᱝ? ᱱᱤᱛᱚᱜ ᱡᱟᱦᱟᱸᱭ ᱦᱤᱱᱫᱩ ᱢᱮᱱᱟᱜ ᱠᱚᱣᱟ, ᱦᱤᱱᱫᱩ, ᱤᱥᱞᱟᱢ, ᱤᱥᱟᱹᱭ, ᱭᱩᱫᱤ, ᱩᱱᱠᱩ ᱡᱚᱛᱚ ᱵᱟᱭᱨᱮ ᱫᱤᱥᱚᱢ ᱠᱷᱚᱱ ᱠᱚ ᱦᱮᱡ ᱠᱟᱱᱟ, ᱦᱮᱸ ᱥᱮ ᱵᱟᱝ? ᱛᱚ ᱱᱤᱛᱚᱜ ᱢᱟᱱᱮ ᱩᱱᱠᱩ ᱥᱟᱶᱛᱮ ᱟᱵᱚᱣᱟᱜ ᱡᱩᱫᱤ ᱡᱷᱚᱛᱚ ᱡᱩᱫᱤ ᱢᱤᱞᱟᱹᱜᱼᱟ, ᱮᱸᱰᱮᱠᱷᱟᱱ ᱫᱚ ᱢᱮᱥᱟᱞᱚᱜ ᱠᱟᱱᱟ ᱵᱚᱱ, ᱦᱮᱸ ᱥᱮ ᱵᱟᱝ? ᱠᱤᱱᱛᱩ ᱟᱵᱚᱣᱟᱜ ᱩᱯᱨᱩᱢ ᱛᱚ ᱟᱞᱟᱫᱟ ᱛᱟᱦᱮᱸ ᱞᱟᱹᱠᱛᱤ ᱠᱟᱱᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱵᱚᱣᱟᱜ ᱵᱤᱦᱟᱹ ᱵᱟᱯᱞᱟ ᱨᱮᱱᱟᱜ ᱱᱤᱭᱚᱢ ᱱᱤᱛᱤ, ᱦᱮᱸ᱾ ᱚᱱᱟ ᱠᱚ, ᱦᱮᱸ᱾ ᱚᱱᱟᱧ ᱞᱟᱹᱭ, ᱚᱱᱟ ᱨᱮᱱᱟᱜ ᱛᱮᱞᱟᱧ ᱮᱢᱟᱢ ᱠᱟᱱᱟ᱾ ᱟᱪᱪᱷᱟ, ᱪᱚᱢᱯᱟ ᱴᱩᱰᱩ ᱫᱚ ᱠᱷᱟᱹᱴᱤ ᱥᱟᱱᱛᱟᱲ ᱵᱚ ᱞᱮᱠᱷᱟᱭᱟ ᱥᱮ ᱵᱷᱮᱡᱟᱞ ᱥᱟᱱᱛᱟᱲ ᱵᱚ ᱞᱮᱠᱷᱟᱭᱟ? ᱟᱫᱚ ᱢᱟᱱᱮ ᱫᱤᱠᱩ ᱪᱷᱟᱹᱛᱤᱠ ᱨᱮᱱ, ᱦᱮᱸ᱾ ᱩᱱᱤ ᱢᱟ ᱢᱚᱱᱚᱥᱟᱭ ᱵᱚᱸᱜᱟ ᱠᱟᱱᱟ, ᱥᱤᱵᱮ ᱵᱚᱸᱜᱟ ᱠᱟᱱᱟ, ᱠᱟᱞᱱᱟᱜᱤᱱᱤ ᱵᱚᱸᱜᱟ ᱠᱟᱱᱟ, ᱢᱟᱨᱟᱝ ᱵᱩᱨᱩ ᱦᱚᱸᱭ ᱵᱚᱸᱜᱟ ᱠᱟᱱᱟ ᱟᱨ ᱡᱟᱦᱮᱨ ᱵᱚᱸᱜᱟ, ᱡᱟᱦᱮᱨ ᱢᱟᱨᱟᱝ ᱵᱩᱨᱩ ᱡᱚᱛᱚᱭ ᱵᱚᱸᱜᱟ ᱠᱟᱱᱟ᱾ ᱩᱱᱤ ᱫᱚ ᱠᱷᱟᱹᱴᱤ ᱥᱟᱱᱛᱟᱲ ᱵᱚ ᱞᱮᱠᱷᱟᱭᱮᱭᱟ ᱥᱮ ᱵᱷᱮᱡᱟᱞ ᱵᱚ ᱞᱮᱠᱷᱟᱭᱮᱭᱟ? ᱤᱧ ᱛᱮᱞᱟᱧ ᱮᱢᱟᱢ ᱠᱟᱱᱟ, ᱟᱢ ᱞᱟᱹᱭ ᱢᱮ᱾ ᱤᱧ ᱮᱢᱟᱢ ᱠᱟᱱᱟ, ᱛᱮᱞᱟ ᱜᱤᱧ ᱮᱢᱟᱢ ᱠᱟᱱᱟ᱾ ᱪᱤᱞᱤ ᱵᱚ ᱞᱮᱠᱷᱟᱭᱮᱭᱟ? ᱵᱷᱮᱡᱟᱞ᱾ ᱵᱷᱮᱡᱟᱞ ᱵᱚ ᱞᱮᱠᱷᱟᱭᱮᱭᱟ᱾ ᱟᱨ ᱨᱚᱵᱤᱱ ᱦᱮᱢᱵᱨᱚᱢ ᱢᱟ ᱪᱤᱞᱤ ᱵᱚᱸᱜᱟ ᱜᱮ ᱵᱟᱭ ᱵᱚᱸᱜᱟᱜ ᱠᱟᱱᱟ᱾ ᱱᱩᱭ ᱫᱚ ᱠᱷᱟᱹᱴᱤ ᱥᱟᱱᱛᱟᱲ ᱵᱚ ᱞᱮᱠᱷᱟᱭᱮᱭᱟ ᱥᱮ ᱵᱷᱮᱡᱟᱞ ᱵᱚ ᱞᱮᱠᱷᱟᱭᱮᱭᱟ? ᱱᱚᱣᱟ ᱫᱚ ᱵᱤᱨᱟᱴ ᱢᱤᱫᱴᱮᱱ ᱟᱪᱪᱷᱟ, ᱟᱢ ᱞᱟᱹᱭ ᱢᱮ ᱢᱟ᱾ ᱟᱢ ᱞᱟᱹᱭ ᱢᱮ ᱢᱟ᱾ ᱤᱧ ᱥᱟᱨᱴᱤᱯᱷᱤᱠᱮᱴ ᱮᱢᱟᱹᱧ ᱢᱮ᱾ ᱠᱳᱱᱳ ᱵᱚᱭᱦᱟ, ᱤᱧ certificate. Please give me my certificate. ᱢᱟ, ᱮᱢᱟᱹᱧ ᱢᱮ᱾ ᱚᱱᱟ ᱫᱚ ᱢᱩᱨᱢᱩ ᱠᱚᱲᱟ ᱜᱮ ᱵᱷᱟᱞᱮ ᱢᱮᱱ ᱫᱟᱲᱮᱭᱟᱜᱼᱟ᱾ ᱡᱚᱠᱷᱚᱱ ᱩᱱᱤ ᱡᱚᱛᱚ ᱢᱮᱥᱟᱞ ᱠᱟᱛᱮ ᱵᱚᱸᱜᱟᱜ ᱠᱟᱱᱟ, ᱚᱱᱟᱨᱮ ᱩᱱᱤ ᱵᱟᱭ ᱨᱳᱥᱴ ᱠᱟᱫᱮᱭᱟ, ᱨᱳᱥᱴ ᱠᱟᱫᱮᱭᱟᱭ? ᱵᱟᱭ ᱨᱳᱥᱴ ᱠᱟᱫᱮᱭᱟ᱾ ᱦᱮᱸ᱾ ᱡᱟᱦᱟᱸ ᱨᱮ ᱨᱳᱥᱴ ᱫᱚᱨᱠᱟᱨ, ᱡᱟᱦᱟᱸᱭ ᱥᱟᱱᱛᱟᱲ ᱦᱩᱭ ᱠᱟᱛᱮ ᱫᱤᱠᱩ ᱨᱮᱱ ᱵᱚᱸᱜᱟ ᱦᱟᱹᱢᱵᱩᱜ ᱠᱟᱛᱮ ᱥᱟᱱᱛᱟᱲ ᱥᱟᱶᱛᱟᱭ ᱵᱚᱰᱮᱭᱮᱭᱟ, ᱥᱟᱶᱛᱟ ᱨᱮᱱ ᱵᱚᱸᱜᱟ ᱵᱩᱨᱩᱭ ᱚᱯᱚᱢᱟᱱᱮᱫ ᱠᱚᱣᱟ, ᱩᱱᱤ ᱵᱟᱝ ᱨᱳᱥᱴ ᱠᱟᱛᱮ ᱤᱧᱮ ᱨᱳᱥᱴ ᱠᱟᱫᱤᱧᱟ᱾ ᱚᱱᱟ ᱫᱚ ᱴᱷᱤᱠ ᱮᱠᱫᱚᱢ ᱯᱚᱭᱮᱱᱴ ᱠᱟᱛᱷᱟ ᱵᱮᱱ ᱞᱟᱹᱭ ᱠᱟᱫᱟ ᱱᱤᱭᱟᱹ ᱫᱚ᱾ ᱡᱟᱦᱟᱸᱭ ᱨᱳᱥᱴ ᱫᱚᱨᱠᱟᱨ ᱛᱟᱦᱮᱸ ᱞᱮᱱᱟ, ᱩᱱᱤ ᱵᱟᱭ ᱨᱳᱥᱴ ᱞᱮᱫᱮᱭᱟ, ᱩᱱᱤ ᱫᱚ ᱥᱟᱨᱦᱟᱣ ᱠᱮᱫᱮᱭᱟ, ᱤᱧᱮ ᱨᱳᱥᱴ ᱠᱮᱫᱤᱧ ᱢᱟᱱᱮ ᱩᱱᱤ ᱥᱟᱨᱦᱟᱣ ᱠᱮᱫᱮᱭᱟ᱾ ᱛᱟᱨ ᱢᱟᱱᱮ ᱢᱩᱨᱢᱩ ᱵᱚᱭᱦᱟ, ᱛᱟᱦᱞᱮ ᱟᱢ ᱦᱚᱸ ᱪᱮᱫ ᱩᱱᱠᱩ ᱫᱤᱠᱩ ᱵᱚᱸᱜᱟ ᱨᱤᱱᱤᱡ ᱥᱟᱯᱳর্ᱴᱟᱨ ᱠᱟᱱᱟᱢ? ᱡᱩᱫᱤ ᱟᱢ ᱪᱚᱢᱯᱟ ᱴᱩᱰᱩ, ᱢᱚᱫᱚᱱ ᱦᱮᱢᱵᱨᱚᱢ ᱮᱢ ᱥᱟᱯᱳᱨᱴ ᱮ ᱠᱟᱱᱟ, ᱛᱟᱨ ᱢᱟᱱᱮ ᱦᱩᱭᱩᱜ ᱠᱟᱱᱟ ᱛᱟᱦᱞᱮ ᱟᱢ ᱦᱚᱸ ᱚᱠᱟ ᱨᱮᱪᱚ ᱵᱚᱭᱦᱟ ᱠᱷᱟᱹᱴᱤ ᱥᱟᱱᱛᱟᱲ ᱫᱚ ᱵᱟᱝ ᱠᱟᱱ ᱛᱟᱵᱚᱱᱟᱢ᱾ ᱡᱩᱫᱤ ᱟᱢ ᱠᱷᱟᱹᱴᱤ ᱥᱟᱱᱛᱟᱲ ᱮᱢ ᱛᱟᱦᱮᱸ ᱠᱚᱜᱼᱟ ᱵᱟᱝ, ᱛᱚ ᱡᱟᱹᱨᱩᱲ ᱟᱢᱮᱢ ᱵᱩᱡᱷᱟᱹᱣ ᱠᱮᱭᱟ ᱡᱮ ᱪᱚᱢᱯᱟ ᱴᱩᱰᱩ, ᱢᱚᱱᱚᱥᱟ, ᱥᱤᱵ, ᱠᱟᱞᱱᱟᱜᱟᱱᱤ ᱵᱚᱸᱜᱟᱜ ᱠᱟᱱᱟᱭ, ᱢᱟᱱᱮ ᱱᱩᱠᱩ ᱨᱮᱱ ᱟᱵᱚᱨᱮᱱ ᱵᱟᱝᱜᱟ ᱠᱚ, ᱥᱟᱯᱷᱟ ᱜᱮᱭᱟ ᱠᱚ᱾ ᱠᱟᱞᱤ, ᱢᱚᱱᱚᱥᱟ, ᱥᱚᱨᱚᱥᱚᱛᱤ, ᱞᱚᱠᱠᱷᱤ, ᱠᱟᱨᱛᱤᱠ, ᱜᱚᱱᱮᱥ, ᱱᱩᱠᱩ ᱫᱚ ᱟᱵᱚᱨᱮᱱ ᱵᱟᱝᱜᱟ ᱠᱚ᱾ ᱛᱚ ᱟᱹᱰᱤ ᱟᱵᱤᱱᱟᱜ ᱩᱭᱦᱟᱹᱨ ᱫᱚ ᱟᱹᱰᱤ ᱥᱚᱨᱮᱥ ᱜᱮ ᱛᱟᱵᱮᱱᱟ ᱜᱚᱝᱠᱮ, ᱱᱚᱣᱟ ᱫᱚᱞᱤᱧ ᱵᱩᱡᱽ ᱫᱟᱲᱮᱭᱟᱫᱟ᱾ ᱮᱵᱟᱨ ᱩᱱᱤ ᱡᱩᱫᱤ ᱚᱱᱟ ᱡᱤᱱᱤᱥ ᱮ ᱠᱟᱹᱢᱤᱭᱮᱫᱟ, ᱦᱮᱸ᱾ ᱛᱟᱨ ᱢᱟᱱᱮ ᱟᱢᱟᱜ ᱥᱟᱶᱛᱟ ᱢᱟ ᱥᱟᱶᱛᱟ, ᱟᱨ ᱚᱱᱟᱨᱮ ᱦᱚᱲᱮ ᱠᱚᱱᱵᱷᱟᱨᱴ ᱮᱫ ᱠᱚᱣᱟ ᱦᱤᱱᱫᱩ ᱥᱮᱫ, ᱡᱟᱦᱟᱸ ᱫᱚ ᱦᱤᱱᱫᱩᱛᱵᱟᱫᱤ ᱥᱚᱨᱠᱟᱨ ᱛᱤᱦᱤᱧ ᱵᱮᱱᱟᱣ ᱠᱟᱛᱮ ᱟᱵᱚ ᱵᱷᱟᱨᱚᱛ ᱫᱤᱥᱚᱢ ᱦᱤᱱᱫᱩ ᱥᱮᱫ ᱪᱟᱞᱟᱣ ᱞᱮᱱᱠᱷᱟᱱ ᱟᱵᱚ ᱜᱟᱯᱟ ᱫᱤᱱ ᱥᱮᱛᱟ ᱥᱩᱠᱨᱤ ᱞᱮᱠᱟ ᱞᱟᱜᱟ ᱞᱟᱜᱟ ᱠᱚ ᱜᱚᱡ ᱵᱚᱱᱟ᱾ ᱛᱟᱦᱚᱞᱮ ᱢᱩᱨᱢᱩ ᱵᱚᱭᱦᱟ, ᱟᱢ ᱪᱮᱫ ᱱᱚᱣᱟ ᱥᱟᱯᱳᱨᱴᱟᱨ ᱨᱮ ᱢᱮᱱᱟᱢᱟ ᱪᱮᱫ? ᱡᱮ ᱟᱵᱚ ᱥᱟᱱᱛᱟᱲ ᱠᱚ ᱦᱤᱱᱫᱩ ᱢᱮᱱ ᱠᱟᱛᱮ ᱜᱟᱯᱟ ᱫᱤᱱ, ᱢᱟᱱᱮ ᱵᱤᱫᱮᱥᱤ ᱢᱮᱱ ᱠᱟᱛᱮ ᱜᱟᱯᱟ ᱫᱤᱱ ᱥᱮᱛᱟ ᱥᱩᱠᱨᱤ ᱞᱮᱠᱟ ᱠᱚ ᱜᱚᱡ ᱜᱤᱰᱤ ᱠᱟᱵᱚᱱ? ᱵᱟᱢ ᱨᱳᱥᱴ ᱫᱟ ᱪᱮᱫᱟᱜ? ᱦᱮᱸ? दाल में कुछ काला तो नहीं? या पूरी दाल ही काली है भाई? ᱟᱨ ᱡᱟᱵ ᱛᱚ ᱨᱚᱵᱤᱱ ᱦᱮᱢᱵᱨᱚᱢ ᱪᱮᱸᱜᱷᱟ ᱪᱮᱴᱷᱟ ᱨᱮᱱᱟᱜ ᱠᱟᱛᱷᱟᱭ ᱞᱟᱹᱭ ᱫᱟ, ᱩᱱᱤ ᱢᱟ ᱚᱠᱚᱭᱴᱟᱜ ᱵᱚᱸᱜᱟ ᱜᱮ ᱵᱟᱭ ᱵᱚᱸᱜᱟᱜ ᱠᱟᱱᱟ᱾ ᱛᱚ ᱯᱷᱤᱨ ᱟᱢᱟᱜ ᱫᱚ ᱚᱠᱟᱨᱮ ᱪᱮᱫ ᱯᱨᱚᱵᱞᱮᱢ ᱮᱱ ᱛᱟᱢᱟ? ᱟᱨᱮᱢ ᱢᱮᱱᱟ ᱟᱢ᱾ ᱦᱮᱸ ᱜᱚᱝᱠᱮ, ᱚᱱᱟ ᱫᱚ ᱢᱟᱱᱮ ᱟᱹᱞᱤᱧ ᱦᱚᱸᱞᱤᱧ ᱞᱟᱹᱭ ᱡᱮ ᱚᱱᱟ ᱫᱚ ᱯᱟᱨᱥᱚᱱᱟᱞ ᱵᱮᱯᱟᱨ, ᱦᱮᱸ ᱥᱮ ᱵᱟᱝ? ᱡᱚᱛᱚ ᱦᱚᱲᱟᱜ ᱜᱮ ᱢᱤᱫᱴᱮᱱ ᱚᱫᱷᱤᱠᱟᱨ ᱢᱮᱱᱟᱜ ᱛᱟᱵᱚᱱᱟ, ᱦᱮᱸ ᱥᱮ? ᱭᱮᱥ, ᱭᱮᱥ᱾ ᱟᱨ ᱤᱧ ᱫᱚ ᱟᱵᱚ ᱠᱷᱟᱹᱞᱤ ᱥᱟᱱᱛᱟᱲ ᱨᱮᱱᱟᱜ ᱱᱚᱣᱟ ᱠᱷᱟᱹᱛᱤᱨ ᱤᱧ ᱨᱚᱲ ᱮᱫᱟ, ᱪᱮᱫᱟᱜ ᱥᱮ ᱤᱧ ᱫᱚ ᱱᱚᱣᱟ ᱥᱟᱶᱛᱟ ᱨᱤᱧ ᱡᱟᱱᱟᱢ ᱟᱠᱟᱱᱟ᱾ ᱤᱧ ᱡᱟᱦᱟᱸ ᱟᱲᱟᱝ ᱛᱮᱧ ᱨᱚᱲ ᱮᱫᱟ, ᱱᱚᱣᱟ ᱫᱚ ᱥᱟᱱᱛᱟᱲ ᱠᱟᱱᱟ, ᱥᱟᱱᱛᱟᱲ ᱟᱲᱟᱝ ᱠᱟᱱᱟ᱾ ᱟᱨ ᱥᱟᱱᱛᱟᱲ ᱟᱲᱟᱝ ᱫᱚ ᱚᱠᱚᱭᱴᱟᱜ ᱦᱚᱲ ᱫᱚ ᱵᱟᱭ ᱮᱢ ᱦᱚᱴᱚ ᱟᱠᱟᱫᱤᱧᱟ᱾ ᱱᱚᱣᱟ ᱫᱚ ᱤᱧᱟᱹᱜ ᱫᱤᱨ ᱯᱟᱫᱮᱨ, ᱢᱟᱱᱮ ᱯᱩᱨᱵᱚᱡᱽ ᱠᱷᱚᱱᱟᱜ ᱦᱮᱡ ᱟᱠᱟᱱ ᱛᱤᱧᱟᱹ ᱱᱚᱣᱟ ᱟᱲᱟᱝ, ᱦᱮᱸ ᱥᱮ? ᱱᱚᱣᱟ ᱫᱚ ᱚᱠᱚᱭ ᱦᱚᱸ ᱵᱟᱭ ᱮᱢ ᱦᱚᱴᱚ ᱟᱠᱟᱫᱤᱧᱟ᱾ ᱤᱧᱟᱹᱜ ᱯᱩᱨᱵᱚᱡᱽ, ᱤᱧᱟᱹᱜ DNA ᱠᱷᱚᱱᱟᱜ ᱱᱚᱣᱟᱧ ᱧᱟᱢ ᱟᱠᱟᱫᱟ᱾ ᱳᱠᱮ᱾ ᱱᱚᱣᱟ ᱟᱲᱟᱝ᱾ ᱟᱨ ᱱᱚᱣᱟ ᱨᱮ ᱟᱢ ᱤᱧ ᱮᱴᱟᱜ ᱡᱟᱦᱟᱸ ᱛᱤᱱᱟᱹᱜ ᱜᱮ ᱡᱟᱦᱟᱱᱟᱜ ᱢᱤᱛᱟᱹᱧ ᱢᱮ, ᱤᱧᱟᱹᱜ ᱠᱳᱭ ᱯᱷᱟᱨᱟᱠ ᱵᱟᱝ ᱯᱟᱲᱟᱜ ᱜᱮᱭᱟ᱾ ᱪᱮᱫᱟᱜ ᱥᱮ ᱟᱡ ᱡᱩᱫᱤ ᱞᱟᱹᱭ ᱠᱮᱭᱟ ᱤᱥᱟᱹᱭ ᱠᱟᱹᱱᱟᱹᱧ, ᱟᱡ ᱡᱩᱫᱤ ᱞᱟᱹᱭᱟ ᱤᱧ ᱤᱝᱨᱮᱡᱽ ᱦᱚᱯᱚᱱ ᱠᱟᱹᱱᱟᱹᱧ, ᱦᱮᱸ, ᱤᱧᱟᱹᱜ ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱪᱮᱫᱟᱜ ᱵᱟᱝ ᱯᱟᱲᱟᱜᱼᱟ? ᱪᱮᱫᱟᱜ ᱥᱮ ᱟᱡ ᱡᱟᱦᱟᱸ ᱛᱤᱱᱟᱹᱜ ᱜᱮ ᱡᱟᱦᱟᱱᱟᱜ ᱢᱮᱱ, ᱤᱧᱟᱹᱜ ᱡᱟᱦᱟᱸ ᱥᱟᱪᱟᱭ ᱠᱟᱱᱟ ᱚᱱᱟ ᱫᱚ ᱵᱟᱝ ᱵᱚᱫᱞᱟᱜᱼᱟ᱾ ᱵᱟ, ᱢᱟᱱᱮ ᱱᱚᱣᱟ ᱫᱚ ᱟᱹᱰᱤ ᱢᱟᱱᱮ ᱥᱮᱨᱚᱠᱚᱢ ᱵᱮᱱ ᱤᱭᱟᱹ ᱠᱟᱫᱟ ᱜᱚᱢᱠᱮ, ᱢᱟᱱᱮ ᱡᱷᱚᱛᱚ ᱦᱚᱲ ᱜᱮ ᱢᱟ ᱡᱟᱦᱟᱱᱟᱜ ᱜᱮᱠᱚ ᱤᱭᱟᱹᱭᱮᱫᱟ, ᱤᱥᱟᱹᱭ ᱦᱩᱭᱩᱜ, ᱤᱥᱞᱟᱢ ᱦᱩᱭᱩᱜ, ᱦᱤᱱᱫᱩ ᱦᱩᱭᱩᱜ, ᱢᱟᱱᱮ ᱡᱟᱦᱟᱸᱴᱟᱜ ᱵᱚᱸᱜᱟ ᱠᱚ ᱢᱟᱱᱟᱣᱮᱫ ᱠᱚᱣᱟ, ᱦᱮᱸ ᱥᱮ ᱵᱟᱝ? ᱛᱚ ᱟᱵᱮᱱ ᱫᱚ ᱪᱤᱞᱤ ᱦᱚᱸ ᱵᱚᱸᱜᱟ ᱵᱟᱵᱮᱱ ᱢᱟᱱᱟᱣᱮᱫ ᱠᱚᱣᱟ, ᱢᱟᱱᱮ ᱡᱚᱛᱚ ᱩᱱᱠᱩ ᱠᱷᱚᱱᱟᱜ ᱫᱚ ᱢᱟᱱᱮ ᱰᱤᱯᱷᱟᱨᱮᱱᱥ ᱜᱮ, ᱦᱮᱸ ᱥᱮ ᱵᱟᱝ? ᱟᱞᱟᱫᱟ ᱧᱚᱜ᱾ ᱦᱮᱸ᱾ ᱤᱧ ᱢᱮᱱᱫᱟ ᱢᱤᱫᱴᱮᱡ ᱥᱟᱱᱛᱟᱲ ᱤᱥᱟᱹᱭ ᱥᱟᱶᱛᱮ ᱫᱚᱱᱫᱚ ᱛᱟᱦᱮᱸ ᱫᱟᱲᱮᱭᱟᱜᱼᱟ, ᱪᱮᱫᱟᱜ ᱥᱮ ᱟᱵᱚᱨᱮᱱ ᱦᱚᱲ ᱠᱚ ᱤᱥᱟᱹᱭ ᱟᱠᱟᱱᱟ᱾ ᱮᱴᱠᱮᱴᱚᱬᱮ ᱛᱟᱦᱮᱸ ᱫᱟᱲᱮᱭᱟᱜᱼᱟ᱾ ᱦᱮᱸ᱾ ᱥᱮ ᱱᱩᱭ ᱦᱚᱸ ᱵᱚᱸᱜᱟᱜ ᱠᱟᱱᱟ, ᱩᱱᱤ ᱦᱚᱸ ᱵᱚᱸᱜᱟᱜ ᱠᱟᱱᱟ᱾ ᱦᱮᱸ᱾ ᱤᱧ ᱢᱟ ᱚᱠᱚᱭ ᱥᱟᱶ ᱛᱮᱦᱚᱸ ᱵᱟᱹᱧ ᱵᱚᱸᱜᱟᱜ ᱠᱟᱱ, ᱛᱟᱦᱞᱮ ᱤᱧᱟᱹᱜ ᱫᱚ ᱚᱠᱚᱭ ᱥᱟᱶᱛᱮ ᱪᱮᱫ ᱫᱩᱥᱢᱟᱱᱤ ᱛᱟᱦᱮᱸ ᱫᱟᱲᱮᱭᱟᱜᱼᱟ? ᱟᱪᱪᱷᱟ, ᱚᱱᱟ ᱢᱤᱫᱴᱮᱡ ᱦᱩᱭᱱᱟ᱾ ᱦᱮᱸ, ᱚᱱᱟ ᱟᱪᱪᱷᱟ, ᱪᱚᱞᱚ, ᱢᱟᱱᱟᱣ ᱠᱤᱫᱟᱹᱧ, ᱟᱪᱪᱷᱟ, ᱨᱚᱵᱤᱱ ᱦᱮᱢᱵᱨᱚᱢ ᱤᱝᱨᱮᱡᱽ ᱦᱚᱯᱚᱱ ᱠᱟᱱᱟᱭ, ᱥᱮ ᱤᱥᱟᱹᱭ ᱠᱟᱱᱟᱭ, ᱥᱮ ᱠᱩᱪ ᱵᱷᱤ ᱠᱟᱱᱟᱭ᱾ ᱦᱮᱸ᱾ ᱛᱮᱦᱮᱧ ᱡᱟᱦᱟᱸᱭ 60-70 ᱴᱤ ᱠᱩᱲᱤ ᱜᱤᱫᱽᱨᱟᱹ ᱜᱚᱜᱚ ᱦᱚᱲᱮ ᱵᱟᱧᱪᱟᱣ ᱟᱠᱟᱫ ᱠᱚᱣᱟ, ᱱᱩᱠᱩ ᱫᱚ ᱚᱠᱟ ᱫᱷᱚᱨᱚᱢ ᱨᱮᱱ ᱠᱚ ᱛᱟᱦᱮᱸ ᱞᱮᱱᱟ ᱵᱚᱭᱦᱟ? ᱟᱵᱚ ᱥᱟᱱᱛᱟᱲ ᱥᱚᱢᱟᱡᱽ ᱨᱮᱱ᱾ ᱦᱮᱸ᱾ ᱟᱨ ᱤᱧ ᱡᱩᱫᱤ ᱤᱧᱟᱹᱜ ᱥᱚᱢᱟᱡᱽ ᱠᱷᱚᱱ ᱤᱧᱟᱹᱜ ᱜᱮ ᱪᱤᱲ ᱛᱟᱦᱮᱸ ᱞᱮᱱ ᱛᱤᱧᱟ, ᱩᱱᱟᱹᱜ ᱜᱮ ᱡᱩᱫᱤ ᱦᱤᱨᱠᱟᱹ ᱛᱟᱦᱮᱸ ᱞᱮᱱ ᱛᱤᱧᱟ, ᱟᱵᱚᱨᱮᱱ ᱵᱚᱸᱜᱟ ᱵᱩᱨᱩ ᱥᱟᱶᱛᱮ ᱤᱱᱟᱹᱜ ᱜᱮ ᱡᱩᱫᱤ ᱤᱧᱟᱹᱜ ᱦᱤᱨᱠᱟᱹ ᱛᱟᱦᱮᱸ ᱞᱮᱱᱟ, ᱪᱤᱲ ᱛᱟᱦᱮᱸ ᱞᱮᱱ ᱛᱤᱧᱟ, ᱦᱤᱝᱥᱟᱹ ᱥᱩᱭᱟᱹ ᱛᱟᱦᱮᱸ ᱞᱮᱱ ᱛᱤᱧᱟ, ᱛᱟᱦᱞᱮ ᱤᱧ ᱢᱟ ᱨᱟᱹᱥᱠᱟᱹ ᱨᱮᱱᱟᱜ ᱠᱟᱛᱷᱟ ᱛᱟᱦᱮᱸ ᱞᱮᱱ ᱛᱤᱧᱟ, ᱪᱮᱫᱟᱜ ᱤᱧ ᱵᱟᱧᱪᱟᱣ ᱠᱚᱣᱟ ᱩᱱᱟᱹᱜ ᱨᱤᱥᱠ ᱦᱟᱛᱟᱣ ᱠᱟᱛᱮ? ᱦᱮᱸ ᱛᱚ᱾ ᱦᱮᱸ, ᱚᱱᱟ ᱫᱚ ᱴᱷᱤᱠ᱾ ᱤᱧᱟᱹᱜ ᱠᱳᱭ ᱪᱮᱱᱮᱞ ᱵᱟᱹᱱᱩᱜᱼᱟ ᱡᱮ ᱤᱧ ᱮᱭᱥᱮ ᱜᱮ ᱟᱹᱣᱲᱤᱱᱟᱜ ᱡᱟᱦᱟᱱᱟᱜ ᱢᱤᱫᱴᱮᱱ ᱴᱚᱯᱤᱠ ᱤᱧ ᱠᱨᱤᱭᱮᱴ ᱜᱚᱫ ᱠᱮᱭᱟ ᱥᱮ ᱡᱟᱦᱟᱸ ᱢᱤᱫᱴᱮᱱ ᱠᱚᱱᱴᱮᱱᱴ ᱤᱧ ᱠᱨᱤᱭᱮᱴ ᱜᱚᱫ ᱠᱮᱭᱟ, ᱤᱧᱟᱹᱜ ᱵᱷᱤᱭᱩᱣᱟᱨ ᱧᱟᱢ ᱞᱟᱹᱜᱤᱫ, ᱯᱚᱭᱥᱟ ᱧᱟᱢ ᱞᱟᱹᱜᱤᱫ, ᱚᱱᱠᱟᱱᱟᱜ ᱢᱟ ᱤᱧᱟᱹᱜ ᱞᱚᱠᱠᱷᱚ ᱩᱫᱽᱫᱮᱥᱥᱚ ᱢᱟ ᱵᱟᱝ ᱠᱟᱱ ᱛᱤᱧ ᱵᱚᱭᱦᱟ᱾ ᱛᱚ ᱢᱟᱱᱮ, ᱦᱮᱸ᱾ ᱴᱷᱤᱠ ᱜᱚᱝᱠᱮ, ᱱᱚᱣᱟ ᱫᱚ ᱴᱷᱤᱠ ᱜᱮᱵᱮᱱ ᱞᱟᱹᱭᱮᱫᱟ᱾ ᱟᱵᱮᱱᱟᱜ ᱩᱭᱦᱟᱹᱨ ᱛᱮᱫᱚ ᱢᱟᱱᱮ ᱟᱹᱰᱤ ᱪᱮᱦᱨᱟ ᱵᱮᱱ ᱞᱟᱹᱭᱮᱫᱟ, ᱠᱤᱱᱛᱩ ᱡᱷᱚᱛᱚ ᱦᱚᱲ ᱫᱚ ᱚᱱᱟ ᱵᱩᱡᱽ ᱦᱚᱸ ᱫᱚᱨᱠᱟᱨ ᱠᱟᱱ ᱛᱟᱠᱚᱣᱟ, ᱡᱩᱠᱛᱤ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮ, ᱦᱮᱸ ᱥᱮ ᱵᱟᱝ? ᱟᱪᱪᱷᱟ, ᱤᱧ ᱞᱟᱹᱭᱫᱟ, ᱪᱮᱫᱟᱜ ᱱᱚᱝᱠᱟᱱᱟᱜ ᱠᱚᱱᱴᱮᱱᱴ ᱤᱧ ᱟᱹᱜᱩᱭᱟ? ᱪᱮᱫᱟᱜ ᱱᱚᱝᱠᱟ ᱯᱷᱮᱸᱠᱟᱢ ᱯᱷᱮᱸᱠᱤᱧ ᱨᱚᱲᱟ ᱡᱮ ᱵᱚᱸᱜᱟ ᱵᱟᱹᱱᱩᱜ ᱠᱚᱣᱟ, ᱵᱚᱸᱜᱟ ᱫᱟᱲᱮ ᱵᱟᱹᱱᱩᱜ ᱠᱚᱣᱟ, ᱰᱟᱹᱱ ᱵᱟᱹᱱᱩᱜ ᱠᱚᱣᱟ, ᱰᱟᱹᱱ ᱫᱟᱲᱮ ᱵᱟᱹᱱᱩᱜ ᱠᱚᱣᱟ? ᱟᱪᱪᱷᱟ, ᱤᱧᱟᱹᱜ ᱛᱚ ᱢᱤᱫᱴᱮᱱ ᱪᱮᱱᱮᱞ ᱛᱟᱦᱮᱸ ᱫᱚᱨᱠᱟᱨ ᱛᱟᱦᱮᱸ ᱞᱮᱱᱟ ᱛᱟᱦᱚᱞᱮ ᱛᱚ᱾ ᱤᱧᱟᱹᱜ ᱞᱚᱠᱠᱷᱚ ᱩᱫᱽᱫᱮᱥᱥᱚ ᱡᱩᱫᱤ ᱚᱱᱟ ᱜᱮ ᱛᱟᱦᱮᱱᱟ, ᱢᱤᱫ᱾ ᱫᱚᱥᱟᱨ ᱦᱩᱭᱩᱜ ᱠᱟᱱᱟ, ᱡᱟᱦᱟᱸᱭ ᱦᱚᱲ ᱮᱯᱷᱮᱠᱴ ᱨᱮ ᱢᱮᱱᱟᱜ ᱟᱠᱟᱫ ᱠᱚᱣᱟ, ᱡᱟᱦᱟᱸᱭ ᱠᱚ ᱜᱚᱡ ᱮᱫ ᱠᱚᱣᱟ, ᱡᱟᱦᱟᱸᱭ ᱦᱚᱲ ᱵᱟᱠᱚ ᱞᱟᱦᱟ ᱦᱤᱡᱩᱜ ᱠᱟᱱᱟ, ᱩᱱᱠᱩ ᱦᱚᱲ ᱤᱧᱟᱹᱜ ᱚᱲᱟᱜ ᱨᱤᱧ ᱫᱚᱦᱚᱭᱮᱫ ᱠᱚᱣᱟ, ᱴᱨᱤᱴᱢᱮᱱᱴ ᱮᱫ ᱠᱚᱣᱟᱧ, ᱟᱨ ᱥᱟᱝᱵᱤᱫᱷᱟᱱᱤᱠ ᱞᱟᱹᱲᱦᱟᱹᱭ ᱠᱟᱛᱮ ᱩᱱᱠᱩ ᱦᱚᱠ ᱟᱹᱭᱫᱟᱹᱨᱤ ᱮᱢ ᱨᱮᱱᱟᱜ ᱤᱧ ᱞᱟᱹᱲᱦᱟᱹᱭ ᱠᱟᱱ ᱛᱟᱵᱚᱱᱟ᱾ ᱟᱨ ᱱᱚᱣᱟ ᱨᱮ ᱟᱹᱰᱤ ᱨᱤᱥᱠ ᱢᱮᱱᱟᱜᱼᱟ, ᱵᱟᱲᱟᱭ ᱜᱮᱭᱟ ᱵᱚ ᱡᱚᱛᱚ ᱦᱚᱲ᱾ ᱪᱤᱱᱛᱟᱹᱭ ᱢᱮ, ᱟᱪᱪᱷᱟ, ᱪᱮᱫᱟᱜ ᱤᱧ ᱠᱟᱹᱢᱤᱭᱮᱫᱟ? ᱤᱧ ᱢᱟ ᱨᱟᱹᱥᱠᱟᱹ ᱫᱚᱨᱠᱟᱨ ᱛᱟᱦᱮᱸ ᱞᱮᱱᱟ᱾ ᱟᱹᱰᱤ ᱱᱩᱠᱩ ᱫᱷᱟᱨᱢᱤᱠ ᱥᱟᱞᱟ, ᱱᱩᱠᱩ ᱫᱷᱟᱨᱢᱤᱠ ᱥᱟᱱᱛᱟᱲ ᱥᱟᱞᱟ ᱫᱩ ᱜᱚᱡᱚᱜ ᱯᱮ ᱟᱸᱫᱷᱟ ᱯᱟᱹᱛᱭᱟᱹᱣ ᱨᱮ᱾ ᱫᱩ ᱜᱚᱡᱚᱜ ᱯᱮ, ᱟᱥᱮ ᱚᱠᱚᱭ ᱵᱟᱧᱪᱟᱣ ᱯᱮᱭᱟ? ᱡᱟᱦᱟᱸᱭ ᱫᱷᱟᱨᱢᱤᱠ ᱠᱟᱱᱟ, ᱡᱟᱦᱟᱸᱭ ᱟᱢᱟᱜ ᱥᱟᱶᱛᱟ ᱨᱤᱱᱤᱡ ᱛᱤᱨᱞᱟᱹ ᱦᱚᱯᱚᱱᱮᱢ ᱠᱩᱴᱟᱹᱢ ᱜᱚᱡᱮ ᱠᱟᱱᱟ ᱵᱤᱱᱟᱹ ᱯᱨᱚᱢᱟᱱ ᱯᱨᱩᱯᱷ ᱛᱮ, ᱩᱱ ᱨᱮᱫᱚ ᱟᱢᱟᱜ ᱩᱱᱟᱹᱜ ᱢᱟᱦᱟᱱ ᱢᱟᱦᱟᱱ ᱪᱤᱱᱛᱟᱹ ᱵᱷᱟᱵᱽᱱᱟ ᱫᱚ ᱚᱠᱟ ᱥᱮᱫ ᱪᱤᱠᱟᱹᱭᱮᱱ ᱛᱟᱢᱟ ᱜᱚᱢᱠᱮ? ᱵᱟᱢ ᱩᱭᱦᱟᱹᱨ ᱞᱮᱭᱟ? ᱡᱟᱦᱟᱸᱭ ᱟᱭᱳᱢ ᱮᱢ ᱠᱩᱴᱟᱹᱢᱮ ᱠᱟᱱ ᱵᱤᱱᱟᱹ ᱯᱨᱚᱢᱟᱱ ᱵᱤᱱᱟᱹ ᱯᱨᱩᱯᱷ ᱛᱮ, ᱩᱱᱤ ᱟᱭᱳ ᱜᱮ ᱢᱤᱫ ᱫᱤᱱᱮ ᱡᱟᱱᱟᱢ ᱞᱮᱫ ᱯᱮᱭᱟ᱾ ᱚᱠᱚᱭᱴᱟᱜ ᱟᱭᱳᱢ ᱜᱚᱡᱮ ᱠᱟᱱᱟ? ᱚᱠᱟᱴᱟᱜ ᱥᱟᱶᱛᱟ ᱨᱮ ᱤᱧ ᱜᱚᱡᱮ ᱠᱟᱱᱟ? ᱚᱠᱚᱭ ᱦᱚᱲᱮᱢ ᱜᱚᱡᱮ ᱠᱟᱱᱟ? ᱚᱠᱚᱭ ᱠᱮᱭᱟᱨᱤ ᱠᱟᱱᱟᱭ? ᱚᱠᱚᱭ ᱠᱨᱤᱢᱤᱱᱟᱞ ᱠᱟᱱᱟᱭ? ᱚᱠᱚᱭ ᱠᱨᱤᱢᱤᱱᱟᱞ ᱢᱮᱱᱴᱟᱞᱤᱴᱤ ᱫᱚᱦᱚᱭᱮᱫᱼᱟ? ᱚᱠᱚᱭ ᱥᱟᱶᱛᱟ ᱨᱮ ᱥᱮᱸᱜᱮᱞᱮ ᱞᱟᱜᱟᱣᱮᱫᱼᱟ? ᱨᱚᱵᱤᱱ ᱦᱮᱢᱵᱨᱚᱢ᱾ ᱨᱚᱵᱤᱱ ᱦᱮᱢᱵᱨᱚᱢ ᱢᱟ ᱥᱮᱸᱜᱮᱞᱮ ᱟᱹᱲᱤᱡᱮᱜᱼᱟ᱾ ᱚᱱᱟ ᱛᱚ ᱴᱷᱤᱠ ᱜᱮ᱾ ᱤᱧ ᱢᱟ ᱨᱟᱹᱥᱠᱟᱹ ᱨᱮᱱᱟᱜ ᱠᱟᱛᱷᱟ ᱛᱟᱦᱮᱸ ᱞᱮᱱ ᱛᱤᱧᱟᱹ᱾ ᱟᱨᱮ ᱫᱚ ᱫᱷᱟᱨᱢᱤᱠ ᱦᱚᱲ ᱥᱟᱞᱟᱜ ᱜᱩᱡᱩᱜ ᱯᱮ, ᱫᱚᱦᱚ ᱠᱟᱜ ᱯᱮ᱾ ᱵᱟᱹᱲᱤᱭᱟ᱾ ᱤᱧ ᱢᱟ ᱨᱟᱹᱥᱠᱟᱹ ᱨᱮᱱᱟᱜ ᱛᱟᱦᱮᱸ ᱞᱮᱱᱟ, ᱢᱮᱱᱠᱷᱟᱱ ᱤᱧ ᱨᱟᱹᱥᱠᱟᱹ ᱟᱠᱟᱱᱟ? ᱡᱤᱣᱤ ᱚᱰᱟᱣ ᱠᱟᱛᱮ, ᱡᱤᱣᱤ ᱟᱞᱟᱭ ᱠᱟᱛᱮ, ᱚᱸᱰᱮ ᱪᱟᱞᱟᱣ ᱠᱟᱛᱮ ᱚᱱᱟᱧ ᱞᱟᱹᱲᱦᱟᱹᱭ ᱠᱟᱱᱟ, ᱵᱟᱧᱪᱟᱣᱮᱫ ᱠᱟᱱᱟ, ᱟᱨ ᱦᱚᱲᱤᱧ ᱵᱩᱡᱷᱟᱹᱣᱮᱫ ᱠᱚᱣᱟ ᱡᱮ ᱱᱚᱣᱟ ᱠᱚ ᱟᱸᱫᱷᱟ ᱯᱟᱹᱛᱭᱟᱹᱣ ᱠᱷᱚᱱ ᱩᱰᱩᱠ ᱦᱤᱡᱩᱜ ᱯᱮ᱾ ᱱᱚᱣᱟ ᱦᱤᱥᱟᱹ ᱥᱩᱭᱟᱹ ᱠᱷᱟᱹᱛᱤᱨ ᱛᱮᱜᱮ ᱛᱮᱦᱮᱧ ᱴᱚᱞᱟ ᱟᱞᱟᱜᱽ ᱠᱟᱱᱟ, ᱦᱟᱡᱟᱨ ᱜᱚᱴᱟᱝ ᱢᱟᱹᱡᱷᱤ ᱠᱚ ᱵᱮᱱᱟᱣ ᱟᱠᱟᱱᱟ, ᱟᱨ ᱦᱤᱥᱟᱹ ᱥᱩᱭᱟᱹ ᱵᱟᱝ ᱡᱩᱢᱤᱫᱚᱜ ᱠᱟᱱ ᱠᱷᱟᱹᱛᱤᱨ ᱛᱮᱦᱮᱧ ᱪᱷᱟᱹᱛᱤᱠ ᱠᱚ ᱟᱵᱚ ᱪᱮᱛᱟᱱ ᱨᱮᱠᱚ ᱦᱟᱢᱞᱟᱭᱮᱫᱼᱟ, ᱨᱮᱡ ᱮᱫ ᱵᱚᱱᱟ ᱠᱚ ᱡᱟᱭᱜᱟ ᱡᱚᱢᱤ᱾ ᱦᱮᱸ᱾ ᱱᱚᱣᱟ ᱢᱮᱥᱮᱡᱽ ᱤᱧ ᱮᱢ ᱛᱟᱵᱚᱱᱟ᱾ ᱦᱮᱸ ᱛᱚ, ᱟᱫᱚ ᱢᱟᱱᱮ ᱩᱱᱟᱹᱜ ᱜᱟᱹᱦᱤᱨ ᱵᱷᱟᱵ ᱛᱮᱫᱚ ᱵᱟᱝ ᱠᱚ ᱩᱭᱦᱟᱹᱨᱮᱫ ᱛᱟᱵᱚᱱᱟ ᱛᱚ, ᱜᱟᱹᱦᱤᱨ ᱵᱷᱟᱵ ᱛᱮ ᱩᱭᱦᱟᱹᱨ ᱞᱮᱠᱷᱟᱱ ᱡᱚᱛᱚ ᱠᱤᱪᱷᱩ ᱠᱚ ᱵᱩᱡᱽ ᱫᱟᱲᱮᱭᱟᱜᱼᱟ᱾ ᱤᱧᱟᱹᱜ ᱠᱚᱱᱥᱮᱯᱴ, ᱤᱧᱟᱹᱜ ᱵᱤᱪᱟᱨ ᱫᱷᱟᱨᱟ ᱵᱩᱡᱷᱟᱹᱣ ᱨᱮ ᱥᱚᱢᱚᱭ ᱞᱟᱜᱟᱜᱼᱟ ᱵᱚᱭᱦᱟ, ᱞᱟᱜᱟᱜᱼᱟ ᱚᱠᱛᱚ᱾ ᱵᱟᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱦᱚᱲ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱮᱸ ᱛᱚ᱾ ᱵᱟᱝᱠᱚ ᱵᱩᱡᱷᱟᱹᱣ ᱫᱟᱲᱮᱭᱟᱜ ᱠᱟᱱᱟ᱾ ᱤᱧ ᱪᱮᱫ ᱤᱧ ᱠᱷᱚᱡᱚᱜ ᱠᱟᱱᱟ, ᱪᱮᱫ ᱤᱧ ᱠᱷᱚᱡᱚᱜ? ᱩᱱᱠᱩ ᱢᱮᱱᱫᱟ ᱠᱷᱟᱹᱞᱤ ᱵᱤᱨᱳᱫᱷ ᱜᱮᱭᱟ᱾ ᱠᱷᱟᱹᱞᱤ ᱵᱤᱨᱳᱫᱷ ᱜᱮᱭᱟ᱾ ᱟᱨ ᱟᱢᱨᱮᱱ ᱢᱚᱛᱚ ᱫᱚ ᱵᱟᱹᱧ ᱵᱤᱨᱳᱫᱷᱮ ᱠᱟᱱᱟ᱾ ᱤᱧ ᱤᱥᱟᱹᱭ ᱨᱮᱱ ᱦᱚᱸᱧ ᱵᱤᱨᱳᱫᱷᱮᱫ ᱠᱚᱣᱟ᱾ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱛᱩᱨᱩᱭ ᱜᱚᱴᱟᱝ ᱫᱷᱚᱨᱚᱢ ᱨᱮᱱ ᱡᱟᱜᱮ ᱵᱚᱸᱜᱟ ᱠᱚᱱᱥᱮᱯᱴ ᱢᱮᱱᱟᱜᱼᱟ, ᱡᱟᱜᱮ ᱫᱷᱚᱨᱚᱢ ᱯᱩᱛᱷᱤ ᱢᱮᱱᱟᱜᱼᱟ, ᱱᱚᱣᱟ ᱡᱚᱛᱚ ᱰᱷᱮᱠᱚᱥᱟᱞᱟ ᱠᱟᱱᱟ᱾ ᱟᱹᱰᱤ ᱢᱟᱨᱟᱝ ᱟᱸᱫᱷᱟ ᱯᱟᱠᱷᱟᱱ ᱨᱮ ᱵᱚᱱ ᱧᱩᱨ ᱟᱠᱟᱱᱟ ᱵᱚᱭᱦᱟ᱾ ᱱᱚᱸᱰᱮ ᱠᱷᱚᱱ ᱩᱰᱩᱠ ᱦᱤᱡᱩᱜ ᱛᱟᱵᱚᱱ ᱯᱮ ᱭᱟ, ᱩᱰᱩᱠ ᱦᱤᱡᱩᱜ ᱛᱟᱵᱚᱱ ᱯᱮ᱾ ᱟᱨ ᱤᱧᱟᱹᱜ ᱦᱚᱸ ᱠᱟᱛᱷᱟ ᱟᱞᱚᱯᱮ ᱢᱟᱱᱟᱣᱟ, ᱟᱯᱮ ᱫᱚ ᱨᱤᱭᱮᱞᱤᱴᱤ ᱫᱚ ᱯᱟᱸᱡᱟᱭ ᱯᱮ᱾ ᱵᱟᱭ ᱞᱚᱡᱤᱠ ᱫᱚ ᱯᱟᱸᱡᱟᱭ ᱯᱮ᱾ ᱱᱚᱣᱟ ᱠᱟᱛᱷᱟ ᱨᱮ ᱛᱤᱱᱟᱹᱜ ᱫᱚᱢ ᱢᱮᱱᱟᱜᱼᱟ? ᱟᱢᱟᱜ ᱛᱮ ᱠᱩᱠᱞᱤ ᱢᱮᱥᱮ, ᱥᱟᱹᱨᱤ ᱜᱮ ᱤᱧᱟᱹᱜ ᱡᱟᱭᱜᱟ ᱨᱮ ᱛᱤᱸᱜᱩ ᱠᱟᱛᱮ ᱞᱟᱹᱭ ᱢᱮ᱾ ᱢᱤᱫᱴᱮᱡ ᱵᱷᱤᱰᱤᱭᱳ ᱨᱮ ᱟᱢᱮᱢ ᱞᱟᱹᱭ ᱠᱟᱫ ᱛᱟᱞᱟᱝ ᱜᱮᱭᱟ, ᱨᱚᱵᱤᱱ ᱦᱮᱢᱵᱨᱚᱢᱟᱜ ᱡᱟᱭᱜᱟ ᱠᱷᱚᱱ ᱢᱤᱫ ᱫᱷᱟᱣ ᱩᱭᱦᱟᱹᱨ ᱢᱮ᱾ ᱪᱟᱵᱟᱭᱮᱱᱟ᱾ ᱯᱨᱚᱵᱞᱮᱢ ᱜᱮ ᱪᱟᱵᱟᱜᱼᱟ᱾ ᱨᱚᱵᱤᱱ ᱦᱮᱢᱵᱨᱚᱢ ᱪᱮᱫᱟᱜ ᱪᱤᱠᱟᱹ ᱠᱟᱱᱟ? ᱪᱮᱫ ᱟᱭᱟᱜ ᱪᱮᱱᱮᱞ ᱢᱮᱱᱟᱜ ᱛᱟᱭᱟ? ᱨᱚᱵᱤᱱ ᱦᱮᱢᱵᱨᱚᱢ ᱪᱮᱫ ᱩᱠᱩ ᱫᱟᱱᱟᱝ ᱠᱷᱚᱱᱮ ᱨᱚᱲ ᱮᱫᱟ? ᱵᱟᱝ᱾ ᱨᱚᱵᱤᱱ ᱦᱮᱢᱵᱨᱚᱢᱟᱜ ᱯᱷᱮᱥᱵᱩᱠ ᱠᱷᱩᱞᱟᱹ ᱜᱮᱭᱟ, ᱯᱩᱨᱟᱹ ᱮᱰᱨᱮᱥ ᱮ ᱢᱮᱱᱟᱜ ᱠᱟᱜᱼᱟ, ᱢᱳᱵᱟᱭᱤᱞ ᱱᱟᱢᱵᱟᱨ ᱢᱮᱱᱟᱜ ᱠᱟᱜᱼᱟ᱾ ᱨᱚᱵᱤᱱ ᱦᱮᱢᱵᱨᱚᱢ ᱡᱟᱦᱟᱸ ᱛᱤᱨᱮ ᱨᱚᱲ ᱮᱫᱟ, on video, on face reveal ᱠᱟᱛᱮ ᱨᱚᱲ ᱮᱫᱟᱭ, ᱚᱱᱟ ᱠᱚᱱᱴᱟᱠᱴ ᱱᱟᱢᱵᱟᱨ ᱥᱟᱞᱟᱜ ᱮ ᱨᱚᱲ ᱮᱫᱟᱭ᱾ ᱮᱱᱛᱮ ᱨᱚᱵᱤᱱ ᱦᱮᱢᱵᱨᱚᱢ ᱴᱷᱮᱱ ᱧᱟᱯᱟᱢ ᱦᱚᱸ ᱜᱟᱱᱚᱜ ᱠᱟᱱᱟ᱾ ᱡᱟᱦᱟᱸᱭ ᱠᱚᱠᱚ ᱯᱟᱹᱛᱭᱟᱹᱣ ᱠᱟᱱ ᱛᱟᱦᱮᱸ, ᱩᱱᱠᱩ ᱴᱷᱮᱱ ᱠᱚᱲᱟᱢ, ᱤᱧᱟᱹᱜ ᱠᱚᱲᱟᱢ ᱚᱰᱟᱣ ᱠᱟᱛᱮ ᱨᱚᱲ ᱮᱫᱟ, ᱡᱩᱫᱤ ᱫᱚᱢ ᱢᱮᱱᱟᱜ ᱛᱟᱢᱟ, ᱟᱢ ᱜᱚᱡᱤᱧ ᱢᱮ᱾ ᱢᱟ ᱚᱴᱟᱝ ᱤᱧ ᱢᱮ᱾ ᱢᱮᱫ ᱨᱮ ᱢᱮᱫ ᱫᱚᱦᱚ ᱠᱟᱛᱮ ᱤᱧ ᱢᱮᱛᱟᱭ ᱠᱟᱱᱟ, ᱟᱢ ᱠᱟᱹᱢᱤ ᱢᱮ, ᱟᱢ ᱯᱨᱩᱯᱷ ᱢᱮ, ᱵᱟᱝᱠᱷᱟᱱ ᱞᱟᱹᱭ ᱢᱮ ᱤᱧ ᱯᱟᱠᱷᱟᱱᱰᱤ ᱜᱤᱧ, ᱴᱷᱟᱠ ᱜᱤᱧ᱾ ᱚᱠᱚᱭ ᱦᱚᱸ ᱚᱠᱚᱭ ᱚᱡᱷᱟ ᱥᱟᱶᱛᱮ ᱵᱟᱝ ᱠᱨᱚᱥ ᱵᱟᱭ ᱠᱚᱥᱪᱮᱱ ᱫᱟᱲᱮᱭᱟᱜᱼᱟ᱾ ᱤᱧ ᱢᱟ ᱱᱚᱰᱮ ᱯᱩᱨᱟᱹ ᱪᱮᱞᱮᱧᱡᱽ ᱤᱧ ᱮᱢᱟᱭ ᱠᱟᱱᱟ ᱢᱮᱫ ᱨᱮ ᱢᱮᱫ ᱫᱚᱦᱚ ᱠᱟᱛᱮ᱾ ᱦᱮᱸ ᱛᱚ ᱜᱚᱝᱠᱮ, ᱢᱟᱱᱮ ᱟᱨ ᱱᱚᱝᱠᱟ ᱡᱟᱦᱟᱸ ᱟᱵᱚ ᱠᱮᱞᱮᱱᱰᱟᱨ ᱠᱚᱵᱚᱱ ᱦᱟᱛᱟᱣᱟ, ᱦᱮᱸ ᱥᱮ ᱵᱟᱝ? ᱡᱟᱦᱟᱱ ᱠᱮᱞᱮᱱᱰᱟᱨ ᱜᱮᱵᱚᱱ ᱦᱟᱛᱟᱣᱟ, ᱠᱤᱱᱛᱩ ᱚᱱᱟᱨᱮ ᱫᱤᱠᱩ ᱪᱷᱟᱹᱛᱤᱠ ᱨᱮᱱ ᱥᱮ ᱤᱝᱨᱮᱡᱽ ᱠᱚᱨᱮᱱ ᱦᱟᱹᱱᱠᱩ ᱱᱟᱹᱠᱩ ᱠᱚᱨᱮᱱ ᱵᱚᱸᱜᱟ ᱵᱩᱨᱩ ᱪᱷᱚᱵᱤ ᱠᱚ ᱛᱟᱦᱮᱱᱟ, ᱠᱤᱱᱛᱩ ᱠᱮᱞᱮᱱᱰᱟᱨ ᱡᱟᱦᱟᱸ ᱵᱮᱱ ᱦᱟᱛᱟᱣᱟ, ᱦᱤᱡᱩᱜ ᱢᱮ, ᱤᱧᱟᱹᱜ ᱚᱲᱟᱜ ᱦᱤᱡᱩᱜ ᱢᱮ, ᱟᱨ ᱤᱧᱟᱹᱜ ᱚᱲᱟᱜ ᱨᱮ ᱯᱮᱲᱟᱜ ᱢᱮ, ᱟᱢ ᱧᱮᱞ ᱢᱮ, ᱢᱤᱫᱴᱮᱱ ᱠᱮᱞᱮᱱᱰᱟᱨ ᱵᱟᱢ ᱧᱟᱢᱟ᱾ ᱢᱤᱫᱴᱮᱱ ᱠᱮᱞᱮᱱᱰᱟᱨ ᱵᱟᱢ ᱧᱟᱢᱟ, ᱠᱮᱞᱮᱱᱰᱟᱨ ᱫᱚᱢ ᱧᱟᱢᱟ, ᱢᱮᱱᱠᱷᱟᱱ ᱩᱱᱠᱩ ᱵᱚᱸᱜᱟ ᱵᱟᱞᱟ ᱠᱮᱞᱮᱱᱰᱟᱨ ᱢᱤᱫᱴᱮᱱ ᱵᱟᱢ ᱧᱟᱢᱟ᱾ ᱦᱚ, ᱟᱹᱰᱤ ᱪᱮᱦᱨᱟ ᱵᱮᱱ ᱞᱟᱹᱭ ᱠᱮᱫᱟ᱾ ᱢᱟᱱᱮ ᱱᱚᱝᱠᱟ ᱟᱵᱮᱱ ᱜᱮᱠᱚ ᱢᱮᱛᱟᱵᱮᱱ ᱠᱟᱱᱟ ᱠᱷᱟᱹᱴᱤ ᱥᱟᱱᱛᱟᱲ ᱫᱚ ᱵᱟᱝ ᱠᱟᱱᱟ ᱵᱮᱱ, ᱦᱮᱸ ᱥᱮ, ᱰᱩᱯᱞᱤᱠᱮᱴ ᱥᱟᱱᱛᱟᱲ᱾ ᱠᱤᱱᱛᱩ ᱡᱟᱦᱟᱸ ᱠᱚ ᱢᱮᱱᱫᱟ ᱚᱱᱟ ᱠᱟᱛᱷᱟ, ᱩᱱᱠᱩ ᱚᱲᱟᱜ ᱨᱮ ᱡᱩᱫᱤ ᱵᱚᱱ ᱪᱟᱞᱟᱜᱼᱟ, ᱮᱸᱰᱮᱠᱷᱟᱱ ᱛᱚᱠᱷᱚᱱ ᱵᱚᱱ ᱵᱩᱡᱽ ᱫᱟᱲᱮᱭᱟᱜᱼᱟ ᱡᱮ ᱚᱠᱚᱭ ᱠᱷᱟᱹᱴᱤ ᱥᱟᱱᱛᱟᱲ ᱠᱟᱱᱟ᱾ ᱡᱟᱦᱟᱸᱭ ᱠᱚ ᱞᱟᱹᱭᱫᱟ ᱠᱷᱟᱹᱴᱤ ᱥᱟᱱᱛᱟᱲ ᱠᱟᱹᱱᱟᱹᱧ, ᱡᱟᱦᱮᱨ ᱵᱚᱸᱜᱟ ᱥᱟᱱᱛᱟᱲ ᱠᱟᱹᱱᱟᱹᱧ, ᱡᱟᱦᱟᱸᱭ ᱠᱚ ᱞᱟᱹᱭᱫᱟ ᱡᱟᱦᱮᱨ ᱵᱚᱸᱜᱟ ᱥᱟᱱᱛᱟᱲ ᱠᱟᱹᱱᱟᱹᱧ, ᱩᱱᱠᱩ ᱚᱲᱟᱜ ᱨᱮ ᱪᱟᱞᱟᱣ ᱠᱟᱛᱮ ᱫᱩ ᱟᱢ ᱨᱤᱥᱟᱨᱪ ᱢᱮ᱾ ᱦᱮᱸ, ᱤᱧ ᱞᱟᱹᱭᱟᱢ ᱠᱟᱱᱟ, ᱫᱤᱠᱩ ᱵᱚᱸᱜᱟ ᱠᱚ ᱰᱷᱟᱝ ᱠᱟᱱ ᱛᱟᱠᱚᱣᱟ ᱛᱟᱞᱟ ᱚᱲᱟᱜ ᱨᱮ᱾ ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱵᱮᱱ ᱞᱟᱹᱭ ᱮᱢ ᱮᱢ ᱛᱮᱠᱚ ᱦᱮᱸᱫᱮ ᱪᱟᱵᱟᱣ ᱟᱠᱟᱫ, ᱚᱱᱟ ᱵᱷᱤᱰᱤᱭᱳ ᱧᱮᱞ ᱢᱮ᱾ ᱦᱮᱸ, ᱟᱹᱰᱤ ᱪᱮᱦᱨᱟ ᱠᱟᱛᱷᱟ ᱵᱮᱱ ᱞᱟᱹᱭ ᱠᱟᱫᱟ ᱜᱚᱝᱠᱮ᱾ ᱛᱚ ᱚᱱᱟ ᱫᱚ ᱵᱩᱡᱽ ᱩᱭᱦᱟᱹᱨ ᱤᱧᱟᱹᱜ ᱚᱲᱟᱜ ᱦᱤᱡᱩᱜ ᱢᱮ ᱫᱮᱞᱟ, ᱢᱤᱫᱴᱮᱱ ᱪᱤᱞᱤ ᱵᱚᱸᱜᱟ ᱵᱟᱢ ᱧᱟᱢᱟ᱾ ᱦᱮᱸ᱾ ᱛᱚ ᱱᱚᱣᱟ ᱫᱚ ᱢᱟᱱᱮ ᱟᱹᱰᱤ ᱢᱟᱲᱟᱝ ᱞᱟᱦᱟ ᱨᱮᱵᱮᱱ ᱵᱩᱡᱽ ᱫᱟᱲᱮ ᱠᱟᱫᱟ, ᱚᱱᱟ ᱜᱮ ᱢᱟᱱᱮ ᱟᱹᱰᱤ ᱪᱮᱦᱨᱟ ᱩᱭᱦᱟᱹᱨ, ᱢᱟᱱᱮ ᱟᱹᱰᱤ ᱜᱟᱹᱦᱤᱨ ᱩᱭᱦᱟᱹᱨ ᱞᱟᱜᱟᱜᱼᱟ ᱱᱤᱭᱟᱹ ᱠᱚᱫᱚ, ᱵᱟᱠᱷᱟᱱ ᱫᱚ ᱵᱟᱝᱵᱚᱱ ᱵᱩᱡᱽ ᱫᱟᱲᱮᱭᱟᱜᱼᱟ᱾ ᱱᱚᱣᱟ ᱡᱤᱱᱤᱥ ᱵᱩᱡᱷᱟᱹᱣ ᱯᱟᱸᱡᱟ ᱞᱟᱜᱟᱜᱼᱟ ᱫᱚᱢᱮ, ᱟᱹᱰᱤ ᱯᱟᱸᱡᱟ ᱞᱟᱜᱟᱜᱼᱟ, ᱦᱮᱸ ᱥᱮ? ᱤᱧ 13 ᱵᱚᱪᱷᱚᱨ ᱩᱢᱮᱨ ᱨᱮᱜᱤᱧ ᱵᱩᱡᱷᱟᱹᱣ ᱠᱟᱜᱼᱟ ᱱᱚᱣᱟ ᱠᱩᱪ ᱛᱚ ᱜᱚᱱᱰᱚᱜᱳᱞ ᱢᱮᱱᱟᱜᱼᱟ᱾ 13 ᱵᱚᱪᱷᱚᱨ ᱨᱤᱧ ᱵᱩᱡᱷᱟᱹᱣ ᱠᱟᱜ ᱛᱟᱦᱮᱸᱫ᱾ ᱤᱧᱟᱹᱜ ᱵᱚᱭᱮᱥ ᱡᱚᱠᱷᱚᱱ 13 ᱵᱚᱪᱷᱚᱨ, ᱩᱱᱨᱮ ᱵᱩᱡᱷᱟᱹᱣ ᱠᱟᱜᱼᱟ ᱠᱩᱪ ᱛᱚ ᱜᱚᱱᱰᱚᱜᱳᱞ ᱢᱮᱱᱟᱜᱼᱟ, ᱠᱩᱪ ᱛᱚ ᱜᱟᱲᱵᱟᱲ ᱢᱮᱱᱟᱜᱼᱟ, ᱠᱩᱪ ᱛᱚ ᱫᱟᱞ ᱢᱮ ᱠᱟᱞᱟ ᱦᱮᱸ᱾ ᱩᱱᱟᱹᱜ ᱠᱟᱹᱴᱤᱡ ᱨᱮᱜᱮ ᱵᱚᱱ, ᱦᱮᱸ᱾ ᱠᱟᱹᱴᱤᱡ ᱨᱮᱜᱮᱧ ᱵᱩᱡᱷᱟᱹᱣ ᱠᱟᱜᱼᱟ᱾ ᱡᱟᱦᱟᱸ ᱛᱤᱨᱮ ᱤᱧ ᱠᱞᱟᱥ 2 ᱨᱮ 3 ᱨᱤᱧ ᱯᱟᱲᱦᱟᱜ ᱠᱟᱱ ᱛᱟᱦᱮᱱᱟ, ᱩᱱ ᱥᱚᱢᱚᱭ ᱩᱱᱠᱩ ᱜᱤᱫᱽᱨᱟᱹ ᱠᱚ ᱪᱟᱞᱟᱜ ᱛᱟᱞᱮᱭᱟ, ᱟᱞᱮ ᱢᱤᱫ ᱛᱮᱞᱮ ᱪᱟᱞᱟᱜᱼᱟ, ᱚᱸᱰᱮ ᱢᱚᱱᱫᱤᱨ ᱠᱚ ᱰᱚᱵᱚᱜ ᱦᱚᱪᱚᱧ ᱠᱟᱱᱟ, ᱵᱟᱝ, ᱤᱧ ᱰᱚᱵᱚᱜ ᱜᱮ ᱵᱟᱝ ᱥᱟᱱᱟᱧᱟ, ᱪᱮᱫ ᱤᱧ ᱰᱚᱵᱚᱜ, ᱚᱱᱟ ᱫᱷᱤᱨᱤᱧ ᱰᱚᱵᱚᱜ, ᱚᱱᱟ ᱯᱟᱜᱽᱞᱟ ᱦᱚᱲᱟᱜ ᱠᱟᱹᱢᱤ ᱠᱟᱱᱟ, ᱫᱷᱤᱨᱤ ᱰᱚᱵᱚᱜ᱾ ᱟᱪᱪᱷᱟ, ᱟᱢ ᱞᱟᱹᱭ ᱢᱮ, ᱟᱪᱪᱷᱟ, ᱡᱮ ᱢᱚᱡᱽ ᱦᱚᱲ ᱢᱤᱫᱴᱮᱱ ᱫᱷᱤᱨᱤ ᱰᱚᱵᱚᱜ ᱟᱭ ᱭᱟ, ᱟᱪᱪᱷᱟ, ᱞᱟᱹᱭ ᱢᱮ᱾ ᱦᱮᱸ ᱛᱚ᱾ ᱛᱟᱦᱞᱮ ᱩᱱᱤ ᱦᱚᱨ ᱨᱮ ᱡᱟᱦᱟᱸᱭ ᱯᱟᱜᱽᱞᱟ ᱢᱮᱱᱟᱭ ᱜᱮᱭᱟ, ᱡᱟᱦᱟᱸᱭ ᱛᱟᱨ ᱠᱷᱩᱱᱴᱤ ᱰᱚᱵᱚᱜ ᱜᱮᱭᱟ, ᱡᱟᱦᱟᱸᱭ ᱯᱩᱞᱮ ᱰᱚᱵᱚᱜ ᱜᱮᱭᱟ, ᱡᱟᱦᱟᱸᱭ ᱵᱚᱛᱚᱨ ᱜᱚᱫᱚᱜ ᱟᱪᱠᱟ, ᱩᱠᱩ ᱜᱚᱫᱚᱜ ᱟᱪᱠᱟ, ᱞᱟᱸᱫᱟ ᱜᱚᱫᱟᱭ ᱟᱪᱠᱟ, ᱨᱟᱜ ᱜᱚᱫᱟᱭ, ᱩᱱᱤ ᱟᱨ ᱤᱧ ᱨᱮ ᱪᱮᱫ ᱯᱷᱟᱨᱟᱠ ᱛᱟᱦᱮᱸᱭᱮᱱᱟ? ᱤᱧ ᱜᱤᱫᱽᱨᱟᱹ ᱠᱷᱚᱱ ᱜᱤᱧ ᱞᱟᱹᱭᱟᱢ ᱠᱟᱱᱟ, ᱤᱧ ᱰᱚᱵᱚᱜ ᱜᱮ ᱵᱟᱝ ᱥᱟᱱᱟᱧ ᱠᱟᱱ ᱛᱟᱦᱮᱱᱟ᱾ ᱤᱧ ᱢᱮᱱᱮᱫ ᱛᱟᱦᱮᱱᱟ, ᱚᱱᱟ ᱨᱮ ᱪᱮᱫ ᱢᱮᱱᱟᱜᱼᱟ? ᱫᱷᱤᱨᱤ ᱢᱮᱱᱟᱜᱼᱟ᱾ ᱱᱚᱝᱠᱟ ᱫᱷᱤᱨᱤ ᱢᱟ ᱡᱚᱛᱚ ᱡᱟᱭᱜᱟ ᱨᱮ ᱢᱮᱱᱟᱜᱼᱟ᱾ ᱟᱞᱮᱭᱟᱜ ᱵᱟᱲᱜᱮ ᱨᱮ ᱢᱮᱱᱟᱜ ᱟᱠᱟᱫᱼᱟ, ᱟᱞᱮᱭᱟᱜ ᱴᱟᱺᱰᱤ ᱨᱮ ᱢᱮᱱᱟᱜᱼᱟ, ᱟᱞᱮᱭᱟᱜ ᱜᱟᱹᱰᱭᱟᱹ ᱨᱮ ᱢᱮᱱᱟᱜ ᱟᱠᱟᱫᱼᱟ, ᱟᱞᱮᱭᱟᱜ ᱚᱲᱟᱜ ᱢᱟᱹᱛᱩᱞ ᱨᱮ ᱢᱮᱱᱟᱜᱼᱟ, ᱟᱹᱰᱤ ᱜᱟᱱ ᱨᱮ ᱢᱮᱱᱟᱜ ᱟᱠᱟᱫᱼᱟ᱾ ᱛᱚ ᱚᱸᱰᱮ ᱪᱮᱫᱟᱜ ᱵᱟᱠᱚ ᱰᱚᱵᱚᱜ ᱮᱫᱟ ᱦᱚᱲ? ᱜᱟᱰᱟ ᱨᱮ ᱢᱮᱱᱟᱜᱼᱟ, ᱵᱤᱨ ᱛᱟᱞᱟ ᱨᱮ ᱢᱮᱱᱟᱜ ᱟᱠᱟᱫᱼᱟ, ᱵᱤᱨ ᱨᱮ ᱢᱮᱱᱟᱜ ᱟᱠᱟᱫᱼᱟ, ᱟᱹᱰᱤ ᱜᱟᱱ ᱢᱮᱱᱟᱜ ᱟᱠᱟᱫᱼᱟ᱾ ᱛᱚ ᱚᱱᱟ ᱠᱚᱨᱮ ᱦᱚᱸ ᱰᱚᱵᱚᱜ ᱫᱚᱨᱠᱟᱨ᱾ ᱱᱤᱨᱫᱤᱥᱴᱚ ᱢᱤᱫᱴᱮᱡ ᱡᱟᱭᱜᱟ ᱨᱮ ᱪᱮᱫᱟᱜ ᱰᱚᱵᱚᱜ ᱫᱟ? ᱪᱮᱫ ᱩᱭᱦᱟᱹᱨ ᱛᱮ ᱰᱚᱵᱚᱜ ᱫᱟ? ᱦᱮᱸ ᱛᱚ᱾ ᱪᱮᱫ ᱞᱚᱵᱽ ᱛᱮ? ᱤᱧ ᱞᱟᱹᱭᱟᱢ ᱠᱟᱱᱟ, ᱱᱚᱰᱮ ᱫᱚ ᱵᱟᱨᱭᱟ ᱡᱤᱱᱤᱥ ᱛᱮ ᱰᱚᱵᱚᱜ ᱫᱟ᱾ ᱢᱤᱫᱴᱮᱱ ᱫᱚ ᱵᱚᱛᱚᱨ ᱛᱮ, ᱫᱚᱥᱟᱨ ᱫᱚ ᱞᱚᱵᱽ ᱛᱮ᱾ ᱵᱚᱛᱚᱨ ᱫᱚ ᱱᱚᱣᱟ ᱠᱟᱱᱟ, ᱵᱟᱹᱧ ᱰᱚᱵᱚᱜᱟᱭ ᱠᱷᱟᱱ, ᱵᱟᱹᱧ ᱢᱟᱱᱟᱣᱮ ᱠᱷᱟᱱ, ᱦᱮᱸᱥᱮ? ᱡᱟᱦᱟᱱᱟᱜ ᱤᱧ ᱪᱮᱛᱟᱱ ᱨᱮ ᱦᱩᱭᱩᱜᱼᱟ᱾ ᱞᱚᱵᱽ ᱫᱚ ᱱᱚᱣᱟ ᱠᱟᱱᱟ, ᱱᱩᱭ ᱡᱩᱫᱤᱧ ᱵᱚᱸᱜᱟᱭ ᱠᱷᱟᱱ, ᱵᱩᱨᱩᱭ ᱠᱷᱟᱱ, ᱤᱧ ᱢᱟᱱᱟᱣᱮ ᱠᱷᱟᱱ, ᱵᱟᱛᱟᱣ ᱠᱷᱟᱱ, ᱤᱧ ᱥᱩᱠ ᱟᱨ ᱥᱟᱶᱟᱨ ᱨᱮᱧ ᱛᱟᱦᱮᱱᱟ᱾ ᱱᱟᱯᱟᱭ ᱨᱮᱧ ᱛᱟᱦᱮᱱᱟ᱾ ᱢᱮᱱᱠᱷᱟᱱ ᱛᱤᱱᱟᱹᱜ ᱢᱮᱱᱟᱜ ᱵᱚᱱᱟ? ᱛᱤᱱᱟᱹᱜ ᱥᱩᱠ ᱟᱨ ᱥᱟᱶᱟᱨ ᱨᱮ ᱢᱮᱱᱟᱜ ᱵᱚᱱᱟ? ᱛᱤᱱᱟᱹᱜ ᱱᱟᱯᱟᱭ ᱢᱮᱱᱟᱜ ᱵᱚᱱᱟ? ᱦᱮᱸ, ᱱᱚᱣᱟ ᱫᱚ ᱴᱷᱤᱠ᱾ ᱱᱤᱛ ᱫᱷᱟᱹᱨᱤᱡ ᱛᱮ ᱢᱤᱫᱴᱮᱱ ᱩᱱᱟᱹᱜ ᱵᱚ ᱠᱟᱹᱢᱤᱭᱮᱫᱼᱟ, ᱩᱱᱟᱹᱜ ᱵᱚ ᱪᱟᱥᱵᱟᱥᱟ, ᱢᱚᱸᱡᱽ ᱛᱮ ᱟᱵᱚ ᱚᱲᱟᱜ ᱨᱮ ᱡᱚᱢᱟᱜ ᱵᱟᱹᱱᱩᱜ ᱮᱭᱟ᱾ ᱦᱮᱸ᱾ ᱛᱤᱱᱟᱹᱜ ᱵᱚ ᱠᱟᱹᱢᱤ ᱠᱟᱱᱟ, ᱟᱵᱚ ᱢᱤᱫᱴᱮᱱ ᱡᱷᱩᱯᱲᱤ ᱚᱲᱟᱜ ᱠᱷᱚᱱ ᱢᱤᱫᱴᱮᱱ ᱫᱟᱞᱟᱱ ᱚᱲᱟᱜ ᱵᱟᱵᱚ ᱴᱷᱩᱠᱟᱹᱣ ᱫᱟᱲᱮᱭᱟᱜ ᱠᱟᱱᱟ᱾ ᱦᱮᱸ? ᱵᱟ᱾ ᱤᱱᱟᱹᱜ ᱵᱚ ᱠᱟᱹᱢᱤᱭᱟ, ᱤᱱᱟᱹᱜ ᱵᱚ ᱪᱤᱠᱟᱹᱭᱟ, ᱛᱟᱦᱞᱮ ᱱᱤᱛ ᱫᱷᱟᱹᱨᱤᱡ ᱛᱮ ᱟᱵᱚᱣᱟᱜ ᱮᱠᱟᱣᱩᱱᱴ ᱨᱮ ᱢᱟᱱᱮ 10,000 ᱨᱮᱦᱚᱸ, 50,000 ᱦᱚᱸ ᱵᱟᱹᱱᱩᱜ ᱛᱟᱵᱚᱱᱟ, 1 ᱞᱟᱠᱷ ᱦᱚᱸ ᱵᱟᱵᱚ ᱡᱚᱜᱟᱲ ᱫᱟᱲᱮᱭᱟᱜ ᱠᱟᱱᱟ᱾ ᱦᱮᱸ᱾ ᱱᱚᱣᱟ ᱨᱮᱸᱜᱮᱡ ᱦᱚᱲᱟᱜ ᱠᱟᱛᱷᱟᱧ ᱞᱟᱹᱭᱮᱫᱼᱟ, ᱟᱵᱚ ᱨᱮᱸᱜᱮᱡ ᱱᱟᱪᱟᱨ ᱦᱚᱲᱟᱜ ᱠᱟᱛᱷᱟᱧ ᱞᱟᱹᱭᱮᱫᱼᱟ᱾ ᱱᱚᱣᱟ ᱫᱚ ᱴᱷᱤᱠ ᱜᱮ᱾ ᱛᱚ ᱜᱚᱝᱠᱮ, ᱟᱹᱞᱤᱧ ᱠᱤᱪᱷᱩ ᱞᱤᱧ ᱠᱩᱞᱤ ᱵᱮᱱᱟ, ᱱᱚᱣᱟ ᱟᱵᱚ ᱡᱟᱦᱟᱸ ᱠᱚ ᱢᱮᱱᱟ ᱡᱮ ᱡᱟᱦᱮᱨ ᱵᱚᱸᱜᱟ ᱥᱟᱱᱛᱟᱲ ᱠᱟᱱᱟ ᱠᱚ, ᱦᱮᱸ ᱥᱮ ᱵᱟᱝ? ᱚᱱᱛᱮ ᱫᱚ ᱵᱚᱸᱜᱟ ᱵᱩᱨᱩ ᱠᱚ ᱱᱤᱭᱚᱢ ᱱᱮᱢᱟᱪᱟᱨ ᱦᱩᱭᱩᱜ ᱜᱮᱭᱟ, ᱦᱮᱸ ᱥᱮ ᱵᱟᱝ? ᱛᱚ ᱚᱱᱠᱟ ᱠᱚᱨᱮ ᱵᱮᱱ ᱪᱟᱞᱟᱣ ᱵᱟᱲᱟ ᱟᱠᱟᱱᱟ, ᱡᱟᱦᱟᱸ ᱠᱚᱨᱮ ᱠᱚ ᱵᱚᱸᱜᱟ ᱠᱚ ᱨᱟᱠᱟᱵ ᱠᱟᱱᱟ ᱠᱚ, ᱨᱩᱢᱩᱜ ᱠᱟᱱᱟ ᱠᱚ, ᱦᱮᱸ ᱥᱮ? ᱧᱮᱞ ᱢᱮ, ᱟᱞᱮ ᱱᱚᱛᱮ ᱨᱮ ᱡᱟᱦᱟᱸ ᱡᱟᱦᱟᱸ ᱠᱚᱨᱮ ᱱᱚᱣᱟ ᱡᱤᱱᱤᱥ ᱦᱩᱭ ᱠᱟᱱᱟ, ᱚᱸᱰᱮ ᱪᱟᱞᱟᱣ ᱠᱟᱛᱮ ᱤᱧ ᱧᱮᱞ ᱟᱠᱟᱫᱼᱟ, ᱥᱟᱢᱟᱝ ᱠᱷᱚᱱᱤᱧ ᱧᱮᱞ ᱟᱠᱟᱫᱼᱟ᱾ ᱤᱧ ᱫᱚ ᱫᱩᱨᱜᱟᱯᱩᱨ ᱥᱟᱦᱟᱨ ᱨᱮᱫᱚ ᱵᱟᱝ, ᱮᱠᱟᱞ ᱟᱛᱳ ᱴᱚᱞᱟ ᱨᱮᱧ ᱛᱟᱦᱮᱱ ᱛᱟᱵᱚᱱᱟ᱾ ᱟᱹᱰᱤ ᱜᱟᱱ ᱦᱚᱲ ᱠᱚ ᱨᱚᱵᱤᱱ ᱦᱮᱢᱵᱨᱚᱢ ᱵᱟᱭ ᱯᱟᱹᱛᱭᱟᱹᱜ ᱠᱟᱱᱟ, ᱟᱛᱳ ᱥᱚᱦᱚᱨ ᱨᱮ ᱢᱮᱱᱟᱭᱟ᱾ ᱦᱮᱸ, ᱥᱚᱦᱚᱨ ᱵᱟᱡᱟᱨ ᱨᱮ ᱢᱮᱱᱟᱭᱟ, ᱦᱮᱸ, ᱵᱟᱝ, ᱦᱮᱸ, ᱟᱛᱳ ᱴᱚᱞᱟ ᱨᱮ᱾ ᱦᱮᱸ ᱛᱚ, ᱱᱚᱝᱠᱟ ᱜᱮᱠᱚ ᱢᱚᱱᱮᱭᱟ᱾ ᱱᱚᱣᱟ ᱢᱤᱫᱴᱮᱱ ᱵᱷᱩᱞ ᱠᱚᱱᱥᱮᱯᱴ ᱢᱮᱱᱟᱜ ᱟᱠᱟᱫᱼᱟ᱾ ᱢᱮᱱᱠᱷᱟᱱ ᱟᱛᱳ ᱴᱚᱞᱟ ᱨᱮ ᱡᱟᱦᱟᱸᱭ ᱠᱚ ᱦᱮᱡ ᱟᱠᱟᱱᱟ ᱱᱚᱰᱮ, ᱯᱨᱳᱜᱨᱟᱢ ᱠᱚ ᱦᱮᱡ ᱞᱮᱱ, ᱩᱱᱠᱩ ᱠᱚ ᱧᱮᱞ ᱤᱫᱤ ᱟᱠᱟᱫᱼᱟ ᱡᱮ ᱨᱚᱵᱤᱱ ᱦᱮᱢᱵᱨᱚᱢ ᱚᱠᱟ ᱥᱮᱫ ᱢᱮᱱᱟᱭ ᱠᱟᱫᱮᱭᱟ᱾ ᱚᱱᱟ ᱢᱤᱫᱴᱮᱡ ᱵᱩᱡᱷᱟᱹᱣ ᱦᱩᱭᱩᱜᱼᱟ᱾ ᱟᱪᱪᱷᱟ, ᱱᱤᱛᱚᱜ ᱡᱟᱦᱮᱨ ᱨᱮᱱᱟᱜ ᱠᱟᱛᱷᱟ ᱦᱩᱭᱩᱜ ᱠᱟᱱᱟ, ᱦᱮᱸ ᱥᱮ? ᱟᱥᱚᱞ ᱡᱟᱦᱟᱸᱭ ᱱᱩᱠᱩ ᱫᱷᱟᱨᱢᱤᱠ ᱦᱚᱲ ᱢᱮᱱᱟᱜ ᱠᱚᱣᱟ, ᱱᱩᱠᱩ ᱜᱮ ᱟᱠᱚ ᱴᱷᱮᱱ ᱠᱞᱤᱭᱟᱨ ᱵᱟᱹᱱᱩᱜᱼᱟ, ᱡᱟᱦᱮᱨ ᱛᱷᱟᱱ ᱫᱚ ᱪᱮᱫᱟᱜ ᱵᱚ ᱫᱚᱦᱚ ᱟᱠᱟᱫᱟ, ᱪᱮᱫ ᱠᱟᱱᱟ ᱡᱟᱦᱮᱨ, ᱵᱚᱸᱜᱟ ᱨᱮᱱᱟᱜ ᱛᱮᱛᱮᱫ ᱪᱮᱫ ᱠᱟᱱᱟ, ᱩᱱᱠᱩ ᱵᱟᱠᱚ ᱵᱟᱲᱟᱭᱟ᱾ ᱱᱩᱠᱩ ᱫᱚᱠᱚ ᱢᱚᱱᱮᱭᱟ ᱵᱚᱸᱜᱟ ᱪᱮᱫ ᱪᱚ ᱫᱟᱱᱟᱝ ᱨᱮ ᱢᱮᱱᱟᱭᱟ, ᱡᱟᱦᱟᱸᱭ ᱫᱚ ᱵᱟᱭ ᱥᱚᱫᱚᱨᱚᱜ ᱠᱟᱱᱟ, ᱵᱟᱭ ᱧᱮᱞᱚᱜᱚᱜ ᱠᱟᱱᱟ᱾ ᱚᱱᱟ ᱫᱚ ᱵᱟᱝ, ᱱᱚᱣᱟ ᱜᱮᱛᱚ ᱟᱸᱫᱷᱟ ᱯᱟᱹᱛᱭᱟᱹᱣ ᱫᱚ᱾ ᱵᱚᱸᱜᱟ ᱫᱚ ᱚᱱᱟ ᱠᱟᱱᱟ ᱡᱮ ᱟᱢ ᱚᱱᱟ ᱥᱟᱢᱟᱱᱮᱢ ᱮᱢᱟᱣᱟᱜ ᱠᱟᱱᱟ, ᱢᱤᱫᱴᱮᱱ ᱫᱟᱨᱮ ᱥᱟᱢᱟᱱᱮᱢ ᱮᱢᱟᱣᱟᱜ ᱠᱟᱱᱟ᱾ ᱤᱧ ᱢᱮᱱᱫᱟ ᱚᱸᱰᱮ ᱰᱚᱵᱚᱜ ᱨᱮᱦᱚᱸ ᱚᱠᱥᱤᱡᱮᱱ ᱮᱢᱚᱜᱼᱟ, ᱵᱟᱭ ᱰᱚᱵᱚᱜ ᱨᱮᱦᱚᱸ ᱚᱠᱥᱤᱡᱮᱱ ᱮᱢᱚᱜᱼᱟ᱾ ᱢᱮᱱᱠᱷᱟᱱ ᱤᱧᱟᱹᱜ ᱟᱹᱰᱤ ᱫᱤᱱ ᱠᱷᱚᱱᱟᱜ ᱚᱱᱟ ᱢᱤᱫᱴᱮᱱ ᱯᱟᱹᱛᱭᱟᱹᱣ ᱟᱠᱚ ᱠᱚ ᱟᱹᱜᱩ ᱟᱠᱟᱫᱼᱟ ᱡᱮ ᱚᱱᱟ ᱡᱮᱦᱮᱛᱩ ᱚᱠᱥᱤᱡᱮᱱ ᱮᱢᱚᱜ ᱠᱟᱱᱟ, ᱚᱠᱥᱤᱡᱮᱱ ᱛᱮᱜᱮ ᱟᱵᱚ ᱜᱚᱴᱟ ᱡᱤᱵᱽᱼᱡᱤᱭᱟᱹᱞᱤ, ᱫᱷᱟᱹᱨᱛᱤ ᱨᱮᱱ ᱡᱤᱵᱽᱼᱡᱤᱭᱟᱹᱞᱤ ᱵᱚ ᱵᱟᱧᱪᱟᱣ ᱠᱟᱱᱟ, ᱦᱮᱸ ᱥᱮ? ᱚᱱᱟ ᱠᱷᱟᱹᱛᱤᱨ ᱛᱮ ᱩᱱᱤ ᱟᱵᱚ thanks ᱥᱮ ᱥᱚᱢᱢᱟᱱ ᱵᱚ ᱵᱟᱲᱟᱭ ᱦᱚᱪᱚᱭᱮ ᱠᱟᱱᱟ᱾ ᱱᱚᱣᱟ ᱠᱟᱱᱟ᱾ ᱩᱱᱤ ᱵᱟᱧᱪᱟᱣᱤᱧᱟ, ᱩᱱᱤ ᱪᱤᱠᱟᱹᱭᱤᱧᱟ, ᱩᱱᱤ ᱴᱷᱮᱱ ᱟᱹᱰᱤ ᱜᱟᱱ ᱫᱟᱲᱮ ᱢᱮᱱᱟᱜ ᱟᱠᱟᱫᱟ, ᱱᱚᱣᱟ ᱫᱚ ᱪᱮᱫ ᱫᱟᱲᱮ ᱠᱟᱱᱟ? ᱚᱱᱠᱟ ᱡᱟᱦᱟᱸ ᱫᱟᱲᱮ ᱚᱞᱚᱠᱤᱠ ᱫᱟᱲᱮᱢ ᱵᱩᱡᱷᱟᱹᱣᱮᱫᱼᱟ, ᱚᱱᱟ ᱚᱞᱚᱠᱤᱠ ᱫᱟᱲᱮ ᱵᱟᱹᱱᱩᱜᱼᱟ᱾ ᱡᱩᱫᱤ ᱚᱠᱥᱤᱡᱮᱱ ᱮᱢ ᱵᱩᱡᱷᱟᱹᱣᱟ, ᱚᱱᱟ ᱢᱟ ᱯᱨᱩᱯᱷ ᱜᱟᱱᱚᱜ ᱠᱟᱱ, ᱚᱠᱥᱤᱡᱮᱱ ᱞᱮᱵᱮᱞ ᱯᱨᱩᱯᱷ ᱜᱟᱱᱚᱜ ᱠᱟᱱᱟ᱾ ᱚᱱᱟ ᱫᱚ ᱟᱢᱮᱢ ᱡᱚᱦᱟᱨᱟᱜ ᱨᱮᱦᱚᱸ ᱚᱠᱥᱤᱡᱮᱱ ᱠᱟᱱ ᱜᱮᱭᱟ ᱟᱨ ᱵᱟᱢ ᱡᱚᱦᱟᱨᱟᱜ ᱨᱮᱦᱚᱸ ᱚᱠᱥᱤᱡᱮᱱ ᱠᱟᱱ ᱜᱮᱭᱟ᱾ ᱯᱟᱹᱛᱭᱟᱹᱜ ᱨᱮᱦᱚᱸ ᱟᱢ ᱫᱚ ᱚᱠᱥᱤᱡᱮᱱ ᱠᱟᱱ ᱜᱮᱭᱟ, ᱵᱟᱢ ᱯᱟᱹᱛᱭᱟᱹᱜ ᱨᱮᱦᱚᱸ ᱚᱠᱥᱤᱡᱮᱱ ᱠᱟᱱ ᱜᱮᱭᱟ᱾ ᱦᱮᱸ᱾ ᱡᱟᱦᱟᱸ ᱫᱚ ᱫᱟᱨᱮ ᱯᱟᱞᱦᱟ ᱚᱱᱟ ᱫᱚ ᱯᱨᱚᱰᱤᱭᱩᱥ ᱮᱫᱟᱭ, ᱨᱤᱞᱤᱡᱽ ᱮᱫᱟᱭ᱾ ᱚᱱᱟ ᱫᱚ ᱮᱴᱟᱜ ᱠᱷᱚᱱ ᱫᱚ ᱵᱟᱝ ᱦᱩᱭᱩᱜ ᱠᱟᱱᱟ᱾ ᱠᱟᱛᱷᱟ ᱢᱟ ᱱᱚᱰᱮ ᱠᱟᱱᱟ᱾ ᱛᱟᱦᱞᱮ ᱤᱧᱟᱹᱜ ᱢᱟᱱᱟᱣ ᱨᱮᱱᱟᱜ ᱢᱚᱛᱞᱚᱵ ᱪᱮᱫ ᱠᱟᱱᱟ? ᱤᱧ ᱥᱟᱢᱟᱱᱤᱧ ᱵᱟᱲᱟᱭ ᱦᱚᱪᱚ ᱫᱟᱲᱮᱭᱟᱜᱼᱟ᱾ ᱟᱢ ᱫᱚ ᱵᱤᱱᱟᱹ ᱫᱷᱟᱨᱢᱤᱠ ᱛᱮᱦᱚᱸ ᱥᱟᱢᱟᱱᱮᱢ ᱵᱟᱲᱟᱭ ᱦᱚᱪᱚ ᱫᱟᱲᱮᱭᱟᱜᱼᱟ᱾ ᱟᱢ ᱫᱟᱨᱮ ᱨᱚᱯᱷᱟᱭ ᱢᱮ, ᱫᱟᱨᱮ ᱨᱚᱦᱚᱭ ᱢᱮ, ᱫᱟᱨᱮ ᱦᱚᱨᱦᱚᱭ ᱢᱮ, ᱫᱟᱨᱮ ᱞᱟᱜᱟᱣ ᱞᱟᱹᱜᱤᱫ ᱟᱨᱦᱚᱸ ᱡᱟᱹᱥᱛᱤ ᱡᱟᱹᱥᱛᱤ ᱡᱟᱦᱟᱸ ᱴᱟᱺᱜᱤ ᱴᱩᱝᱨᱤ ᱠᱚ ᱢᱮᱱᱟᱜ ᱟᱠᱟᱫ ᱛᱟᱵᱚᱱᱟ, ᱚᱸᱰᱮ ᱫᱟᱨᱮ ᱨᱚᱦᱚᱭ ᱞᱟᱹᱜᱤᱫ ᱯᱷᱚᱨᱮᱥᱴ ᱰᱤᱯᱟᱨᱴᱢᱮᱱᱴ ᱥᱟᱶ ᱛᱮᱵᱚ ᱡᱳᱜᱟᱡᱳᱜᱽ ᱢᱟ᱾ ᱢᱤᱫᱴᱮᱱ ᱜᱟᱱ ᱫᱟᱨᱮ ᱠᱚ ᱨᱚᱦᱚᱭ ᱠᱟᱜᱼᱟ ᱟᱵᱚᱨᱮᱱ ᱦᱚᱲ᱾ ᱦᱮᱸ ᱛᱚ᱾ ᱟᱫᱚ ᱫᱟᱨᱮ ᱠᱚ ᱨᱚᱦᱚᱭ ᱠᱚᱨᱛᱮ ᱩᱱᱟᱹᱜ ᱜᱮ ᱡᱩᱫᱤ ᱚᱱᱟ ᱵᱚ ᱢᱟᱱᱟᱣᱮᱫ ᱠᱟᱱ ᱜᱮᱭᱟ, ᱫᱟᱨᱮ ᱜᱮ ᱡᱩᱫᱤ ᱵᱚᱸᱜᱟ ᱞᱮᱠᱟ ᱵᱚ ᱧᱮᱞᱮᱜᱼᱟ, ᱛᱚ ᱫᱟᱨᱮ ᱢᱤᱫ ᱫᱤᱱ ᱜᱟᱱᱮᱢ ᱨᱚᱦᱚᱭ ᱵᱟᱲᱟ ᱟᱠᱟᱫᱼᱟ ᱵᱚᱭᱦᱟ? ᱵᱟᱝ᱾ ᱪᱮᱫᱟᱜ ᱵᱟᱢ ᱨᱚᱦᱚᱭᱮᱫᱟ? ᱢᱟᱱᱟᱣ ᱮᱫᱟᱢ ᱚᱛᱷᱚᱪᱚ ᱵᱟᱢ ᱠᱟᱹᱢᱤ ᱠᱟᱱᱟ᱾ ᱠᱟᱹᱢᱤ ᱠᱟᱛᱮ ᱫᱟᱨᱮ ᱨᱚᱦᱚᱭ᱾ ᱚᱱᱟ ᱫᱚ ᱠᱟᱛᱷᱟ ᱠᱟᱱ ᱮᱵᱚᱝ ᱜᱮᱭᱟ᱾ ᱡᱟᱦᱟᱸ ᱨᱮ ᱱᱚᱝᱠᱟᱱᱟᱜ ᱡᱤᱱᱤᱥ ᱦᱩᱭᱩᱜ ᱠᱟᱱᱟ, ᱡᱟᱦᱟᱸ ᱨᱮ ᱫᱟᱨᱮ ᱵᱩᱸᱰᱩᱨ ᱮᱫᱟ ᱠᱚ, ᱡᱟᱦᱟᱸ ᱨᱮ ᱫᱟᱨᱮ ᱢᱟᱜ ᱡᱟᱯᱟᱜ ᱠᱟᱛᱮ ᱚᱸᱰᱮ ᱢᱟᱜ ᱨᱟᱹᱯᱩᱫ ᱠᱟᱛᱮ, ᱢᱟᱱᱮ ᱢᱟᱜ ᱫᱟᱹᱱᱫᱩᱲ ᱠᱟᱛᱮ ᱚᱸᱰᱮ ᱡᱟᱭᱜᱟ ᱯᱷᱟᱸᱠᱟ ᱠᱟᱛᱮ ᱠᱚᱨᱯᱳᱨᱮᱴ ᱠᱳᱢᱯᱟᱱᱤ ᱠᱚ ᱵᱟᱹᱭᱥᱟᱹᱣ ᱮᱫᱟ, ᱚᱸᱰᱮ ᱟᱢᱟᱜ ᱚᱸᱰᱮ ᱞᱟᱹᱲᱦᱟᱹᱭ ᱫᱚ ᱪᱮᱫᱟᱜ ᱵᱟᱹᱱᱩᱜ ᱛᱟᱢᱟ? ᱡᱮᱦᱮᱛᱩ ᱟᱢᱨᱮᱱ ᱵᱚᱸᱜᱟ ᱵᱩᱨᱩ ᱪᱮᱛᱟᱱ ᱨᱮ ᱟᱢᱨᱮᱱ ᱵᱚᱸᱜᱟ ᱵᱩᱨᱩ ᱠᱚ ᱢᱟᱜ ᱮᱫ ᱠᱚᱣᱟ᱾ ᱢᱤᱫᱴᱮᱱ ᱫᱟᱨᱮ ᱢᱟᱜ ᱢᱟᱱᱮ ᱢᱤᱫᱴᱮᱱ ᱵᱚᱸᱜᱟᱭ ᱢᱟᱜ ᱠᱮᱫᱮᱭᱟ᱾ ᱦᱮᱸ? ᱢᱟᱨᱟᱝ ᱢᱟᱨᱟᱝ ᱠᱳᱢᱯᱟᱱᱤ ᱡᱚᱠᱷᱚᱱ ᱰᱚᱡᱟᱨ ᱟᱛᱮ ᱟᱢᱟᱜ ᱫᱟᱨᱮ ᱠᱚ ᱞᱩᱸᱰᱩᱨᱮᱜᱼᱟ ᱠᱚ, ᱡᱟᱦᱮᱨ ᱛᱷᱟᱱ ᱠᱚ ᱩᱡᱟᱹᱲᱮᱜᱼᱟ ᱠᱚ, ᱚᱸᱰᱮ ᱢᱟᱨᱟᱝ ᱢᱟᱨᱟᱝ ᱠᱳᱢᱯᱟᱱᱤ ᱦᱮᱡ ᱠᱟᱛᱮ ᱟᱢᱟᱜ ᱫᱟᱨᱮ ᱠᱚ ᱢᱟᱜ ᱮᱜᱼᱟ ᱠᱚ, ᱛᱟᱨ ᱢᱟᱱᱮ ᱟᱢ ᱩᱱᱟᱹᱜ ᱜᱟᱱ ᱟᱢᱨᱮᱱ ᱵᱚᱸᱜᱟ ᱠᱚ ᱠᱷᱟᱛᱚᱢᱮᱫ ᱠᱚᱣᱟ ᱠᱚ, ᱢᱟᱜᱮᱫ ᱠᱚᱣᱟ ᱠᱚ, ᱞᱟᱸᱫᱩᱲᱮᱫ ᱠᱚᱣᱟ ᱠᱚ᱾ ᱚᱸᱰᱮ ᱫᱚ ᱟᱢᱟᱜ ᱦᱩᱞᱥᱟᱹᱭ ᱵᱟᱝ ᱧᱮᱞᱚᱜᱚᱜ ᱠᱟᱱᱟ, ᱚᱱᱠᱟ ᱫᱚ ᱢᱟᱭᱟᱢ ᱵᱟᱝ ᱦᱮᱰᱮᱡᱚᱜ ᱠᱟᱱ ᱛᱟᱢᱟ, ᱟᱢᱟᱜ ᱟᱥᱟ ᱨᱮ ᱪᱳᱴ ᱵᱟᱝ ᱯᱳᱸᱣᱪᱷᱟᱜ ᱠᱟᱱᱟ᱾ ᱦᱳᱭ, ᱦᱩᱞᱥᱟᱹᱭ ᱫᱚ ᱱᱚᱣᱟ ᱡᱟᱭᱜᱟ ᱨᱮ ᱦᱩᱭᱩᱜ ᱫᱚᱨᱠᱟᱨ ᱠᱟᱱᱟ᱾ ᱚᱱᱟ ᱫᱚ ᱴᱷᱤᱠ᱾ ᱛᱚ ᱦᱩᱞᱥᱟᱹᱭ ᱫᱚ ᱨᱮᱸᱜᱮᱡ ᱛᱮᱛᱟᱝ ᱤᱫᱤ ᱠᱟᱛᱮ ᱦᱩᱭᱩᱜ ᱫᱚᱨᱠᱟᱨ ᱠᱟᱱᱟ, ᱡᱮ ᱤᱧ ᱱᱚᱣᱟ ᱫᱤᱥᱚᱢ ᱨᱮ ᱱᱟᱜᱚᱨᱤᱠ ᱠᱟᱹᱱᱟᱹᱧ, ᱤᱧᱟᱹᱜ ᱠᱷᱟᱫᱽᱫᱚ, ᱵᱟᱥᱚᱥᱛᱷᱟᱱ, ᱦᱮᱸ, ᱨᱳᱡᱽᱜᱟᱨ, ᱥᱟᱥᱛᱷᱚ ᱨᱮᱱᱟᱜ ᱵᱮᱵᱚᱥᱛᱷᱟ ᱪᱮᱫᱟᱜ ᱵᱟᱹᱱᱩᱜ ᱛᱤᱧᱟ? ᱟᱨ ᱱᱚᱣᱟ ᱠᱩᱠᱞᱤ ᱵᱟᱢ ᱨᱟᱠᱟᱵ ᱫᱟᱲᱮᱭᱟᱜ ᱠᱟᱱᱟ, ᱪᱮᱫᱟᱜ ᱥᱮ ᱟᱢ ᱟᱸᱫᱷᱟ ᱯᱟᱹᱛᱭᱟᱹᱣ ᱨᱮ ᱢᱮᱱᱟᱢᱟ᱾ ᱡᱟᱦᱟᱸ ᱟᱢᱟᱜ ᱱᱮᱥᱮᱥᱟᱨᱤ ᱠᱟᱱᱟ, ᱡᱟᱦᱟᱸ ᱯᱨᱚᱭᱳᱡᱚᱱ ᱠᱟᱱᱟ, ᱟᱢᱟᱜ ᱢᱤᱫᱴᱮᱱ ᱵᱟᱥᱚᱥᱛᱷᱟᱱ ᱦᱩᱭᱩᱜᱼᱟ, ᱟᱢᱟᱜ ᱢᱤᱫᱴᱮᱱ ᱠᱚᱨᱢᱚ ᱦᱩᱭᱩᱜᱼᱟ, ᱠᱚᱨᱢᱚ ᱥᱚᱝᱥᱛᱷᱟᱱ ᱦᱩᱭᱩᱜᱼᱟ, ᱟᱢᱟᱜ ᱥᱟᱥᱛᱷᱚ ᱞᱟᱹᱜᱤᱫ ᱟᱪᱪᱷᱟ ᱪᱤᱠᱤᱛᱥᱟ ᱦᱩᱭᱩᱜᱼᱟ, ᱚᱞᱚᱜ ᱯᱟᱲᱦᱟᱜ ᱞᱟᱹᱜᱤᱫ ᱟᱪᱪᱷᱟ ᱵᱮᱵᱚᱥᱛᱷᱟ ᱛᱟᱦᱮᱱᱟ, ᱥᱤᱠᱠᱷᱟ ᱵᱮᱵᱚᱥᱛᱷᱟ ᱛᱟᱦᱮᱱᱟ᱾ ᱚᱱᱟ ᱠᱷᱟᱹᱛᱤᱨ ᱵᱟᱢ ᱨᱚᱲ ᱫᱟᱲᱮᱭᱟᱜ ᱠᱟᱱᱟ, ᱵᱟᱢ ᱨᱚᱲ ᱫᱟᱲᱮᱭᱟᱜ ᱠᱟᱱᱟ, ᱱᱚᱣᱟ ᱵᱩᱡᱽ ᱜᱮ ᱵᱟᱢ ᱵᱩᱡᱽ ᱫᱟᱲᱮᱭᱟᱜ ᱠᱟᱱᱟ᱾ ᱪᱮᱫᱟᱜ ᱵᱟᱢ ᱵᱩᱡᱽ ᱫᱟᱲᱮᱭᱟᱜ ᱠᱟᱱᱟ? ᱟᱸᱫᱷᱟ ᱯᱟᱹᱛᱭᱟᱹᱣ ᱨᱮ ᱢᱮᱱᱟᱢᱟ᱾ ᱢᱟᱹᱱᱢᱤ ᱡᱤᱭᱚᱱ ᱨᱮ ᱡᱟᱦᱟᱸ ᱠᱚ ᱫᱚᱨᱠᱟᱨᱟ, ᱚᱱᱟ ᱤᱫᱤ ᱠᱟᱛᱮ ᱯᱨᱚᱭᱟᱥ ᱫᱚᱨᱠᱟᱨ᱾ ᱚᱱᱟ ᱫᱚ ᱵᱟᱵᱚ ᱠᱚᱨᱟᱣᱟ᱾ ᱮᱴᱟᱜ ᱮᱴᱟᱜ ᱡᱟᱭᱜᱟ ᱨᱮ ᱵᱟᱵᱚ ᱵᱟᱡᱟᱣ ᱠᱟᱜᱼᱟ᱾ ᱛᱚ ᱢᱩᱨᱢᱩ ᱠᱚᱲᱟᱭ ᱢᱮᱱᱫᱟ ᱡᱮ ᱱᱚᱣᱟ ᱨᱮᱥᱱᱟᱞ ᱜᱚᱢᱠᱮ ᱫᱚ ᱡᱩᱫᱤ ᱵᱟᱭ ᱯᱟᱹᱛᱭᱟᱹᱜᱼᱟ ᱟᱸᱫᱷᱟ ᱯᱟᱹᱛᱭᱟᱹᱣ, ᱢᱟᱱᱮ ᱪᱟᱵᱟᱭ ᱯᱮ, ᱛᱟᱦᱚᱞᱮ ᱪᱮᱫᱟᱜ ᱡᱟᱦᱮᱨ ᱠᱚᱨᱮ ᱵᱟᱭ ᱪᱟᱞᱟᱜ ᱠᱟᱱᱟ, ᱵᱟᱭ ᱵᱚᱱᱫᱚ ᱦᱚᱪᱚᱭᱮᱫ ᱠᱚᱣᱟ ᱢᱚᱱᱫᱤᱨ ᱢᱚᱥᱡᱤᱫ ᱠᱚᱨᱮ? ᱢᱟᱱᱮ ᱢᱤᱫ ᱜᱷᱟᱹᱲᱤ ᱞᱟᱦᱟ ᱨᱮᱜᱮ ᱤᱭᱟᱹ ᱞᱟᱹᱭ ᱟᱠᱟᱫ ᱛᱟᱵᱚᱱ ᱜᱮᱭᱟ᱾ ᱦᱮᱸ, ᱞᱟᱹᱭ ᱫᱚ ᱞᱟᱹᱭ ᱠᱮᱫᱟ᱾ ᱦᱮᱸ᱾ ᱦᱮᱸ, ᱡᱮ ᱥᱚᱝᱵᱤᱫᱷᱟᱱ ᱨᱮ ᱚᱱᱟ ᱟᱹᱭᱫᱟᱹᱨ ᱢᱮᱱᱟᱜᱼᱟ᱾ ᱢᱮᱱᱠᱷᱟᱱ ᱟᱸᱫᱷᱟ ᱯᱟᱹᱛᱭᱟᱹᱣ ᱯᱟᱥᱱᱟᱣ ᱦᱚᱸ ᱟᱢᱟᱜ ᱟᱹᱭᱫᱟᱹᱨ ᱫᱚ ᱵᱟᱝ ᱠᱟᱱᱟ, ᱡᱟᱦᱟᱸᱭ ᱦᱚᱲᱟᱜ ᱦᱚᱸ᱾ ᱟᱢ ᱵᱚᱸᱜᱟ ᱢᱮ ᱵᱩᱨᱩ᱾ ᱚᱱᱟ ᱟᱢ ᱚᱸᱰᱮ ᱢᱮᱱᱟᱜᱼᱟ ᱥᱮ ᱡᱮ ᱨᱤᱞᱤᱡᱚᱱ ᱨᱟᱭᱤᱴ, ᱟᱢ ᱯᱟᱲᱦᱟᱣ ᱢᱮ, ᱟᱨᱴᱤᱠᱮᱞ 25 ᱯᱟᱲᱦᱟᱣ ᱢᱮ᱾ ᱯᱟᱲᱦᱟᱣ ᱫᱟᱲᱮᱭᱟᱜᱼᱟ, ᱮᱵᱮᱞᱮᱵᱮᱞ ᱜᱮᱭᱟ᱾ ᱱᱤᱛᱚᱜ ᱦᱚᱸ ᱜᱩᱜᱩᱞ ᱠᱨᱳᱢ ᱨᱮ ᱪᱟᱞᱟᱣ ᱠᱟᱛᱮ ᱥᱟᱨᱪ ᱞᱮᱠᱷᱟᱱ ᱟᱨᱴᱤᱠᱮᱞ 25 ᱱᱤᱛ ᱜᱮᱢ ᱧᱟᱢᱟ ᱪᱮᱫ ᱚᱞ ᱟᱠᱟᱱᱟ᱾ ᱨᱚᱵᱤᱱ ᱦᱮᱢᱵᱨᱚᱢ ᱠᱩᱞᱤ ᱨᱮᱱᱟᱜ ᱫᱚᱨᱠᱟᱨ ᱜᱮ ᱵᱟᱹᱱᱩᱜᱼᱟ᱾ ᱵᱟᱝ᱾ ᱥᱮ ᱥᱚᱝᱵᱤᱫᱷᱟᱱ ᱩᱱᱟᱹᱜ ᱢᱚᱴᱟ ᱵᱳᱭ ᱠᱤᱨᱤᱧ ᱨᱮᱱᱟᱜ ᱦᱚᱸ ᱫᱚᱨᱠᱟᱨ ᱵᱟᱹᱱᱩᱜᱼᱟ᱾ ᱱᱤᱛᱚᱜ ᱚᱱᱞᱟᱭᱤᱱ ᱨᱮ ᱮᱵᱮᱞᱮᱵᱮᱞ, ᱟᱢ ᱡᱟᱦᱟᱸᱴᱟᱜ ᱜᱮ ᱵᱟᱲᱟᱭ ᱥᱟᱱᱟᱭᱮᱫ ᱢᱮᱭᱟ ᱥᱟᱨᱪ ᱢᱮ, ᱧᱟᱢᱟᱢ᱾ ᱵᱟᱢ ᱚᱞ ᱫᱟᱲᱮᱭᱟᱜ ᱠᱟᱱᱟ ᱛᱚ ᱵᱷᱚᱭᱮᱥ ᱛᱮ ᱨᱚᱲ ᱢᱮ᱾ ᱠᱩᱨᱩᱢᱩᱴᱩ ᱜᱮ ᱵᱟᱢ ᱠᱩᱨᱩᱢᱩᱴᱩᱭᱮᱫᱟ ᱵᱟᱲᱟᱭ ᱨᱮᱱᱟᱜ᱾ ᱴᱷᱤᱠ ᱜᱮᱭᱟ, ᱵᱟᱢ ᱯᱟᱲᱦᱟᱣ ᱠᱟᱱᱟ, ᱵᱟᱢ ᱯᱟᱲᱦᱟᱣ ᱠᱟᱱᱟ, ᱴᱷᱤᱠᱟᱹᱱ ᱜᱮᱭᱟ, ᱢᱟᱱᱟᱣ ᱠᱟᱹᱫᱟᱹᱧ᱾ ᱤᱱᱟᱹᱜ ᱥᱟᱺᱜᱤᱧ ᱵᱟᱢ ᱯᱟᱲᱦᱟᱣ ᱠᱟᱱᱟ, ᱛᱚ ᱱᱤᱛᱚᱜ ᱛᱚ ᱮᱵᱮᱞᱮᱵᱮᱞ ᱜᱮᱭᱟ᱾ ᱟᱢ ᱴᱷᱮᱱ ᱚᱯᱥᱚᱨ ᱢᱮᱱᱟᱜᱼᱟ᱾ ᱟᱢᱟᱜ ᱥᱩᱭ ᱪᱩᱯᱩᱫ ᱨᱮ ᱜᱚᱴᱟ ᱫᱩᱱᱤᱭᱟᱹ ᱢᱮᱱᱟᱜᱼᱟ᱾ ᱜᱚᱴᱟ ᱫᱩᱱᱤᱭᱟᱹ ᱤᱫᱤ ᱠᱟᱛᱮ ᱵᱟᱲᱟᱭ ᱨᱮᱱᱟᱜ ᱢᱤᱫᱴᱮᱱ ᱚᱯᱥᱮᱱ ᱢᱮᱱᱟᱜᱼᱟ᱾ ᱚᱸᱰᱮ ᱫᱚ ᱢᱤᱫ ᱡᱚᱠᱷᱚᱱ ᱵᱟᱝ ᱛᱟᱦᱮᱸ ᱞᱮᱱᱟ᱾ ᱨᱚᱵᱤᱱ ᱦᱮᱢᱵᱨᱚᱢ ᱚᱠᱛᱚ ᱨᱮ ᱵᱟᱝ ᱛᱟᱦᱮᱸ ᱞᱮᱱᱟ᱾ ᱛᱚ ᱜᱚᱝᱠᱮ, ᱟᱵᱮᱱ ᱩᱱᱟᱹᱜ ᱢᱟᱱᱮ ᱨᱳᱥᱴᱮᱫ ᱵᱮᱱ ᱛᱟᱦᱮᱸᱫ ᱢᱩᱨᱢᱩ ᱠᱚᱲᱟ ᱜᱚᱝᱠᱮ, ᱛᱚ ᱚᱱᱟ ᱠᱚ ᱱᱤᱭᱮ ᱪᱮᱫᱟᱜ ᱵᱟᱝ ᱵᱮᱱ ᱨᱚᱲ ᱵᱟᱲᱟᱭᱮᱫ ᱛᱟᱦᱮᱸᱫ ᱡᱟᱦᱟᱱᱟᱜ, ᱵᱟᱝ ᱨᱤᱯᱞᱟᱭ ᱵᱷᱤᱰᱤᱭᱳ ᱵᱟᱝ ᱵᱮᱱ ᱟᱹᱜᱩᱭᱮᱫ ᱛᱟᱦᱮᱸᱫ ᱫᱚ? ᱟᱥᱚᱞ ᱵᱮᱯᱟᱨ ᱦᱩᱭᱩᱜ ᱠᱟᱱᱟ, ᱩᱱᱤ ᱵᱟᱭ ᱵᱩᱡᱽ ᱠᱟᱜ ᱛᱮ ᱩᱱᱤ ᱨᱳᱥᱴ ᱠᱟᱜᱼᱟᱭ᱾ ᱟᱨ ᱟᱵᱚ ᱟᱨ ᱚᱱᱟ ᱡᱟᱭᱜᱟ ᱨᱮ ᱡᱩᱫᱤ ᱟᱵᱚ ᱟᱨᱦᱚᱸ ᱨᱳᱥᱴ ᱟᱵᱚ, ᱦᱮᱸ ᱥᱮ, ᱛᱟᱦᱚᱞᱮ ᱩᱱᱤᱭᱟᱜ ᱩᱭᱦᱟᱹᱨ ᱟᱵᱚᱣᱟᱜ ᱩᱭᱦᱟᱹᱨ ᱯᱷᱟᱨᱟᱠ ᱚᱠᱟᱨᱮ ᱛᱟᱦᱮᱱᱟ? ᱚᱱᱟ ᱠᱷᱟᱹᱛᱤᱨ ᱛᱮ ᱩᱱᱤ ᱡᱮ ᱫᱚᱦᱲᱟ ᱨᱳᱥᱴᱮᱭᱟᱵᱚ, ᱱᱚᱝᱠᱟᱱᱟᱜ ᱢᱮᱱᱴᱟᱞᱤᱴᱤ ᱟᱵᱚᱣᱟᱜ ᱫᱚ ᱵᱟᱹᱱᱩᱜᱼᱟ᱾ ᱪᱮᱫᱟᱜ ᱥᱮ ᱩᱱᱤ ᱵᱟᱭ ᱵᱟᱲᱟᱭ ᱠᱟᱜ ᱨᱤᱥᱟᱨᱪ᱾ ᱯᱩᱭᱞᱩ ᱦᱩᱭᱩᱜ ᱠᱟᱱᱟ, ᱩᱱᱤ ᱡᱟᱦᱟᱸ ᱜᱮ ᱵᱷᱤᱰᱤᱭᱳ ᱵᱮᱱᱟᱣ ᱠᱟᱜ, ᱡᱟᱦᱟᱸ ᱛᱤᱱᱟᱹᱜ ᱵᱷᱤᱰᱤᱭᱳ ᱵᱮᱱᱟᱣ ᱠᱟᱜ, ᱦᱮᱸ ᱥᱮ, ᱟᱵᱚᱣᱟᱜ ᱱᱚᱣᱟ ᱮᱠᱥᱯᱳᱡᱽ ᱵᱟᱠᱷᱨᱟ ᱡᱟᱦᱟᱸ ᱢᱳᱴᱤᱵᱷ ᱠᱟᱱᱟ, ᱚᱱᱟ ᱢᱟ ᱵᱟᱲᱟᱭ ᱜᱮ ᱵᱟᱭ ᱵᱟᱲᱟᱭ ᱛᱟᱵᱚᱱᱟ᱾ ᱫᱚᱥᱟᱨ ᱡᱟᱦᱟᱸ ᱠᱟᱱᱟ, ᱠᱚᱫᱮᱱ ᱛᱟᱵᱚᱱ, ᱫᱚᱥᱟᱨ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱨᱤᱥᱟᱨᱪ ᱵᱟᱹᱱᱩᱜ ᱛᱟᱭᱟ᱾ ᱚᱱᱟ ᱨᱤᱥᱟᱨᱪ ᱵᱟᱭ ᱨᱤᱥᱟᱨᱪ ᱠᱟᱜᱼᱟ᱾ ᱚᱱᱟ ᱢᱤᱫ ᱫᱷᱟᱣ ᱯᱩᱭᱞᱩ ᱡᱟᱦᱟᱸ ᱵᱟᱨ ᱡᱟᱦᱟᱸ ᱵᱷᱤᱰᱤᱭᱳ ᱵᱮᱱᱟᱣ ᱮᱫᱼᱟ, ᱤᱱᱟᱹ ᱛᱟᱭᱚᱢ ᱟᱞᱮ ᱞᱮ ᱪᱤᱱᱛᱟᱹ ᱵᱷᱟᱵᱽᱱᱟ ᱠᱮᱫᱟ ᱡᱮ ᱱᱩᱭ ᱥᱟᱶᱛᱮ ᱠᱟᱹᱴᱤᱡ ᱵᱚ ᱨᱚᱯᱚᱲᱟ ᱵᱚ᱾ ᱟᱨ ᱩᱱᱤ ᱞᱟᱹᱭ ᱟᱭᱟ ᱵᱚ ᱡᱮ ᱟᱢ ᱚᱠᱟᱨᱮ ᱢᱤᱥᱴᱮᱠ ᱦᱩᱭᱩᱜ ᱠᱟᱱ ᱛᱟᱢᱟ, ᱨᱳᱥᱴ ᱢᱮ, ᱱᱳ ᱯᱨᱚᱵᱞᱮᱢ᱾ ᱟᱢ ᱠᱚᱱᱴᱮᱱᱴ ᱨᱳᱥᱴ ᱢᱮ, ᱯᱚᱭᱮᱱᱴ ᱨᱳᱥᱴ ᱢᱮ, ᱟᱞᱮ ᱡᱩᱫᱤ ᱡᱟᱦᱟᱸ ᱴᱷᱮᱡ ᱵᱷᱩᱞ ᱞᱮ ᱞᱟᱹᱭᱮᱜᱼᱟ ᱚᱱᱟ ᱨᱳᱥᱴ ᱢᱮ, ᱟᱨ ᱥᱮ ᱡᱟᱦᱟᱸ ᱴᱷᱮᱡ ᱟᱞᱮ ᱵᱟᱭ ᱢᱤᱥᱴᱮᱠ ᱦᱩᱭᱩᱜ ᱠᱟᱱᱟ, ᱦᱮᱸ, ᱚᱱᱟ ᱨᱳᱥᱴ ᱢᱮ, ᱱᱳ ᱯᱨᱚᱵᱞᱮᱢ᱾ ᱢᱮᱱᱠᱷᱟᱱ ᱟᱢ ᱡᱮ ᱚᱱᱟ ᱮᱴᱟᱜ ᱞᱮᱠᱟ ᱟᱢ ᱚᱸᱰᱮᱢ ᱯᱨᱮᱡᱮᱱᱴ ᱮᱫ ᱞᱮᱭᱟ, ᱦᱮᱸ ᱥᱮ, ᱟᱨ ᱵᱷᱩᱞ ᱵᱟᱨᱛᱟ ᱚᱸᱰᱮᱢ ᱮᱢᱟᱜ ᱠᱟᱱᱟ, ᱡᱮᱢᱚᱱ ᱵᱷᱩᱞ ᱵᱟᱨᱛᱟ ᱛᱟᱦᱮᱸ ᱞᱮᱱ ᱛᱟᱭᱟ, ᱵᱤᱱᱟᱹ ᱨᱤᱥᱟᱨᱪ ᱛᱮ ᱚᱱᱟ ᱠᱟᱹᱢᱤ ᱠᱟᱜ ᱛᱮ ᱚᱱᱟ ᱵᱷᱩᱞ ᱵᱟᱨᱛᱟ ᱮᱢ ᱟᱠᱟᱫ᱾ ᱦᱮᱸ, ᱟᱡ ᱚᱱᱟ ᱨᱤᱥᱟᱨᱪ ᱜᱮ ᱵᱟᱹᱱᱩᱜ ᱛᱟᱭᱟ, ᱠᱩᱞᱤ ᱦᱚᱸ ᱚᱸᱰᱮ ᱠᱩᱞᱤ ᱞᱮᱫᱮᱭᱟ᱾ ᱚᱱᱟ ᱠᱷᱟᱹᱛᱤᱨ ᱟᱞᱮ ᱫᱚ ᱩᱱᱤ ᱟᱢ ᱦᱤᱡᱩᱜ ᱢᱮ, ᱟᱢᱟᱜ ᱠᱟᱛᱷᱟ ᱫᱚᱦᱚᱭ ᱢᱮ᱾ ᱛᱚᱵᱮ ᱡᱟᱦᱟᱸ ᱛᱤᱱᱟᱹᱜ ᱟᱞᱮ ᱞᱮ ᱠᱩᱞᱤᱭᱮ ᱠᱟᱱᱟ, ᱚᱱᱟ ᱠᱷᱚᱱ ᱫᱚᱱ ᱠᱟᱛᱮ ᱮᱴᱟᱜ ᱮᱴᱟᱜ ᱥᱮᱫ ᱯᱷᱮᱨ ᱟᱨᱜᱩᱢᱮᱱᱴ ᱥᱮ ᱚᱱᱟ ᱵᱟᱧᱪᱟᱣ ᱞᱟᱹᱜᱤᱫ ᱩᱱᱤ ᱮᱴᱟᱜ ᱮᱴᱟᱜ ᱥᱮᱫ ᱴᱚᱯᱤᱠ ᱚᱨ ᱤᱫᱤ ᱠᱮᱜᱼᱟᱭ, ᱦᱮᱸ ᱥᱮ? ᱩᱱᱤ ᱚᱱᱟᱨᱮ ᱡᱟᱦᱟᱸ ᱠᱩᱠᱞᱤ ᱛᱟᱦᱮᱸ ᱞᱮᱱᱟ, ᱚᱱᱟ ᱠᱩᱠᱞᱤ ᱨᱮᱱᱟᱜ ᱛᱮᱞᱟ ᱠᱚᱫᱚ ᱵᱟᱭ ᱮᱢ ᱞᱮᱫᱼᱟ᱾ ᱟᱨ ᱟᱞᱮ ᱡᱟᱦᱟᱸ ᱟᱭᱟᱜ ᱠᱩᱠᱞᱤ ᱡᱟᱦᱟᱸ ᱛᱟᱦᱮᱸ ᱞᱮᱱᱟ, ᱟᱞᱮ ᱡᱟᱦᱟᱸ ᱛᱮᱞᱟ ᱞᱮ ᱮᱢᱟ, ᱚᱱᱟ ᱟᱸᱡᱚᱢ ᱨᱤᱱᱤᱡ ᱦᱚᱸ, ᱟᱸᱡᱚᱢ ᱞᱮᱠᱟᱱᱟᱜ ᱢᱟᱱᱥᱤᱠᱛᱟ ᱨᱮᱦᱚᱸ ᱵᱟᱭ ᱛᱟᱦᱮᱸ ᱞᱮᱱᱟ᱾ ᱩᱱᱤ ᱟᱸᱡᱚᱢ ᱜᱮ ᱵᱟᱝ ᱥᱟᱱᱟᱭᱮ ᱠᱟᱱᱟ᱾ ᱩᱱᱤ ᱰᱟᱭᱨᱮᱠᱴ ᱞᱟᱹᱭ ᱥᱟᱱᱟᱭᱮ ᱠᱟᱱᱟ, "ᱟᱯᱮ ᱫᱚ ᱱᱚᱰᱮ ᱯᱮ ᱦᱟᱢᱞᱟᱭᱮᱫ ᱠᱟᱱᱟ, ᱦᱟᱱᱛᱮ ᱪᱮᱫᱟᱜ ᱵᱟᱯᱮ ᱪᱟᱞᱟᱜ ᱠᱟᱱᱟ, ᱦᱟᱸᱰᱮ ᱵᱟᱯᱮ ᱤᱭᱟᱹᱭᱮᱫᱼᱟ?" ᱪᱮᱫᱟᱜ ᱵᱟᱝ ᱦᱩᱭᱩᱜ ᱠᱟᱱᱟ? ᱛᱚ ᱥᱴᱮᱯ ᱵᱟᱭ ᱥᱴᱮᱯ ᱨᱚᱲ ᱦᱩᱭᱩᱜ ᱛᱟᱢᱟ᱾ ᱟᱨᱮ ᱯᱳᱭᱞᱳ ᱞᱮ ᱢᱮᱛᱟ ᱫᱮᱭᱟ ᱡᱮ ᱟᱢ ᱡᱟᱦᱟᱸ ᱞᱮᱠᱟ ᱚᱸᱰᱮᱢ ᱨᱳᱥᱴ ᱟᱠᱟᱫᱼᱟ, ᱚᱱᱟ ᱦᱚᱸ ᱟᱹᱰᱤ ᱟᱥᱟᱞᱤᱱ ᱵᱷᱟᱵᱛᱮ ᱨᱳᱥᱴ ᱟᱠᱟᱫᱼᱟᱭ᱾ ᱵᱷᱟᱥᱟ ᱮᱛᱚ ᱵᱟᱹᱲᱤᱡ᱾ ᱤᱧ ᱩᱭᱦᱟᱹᱨ ᱫᱟ ᱟᱭᱟᱜ ᱨᱳᱥᱴ ᱚᱠᱚᱭ ᱠᱚ ᱧᱮᱞᱮᱭᱟ? ᱟᱡ ᱡᱩᱫᱤ ᱥᱟᱹᱨᱤᱜᱮ ᱡᱟᱦᱟᱱᱟᱜ ᱵᱮᱥ ᱠᱟᱛᱷᱟ ᱵᱮᱥ ᱢᱮᱥᱮᱡᱽ ᱮᱢᱚᱜ ᱥᱟᱱᱟᱭᱮ ᱠᱟᱱᱟ, ᱟᱡ ᱡᱟᱦᱟᱸ ᱠᱚ ᱨᱚᱲ ᱠᱟᱜ ᱟᱸᱡᱚᱢ ᱠᱚ ᱡᱟᱦᱟᱸᱭ, ᱚᱠᱚᱭ ᱞᱟᱹᱜᱤᱫ ᱨᱚᱲᱮᱭᱟ? ᱚᱰᱤᱭᱮᱱᱥ ᱞᱟᱹᱜᱤᱫ ᱨᱚᱲᱮᱭᱟ᱾ ᱛᱚ ᱱᱤᱥᱪᱚᱭ ᱡᱩᱫᱤ ᱟᱢ ᱡᱟᱦᱟᱱᱟᱜ ᱢᱮᱥᱮᱡᱽ ᱮᱢᱚᱜ ᱥᱟᱱᱟᱭᱮᱫ ᱢᱮᱭᱟ, ᱛᱟᱦᱚᱞᱮ ᱟᱢ ᱞᱟᱦᱟ ᱵᱷᱟᱥᱟ ᱴᱷᱤᱠ ᱦᱩᱭᱩᱜ ᱛᱟᱢᱟ, ᱛᱟᱠᱤ ᱟᱢᱟᱜ ᱵᱷᱟᱥᱟ ᱟᱸᱡᱚᱢ ᱠᱟᱛᱮ ᱦᱚᱲ ᱥᱠᱤᱯ ᱠᱟᱛᱮ ᱵᱟᱠᱚ ᱫᱟᱹᱲ ᱢᱟ᱾ ᱡᱩᱫᱤ ᱵᱚᱫᱚᱞᱚᱜ ᱟᱹᱜᱩᱭ ᱥᱟᱱᱟᱭᱮᱫ ᱢᱮᱭᱟ᱾ ᱟᱨ ᱤᱧ ᱨᱳᱥᱴ ᱠᱟᱛᱮ ᱡᱩᱫᱤ ᱟᱢ ᱯᱷᱮᱨ, ᱪᱮᱫ ᱤᱧ ᱢᱮᱱᱟ, ᱢᱟᱱᱮ ᱵᱟᱝ ᱞᱟᱹᱠᱛᱤ ᱠᱟᱱᱟ ᱢᱮᱱ ᱢᱟ, ᱟᱢ ᱡᱩᱫᱤ ᱡᱟᱦᱟᱱᱟᱜ ᱮᱴᱟᱜ ᱦᱩᱫᱤᱥ ᱛᱮ ᱡᱩᱫᱤᱢ ᱨᱳᱥᱴ ᱮᱜᱼᱟ, ᱡᱮ ᱵᱷᱤᱭᱩ ᱠᱷᱟᱹᱛᱤᱨ, ᱟᱨ ᱵᱷᱤᱭᱩ ᱠᱷᱟᱹᱛᱤᱨ ᱜᱮᱢ ᱨᱳᱥᱴ ᱠᱟᱜᱼᱟ, ᱡᱟᱦᱟᱸᱭ ᱦᱚᱲ ᱚᱱᱟᱨᱮ ᱞᱟᱭᱤᱠ ᱮᱫᱟ ᱠᱚ, ᱠᱚᱢᱮᱱᱴ ᱮᱫᱟ ᱠᱚ, ᱪᱮ ᱡᱟᱦᱟᱸᱭ ᱠᱚ ᱧᱮᱞᱮᱜᱼᱟ, ᱩᱱᱠᱩ ᱫᱚ ᱚᱱᱠᱟᱱ ᱫᱷᱟᱨᱟ ᱨᱮᱱ ᱦᱚᱲ ᱜᱮ, ᱡᱟᱦᱟᱸᱭ ᱚᱱᱠᱟᱱᱟᱜ ᱵᱷᱟᱥᱟ ᱵᱚ ᱠᱩᱥᱤᱭᱟᱜᱼᱟ ᱵᱚ, ᱦᱮᱸ, ᱚᱱᱠᱟᱱ ᱦᱚᱲ ᱜᱮᱠᱚ ᱧᱮᱞᱮᱜᱼᱟ, ᱮᱴᱟᱜ ᱦᱚᱲ ᱫᱚ ᱵᱟᱝ᱾ ᱡᱟᱦᱟᱸᱭ ᱚᱱᱠᱟᱱᱟᱜ ᱚᱥᱚᱞᱤᱞ ᱵᱷᱟᱥᱟᱭ ᱠᱩᱥᱤᱭᱟᱜᱼᱟ, ᱚᱥᱚᱞᱤᱞ ᱚᱝᱜᱚ ᱵᱷᱚᱝᱜᱤ ᱠᱩᱥᱤᱭᱟᱜᱼᱟᱭ, ᱚᱱᱠᱟᱱ ᱦᱚᱲ ᱜᱮ᱾ ᱟᱨ ᱚᱱᱠᱟᱱ ᱦᱚᱲ ᱫᱚ ᱪᱮᱫ ᱞᱮᱠᱟ ᱠᱚ ᱦᱩᱭᱩᱜᱼᱟ, ᱱᱚᱣᱟ ᱫᱚ ᱞᱟᱹᱭ ᱨᱮᱱᱟᱜ ᱞᱟᱹᱠᱛᱤ ᱜᱮ ᱵᱟᱹᱱᱩᱜᱼᱟ᱾ ᱦᱮᱸᱥᱮ? ᱡᱟᱠ ᱜᱮ, ᱟᱡ ᱨᱮᱱ ᱚᱰᱤᱭᱮᱱᱥ ᱦᱚᱸ ᱵᱟᱭ ᱧᱟᱢ ᱠᱟᱜ ᱠᱚᱣᱟ, 12,000 ᱥᱟᱵᱥᱠᱨᱟᱭᱵᱟᱨ ᱢᱮᱱᱟᱜ ᱠᱟᱜ ᱠᱚᱣᱟ᱾ ᱚᱱᱟ ᱠᱷᱟᱹᱛᱤᱨ ᱟᱞᱮ ᱞᱮ ᱩᱭᱦᱟᱹᱨ ᱠᱮᱫ ᱢᱤᱫ ᱫᱷᱟᱣ ᱵᱚ ᱵᱩᱡᱷᱟᱹᱣ ᱮᱭᱟ᱾ ᱟᱨ ᱩᱱᱨᱮ ᱡᱚᱠᱷᱚᱱ ᱟᱞᱮ ᱞᱮ ᱢᱮᱛᱟ ᱫᱮᱭᱟ ᱡᱮ ᱱᱚᱣᱟ ᱯᱨᱳᱜᱨᱟᱢ ᱪᱮᱫ ᱞᱮᱠᱟ ᱨᱮ ᱥᱟᱯᱲᱟᱣ ᱞᱮᱱᱟ, ᱟᱢᱮᱢ ᱵᱟᱲᱟᱭᱟ? ᱟᱢ ᱢᱟᱢ ᱢᱮᱱᱮᱫᱼᱟ ᱚᱸᱰᱮ ᱵᱟᱝᱢᱟ ᱠᱟᱛᱷᱟ ᱟᱞᱮ ᱫᱚ ᱢᱚᱫᱚᱱ ᱦᱮᱢᱵᱨᱚᱢ ᱞᱮ ᱟᱹᱜᱩ ᱞᱮᱫᱮ, ᱥᱟᱵ ᱟᱹᱜᱩ ᱠᱟᱫᱮᱭᱟ, ᱦᱟᱺᱰᱤ ᱞᱮ ᱧᱩ ᱦᱚᱪᱚ ᱠᱟᱫᱮᱭᱟ, ᱚᱱᱠᱟᱢ ᱞᱟᱹᱭᱮᱜᱼᱟ᱾ ᱯᱩᱭᱞᱩ ᱱᱚᱣᱟ ᱵᱟᱭ ᱵᱟᱲᱟᱭᱟ ᱢᱚᱫᱚᱱ ᱦᱮᱢᱵᱨᱚᱢ ᱚᱠᱚᱭ ᱠᱟᱱᱟᱭ᱾ ᱛᱚ ᱱᱩᱭ ᱫᱚ ᱚᱡᱷᱟ ᱥᱚᱠᱟ ᱛᱟᱱᱛᱨᱤᱠ ᱠᱟᱱᱟᱭ, ᱠᱟᱞᱤ ᱥᱟᱫᱷᱚᱠ ᱠᱟᱱᱟᱭ, ᱦᱮᱸᱥᱮ, ᱢᱚᱱᱚᱥᱟ ᱥᱟᱫᱷᱚᱠ ᱠᱟᱱᱟᱭ, ᱡᱤᱥᱩ ᱥᱟᱫᱷᱚᱠ ᱦᱚᱸ ᱠᱟᱱᱟᱭ ᱢᱚᱫᱚᱱ ᱦᱮᱢᱵᱨᱚᱢ᱾ ᱟᱡ ᱮ ᱞᱟᱹᱭ ᱠᱟᱜᱼᱟ ᱟᱭᱟᱜ ᱵᱷᱤᱰᱤᱭᱳ ᱨᱮ, ᱟᱡ ᱜᱚᱜᱚ ᱰᱟᱹᱱ ᱢᱮᱱᱛᱮ ᱠᱩᱴᱟᱹᱢ ᱞᱮᱫᱮᱭᱟ᱾ ᱦᱮᱸ, ᱟᱡ ᱜᱚᱜᱚ ᱰᱟᱹᱱ ᱧᱟᱢ ᱠᱟᱛᱮ ᱠᱩᱴᱟᱹᱢ ᱞᱮᱫᱮᱭᱟ, ᱟᱨ ᱡᱤᱥᱩ ᱦᱚᱦᱚ ᱠᱟᱛᱮ ᱟᱡ ᱜᱚᱜᱚᱭ ᱵᱟᱧᱪᱟᱣ ᱟᱠᱟᱫᱮᱭᱟ᱾ ᱱᱚᱣᱟ ᱠᱟᱛᱷᱟ ᱟᱡ ᱯᱩᱨᱟᱹ ᱚᱱᱟ ᱯᱷᱤᱞᱰ ᱠᱚᱨᱮ ᱯᱟᱥᱱᱟᱣᱮᱫ ᱛᱟᱦᱮᱱᱟ᱾ ᱤᱱᱟᱹ ᱛᱟᱭᱚᱢ ᱟᱞᱮ ᱴᱷᱮᱱ ᱠᱷᱚᱵᱚᱨ ᱫᱚ ᱥᱮᱴᱮᱨ ᱟᱠᱟᱱᱟ᱾ ᱚᱱᱟ ᱦᱚᱸ ᱟᱞᱮ ᱫᱚ ᱵᱟᱞᱮ ᱯᱷᱳᱱ ᱟᱠᱟᱫᱮᱭᱟ, ᱟᱡ ᱜᱮ ᱯᱷᱳᱱ ᱠᱟᱜᱼᱟ ᱟᱞᱮ ᱴᱷᱮᱱ, ᱡᱮ ᱟᱯᱮ ᱯᱮ ᱢᱮᱱᱫᱟ ᱵᱚᱸᱜᱟ ᱵᱟᱹᱱᱩᱜ ᱠᱚᱣᱟ, ᱵᱚᱸᱜᱟ ᱫᱟᱲᱮ ᱵᱟᱹᱱᱩᱜ, ᱤᱧ ᱪᱟᱞᱟᱜ ᱤᱧ ᱩᱫᱩᱜ ᱟᱢᱟ, ᱫᱩᱨᱜᱟᱯᱩᱨ ᱤᱧ ᱦᱤᱡᱩᱜ ᱠᱟᱱᱟ ᱤᱧ, ᱠᱷᱟᱹᱞᱤ 2 ᱪᱟᱸᱫᱚ ᱛᱟᱺᱜᱤᱧ ᱢᱮ, ᱚᱱᱠᱟ ᱠᱟᱛᱮ ᱢᱮᱱ ᱠᱟᱫᱤᱧᱟ, ᱛᱟᱺᱜᱤᱧ ᱢᱮ 2 ᱪᱟᱸᱫᱚ, ᱤᱧᱟᱹᱜ ᱫᱷᱮᱭᱟᱱ ᱟᱹᱣᱨᱤ ᱪᱟᱞᱟᱜ᱾ ᱟᱪᱪᱷᱟ, ᱫᱷᱮᱭᱟᱱ ᱟᱠᱚ ᱚᱠᱚᱭ? ᱟᱵᱚ ᱥᱟᱱᱛᱟᱲ ᱦᱚᱲ ᱠᱚ ᱫᱷᱮᱭᱟᱱᱟ? ᱥᱟᱹᱫᱷᱩᱜ ᱟᱠᱚ ᱟᱵᱚᱨᱮᱱ ᱦᱚᱲ? ᱥᱟᱹᱫᱷᱩᱜ ᱟᱠᱚ, ᱛᱟᱱᱛᱨᱤᱠᱚᱜ ᱟᱠᱚ ᱟᱵᱚᱨᱮᱱ ᱦᱚᱲ? ᱢᱟ ᱠᱟᱹᱞᱤ ᱠᱚ ᱯᱩᱡᱟᱹ ᱟᱠᱚᱣᱟ ᱥᱮ ᱢᱚᱱᱚᱥᱟ ᱠᱚ ᱯᱩᱡᱟᱹ ᱟᱠᱚᱣᱟ? ᱛᱚ ᱯᱩᱭᱞᱩ ᱩᱱᱤ ᱢᱟ ᱵᱟᱭ ᱵᱟᱲᱟᱭᱟ ᱢᱚᱫᱚᱱ ᱦᱮᱢᱵᱨᱚᱢ ᱚᱠᱚᱭ ᱠᱟᱱᱟᱭ᱾ ᱩᱱᱤ ᱦᱚᱲ ᱵᱩᱡᱽ ᱟᱨ ᱵᱤᱱ ᱵᱩᱡᱽ ᱛᱮ ᱵᱤᱱᱟᱹ ᱨᱤᱥᱟᱨᱪ ᱛᱮ ᱥᱟᱯᱳᱨᱴ ᱟᱫᱮᱭᱟᱭ᱾ ᱫᱚᱥᱟᱨ ᱡᱟᱦᱟᱸ ᱞᱟᱹᱭ ᱠᱮᱫ, ᱟᱞᱮ ᱥᱟᱵ ᱟᱹᱜᱩ ᱠᱟᱫᱮᱭᱟᱞᱮ, ᱡᱟᱵᱠᱤ ᱱᱚᱣᱟ ᱡᱤᱱᱤᱥ ᱵᱟᱝ ᱠᱟᱱᱟ᱾ ᱩᱱᱤ ᱠᱷᱩᱫ ᱮ ᱯᱷᱳᱱ ᱠᱟᱜ ᱞᱮᱭᱟ ᱮᱵᱚᱝ ᱞᱤᱠᱷᱤᱛᱚ ᱵᱷᱟᱵᱮ ᱮᱢ ᱠᱟᱜ ᱞᱮᱭᱟ, ᱚᱱᱟ ᱦᱚᱸ ᱡᱤᱢᱮᱞ ᱨᱮ, ᱵᱟᱭ ᱚᱯᱷᱤᱥᱤᱭᱟᱞ, ᱵᱩᱡᱷᱟᱹᱣ ᱢᱮ, ᱡᱤᱢᱮᱞ ᱫᱚᱠᱚ ᱞᱮᱠᱷᱟᱭᱟ ᱵᱟᱭ ᱚᱯᱷᱤᱥᱤᱭᱟᱞ᱾ ᱦᱳᱣᱟᱴᱥᱮᱯ ᱦᱚᱸ ᱚᱯᱷᱤᱥᱤᱭᱟᱞ ᱫᱚ ᱵᱟᱝ ᱠᱟᱱᱟ᱾ ᱟᱢ ᱡᱩᱫᱤ ᱡᱟᱦᱟᱸᱭ ᱡᱤᱢᱮᱞ ᱟᱢᱟ ᱵᱟᱝ, ᱛᱚ ᱱᱚᱣᱟ ᱫᱚ ᱵᱟᱭ ᱚᱯᱷᱤᱥᱤᱭᱟᱞ᱾ ᱪᱮᱫᱟᱜ ᱥᱮ ᱡᱟᱦᱟᱸ ᱛᱤᱱ ᱠᱳᱨᱴ ᱨᱮ ᱱᱚᱣᱟ ᱡᱮ ᱠᱮᱥ ᱯᱷᱟᱭᱤᱞᱚᱜᱼᱟ ᱡᱟᱦᱟᱸ ᱛᱤᱥ, ᱛᱚ ᱟᱢᱟᱜ ᱡᱤᱢᱮᱞ ᱠᱚ ᱪᱮᱠᱟ, ᱦᱳᱣᱟᱴᱥᱮᱯ ᱫᱚ ᱵᱟᱠᱚ ᱪᱮᱠᱟ᱾ ᱟᱢᱟᱜ ᱡᱤᱢᱮᱞ ᱠᱚ ᱪᱮᱠᱟ ᱡᱮ ᱟᱢᱟᱜ ᱡᱤᱢᱮᱞ ᱨᱮ ᱥᱟᱹᱨᱤ ᱜᱮ ᱚᱱᱟ ᱡᱤᱱᱤᱥ ᱦᱮᱡ ᱟᱠᱟᱱᱟ ᱥᱮ ᱵᱟᱝ᱾ ᱛᱚ ᱟᱡ ᱵᱟᱭ ᱞᱤᱠᱷᱤᱛ ᱵᱷᱟᱵᱮ ᱪᱮᱞᱮᱧᱡᱽ ᱯᱮᱯᱟᱨ ᱟᱞᱮ ᱡᱤᱢᱮᱞ ᱨᱮ ᱵᱷᱮᱡᱟ ᱟᱠᱟᱫ ᱞᱮᱭᱟ᱾ ᱤᱧ ᱢᱚᱛᱚᱡ ᱫᱚ ᱵᱟᱭ ᱵᱷᱮᱡᱟ ᱟᱠᱟᱫᱤᱧᱟ᱾ ᱟᱞᱮᱭᱟᱜ ᱦᱮᱰ ᱚᱯᱷᱤᱥ, ᱡᱟᱦᱟᱸ ᱨᱮᱡᱤᱥᱴᱨᱮᱥᱚᱱ ᱦᱮᱰ ᱚᱯᱷᱤᱥ ᱠᱟᱱ ᱛᱟᱞᱮᱭᱟ ᱟᱞᱮᱭᱟᱜ, ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱨᱮᱱᱟᱜ, Science and Rationalist Association of India ᱨᱮᱱᱟᱜ ᱡᱟᱦᱟᱸ ᱦᱮᱰ ᱚᱯᱷᱤᱥ ᱠᱟᱱ ᱛᱟᱞᱮᱭᱟ ᱠᱳᱞᱠᱟᱛᱟ, ᱚᱱᱟ ᱡᱤᱢᱮᱞ ᱧᱟᱢ ᱠᱟᱛᱮ ᱚᱸᱰᱮᱢ ᱵᱷᱮᱡᱟ ᱟᱠᱟᱫ᱾ ᱛᱚ ᱵᱟᱭ ᱯᱨᱚᱥᱮᱥ ᱛᱮ ᱱᱚᱣᱟ ᱫᱚ ᱦᱩᱭ ᱟᱠᱟᱱᱟ, ᱞᱤᱜᱮᱞ ᱯᱮᱯᱟᱨᱥ ᱛᱮ ᱦᱩᱭ ᱟᱠᱟᱱᱟ᱾ ᱟᱞᱮ ᱥᱟᱵ ᱟᱹᱜᱩ ᱠᱟᱛᱮ ᱦᱤᱡᱩᱜ ᱦᱚᱪᱚ ᱠᱟᱛᱮ, ᱟᱨ ᱡᱟᱦᱟᱸ ᱯᱞᱮᱥ ᱯᱮ ᱧᱮᱞ ᱮᱫᱟ, ᱚᱱᱟ ᱯᱞᱮᱥ ᱫᱚ ᱟᱭᱟᱜ ᱜᱮ ᱪᱩᱡᱟᱜ ᱠᱟᱱᱟ᱾ ᱩᱱᱤ ᱢᱮᱛᱟᱫᱮ ᱛᱟᱦᱮᱸᱫ ᱡᱮ ᱱᱚᱰᱮ ᱢᱤᱫᱴᱮᱡ ᱟᱞᱮᱭᱟᱜ ᱦᱚᱞ ᱢᱮᱱᱟᱜᱼᱟ, ᱦᱚᱞ ᱨᱮ ᱢᱚᱡᱽ ᱜᱮᱵᱚ ᱫᱩᱲᱩᱵᱼᱟ, ᱜᱳᱞ ᱴᱮᱵᱤᱞ ᱢᱮᱱᱟᱜᱼᱟ, ᱦᱮᱸ, ᱟᱯᱮ ᱦᱟᱱᱛᱮ ᱯᱮ ᱛᱟᱦᱮᱱᱟ, ᱤᱧ ᱱᱚᱛᱮᱧ ᱛᱟᱦᱮᱱᱟ, ᱦᱮᱸ ᱥᱮ ᱵᱟᱝ? ᱟᱨ ᱚᱸᱰᱮ ᱵᱚ ᱨᱚᱯᱚᱲᱟ, ᱟᱨ ᱚᱸᱰᱮ ᱯᱮ ᱩᱫᱩᱜᱟ᱾ ᱢᱮᱱᱫᱟ, "ᱵᱟᱵᱟ, ᱨᱩᱢ ᱨᱮᱫᱚ ᱵᱟᱝ ᱦᱩᱭᱩᱜᱼᱟ, ᱯᱷᱟᱸᱠᱟ ᱨᱮ ᱠᱚᱨᱟᱣ ᱛᱟᱵᱚᱱᱟ, ᱵᱚᱨᱚᱝ ᱫᱚᱨᱠᱟᱨ ᱦᱩᱭᱩᱜᱼᱟ ᱵᱟᱹᱭᱦᱟᱹᱲ ᱨᱮᱵᱚ ᱠᱚᱨᱟᱣᱟ᱾" ᱛᱚ ᱴᱷᱤᱠ ᱜᱮᱭᱟ ᱵᱷᱟᱹᱭ, ᱵᱟᱹᱭᱦᱟᱹᱲ ᱜᱮ ᱡᱚᱠᱷᱚᱱᱮᱢ ᱠᱷᱚᱡᱚᱜ ᱠᱟᱱᱟ, ᱛᱚ ᱵᱟᱹᱭᱦᱟᱹᱲ ᱨᱮᱫᱚ, ᱵᱟᱹᱭᱦᱟᱹᱲ ᱨᱮ, ᱛᱟᱞᱟ ᱵᱟᱹᱭᱦᱟᱹᱲ ᱨᱮ, ᱛᱟᱦᱞᱮ ᱴᱷᱤᱠᱟᱹᱱ ᱜᱮᱭᱟ, ᱛᱟᱦᱞᱮ ᱵᱟᱹᱭᱦᱟᱹᱲ ᱢᱩᱪᱟᱹᱫ ᱟᱨ ᱜᱟᱰᱟ ᱟᱲᱮ, ᱚᱸᱰᱮ ᱧᱮᱞᱮᱫᱼᱟ ᱵᱚ, ᱚᱸᱰᱮ ᱢᱤᱫᱴᱮᱱ ᱫᱟᱨᱮ ᱢᱮᱱᱟᱜᱼᱟ, ᱡᱟᱦᱟᱸ ᱫᱚ ᱤᱭᱟᱹ ᱫᱟᱨᱮ ᱠᱟᱱᱟ, ᱡᱚᱡᱚ ᱫᱟᱨᱮ ᱠᱟᱱᱟ, ᱡᱚᱡᱚ ᱫᱟᱨᱮ ᱜᱚᱸᱰᱟ ᱨᱮ᱾ ᱛᱚ ᱚᱸᱰᱮ ᱜᱮ ᱯᱨᱳᱜᱨᱟᱢ ᱦᱩᱭᱱᱟ ᱟᱭᱟᱜ ᱪᱩᱡᱽ ᱞᱮᱠᱟ ᱛᱮᱜᱮ᱾ ᱵᱟᱠᱷᱟᱱ ᱤᱧ ᱢᱟᱧ ᱢᱮᱱᱮᱫ ᱛᱟᱦᱮᱸᱫ ᱪᱮᱭᱟᱨ ᱴᱮᱵᱤᱞ ᱛᱟᱦᱮᱱᱟ, ᱚᱸᱰᱮ ᱜᱳᱞ ᱴᱮᱵᱤᱞ ᱛᱟᱦᱮᱱᱟ, ᱪᱮᱭᱟᱨ ᱴᱮᱵᱤᱞ ᱛᱟᱦᱮᱱᱟ, ᱦᱮᱸ? ᱢᱚᱡᱽ ᱜᱮ ᱚᱲᱟᱜ ᱛᱟᱦᱮᱱᱟ, ᱴᱟᱭᱤᱞᱥ ᱨᱮᱱᱟᱜ ᱚᱲᱟᱜ ᱠᱟᱱᱟ, ᱫᱩᱲᱩᱵ ᱨᱮᱱᱟᱜ ᱡᱟᱭᱜᱟ, ᱯᱟᱝᱠᱷᱟ ᱠᱚ ᱢᱮᱱᱟᱜᱼᱟ, ᱮᱥᱤ ᱢᱮᱱᱟᱜ ᱟᱠᱟᱫᱟ᱾ ᱛᱚ ᱢᱮᱱᱠᱷᱟᱱ ᱵᱟᱝ, ᱱᱩᱭ ᱦᱚᱲ ᱢᱟ ᱚᱱᱟ ᱡᱟᱭᱜᱟ ᱨᱮ ᱵᱟᱭ ᱠᱩᱥᱤᱭᱟᱜᱼᱟ, ᱛᱟᱦᱚᱞᱮ ᱫᱚ ᱥᱟᱵ ᱟᱹᱜᱩ ᱫᱚ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱡᱚᱠᱷᱚᱱ ᱜᱮ ᱟᱹᱰᱤ ᱠᱤᱪᱷᱩ ᱱᱚᱝᱠᱟᱱᱟᱜ ᱯᱚᱭᱮᱱᱴ ᱞᱟᱹᱭ ᱠᱮᱭᱟ, ᱛᱟᱨᱯᱚᱨ ᱟᱹᱰᱤ ᱜᱟᱱᱮ ᱞᱟᱹᱭ ᱠᱮᱜᱼᱟ, ᱩᱱᱤ ᱢᱟ ᱵᱟᱭ ᱪᱤᱴᱷᱤ ᱦᱚᱪᱚᱣᱟᱜ ᱫᱟᱲᱮᱭᱟᱜ ᱠᱟᱱᱟ, ᱟᱹᱰᱤ ᱵᱟᱹᱲᱤᱡ ᱚᱝᱜᱚ ᱵᱷᱚᱝᱜᱤ ᱠᱟᱛᱮ ᱦᱚᱸᱭ ᱞᱟᱹᱭ ᱠᱟᱜᱼᱟ, ᱱᱚᱣᱟ ᱨᱮ ᱫᱩᱲᱩᱵ ᱢᱮ, ᱧᱮᱞᱟᱢ ᱵᱟᱨ ᱵᱟᱨ ᱪᱤᱴᱷᱤ ᱨᱮ ᱱᱚᱝᱠᱟᱱᱟᱜ ᱡᱟᱦᱟᱸ ᱜᱟᱞᱢᱟᱨᱟᱣ ᱠᱚ ᱞᱟᱹᱭᱮᱫᱼᱟ, ᱩᱱ ᱨᱮᱜᱮ ᱟᱞᱮ ᱞᱮ ᱵᱩᱡᱷᱟᱹᱣ ᱧᱟᱢ ᱠᱮᱫᱮᱭᱟ, ᱮᱠᱪᱩᱭᱮᱞ ᱱᱩᱭ ᱫᱚ ᱨᱳᱥᱴᱟᱨ ᱠᱟᱱᱟᱭ, ᱟᱨ ᱨᱳᱥᱴᱟᱨᱟᱜ ᱫᱚ ᱳᱭ ᱱᱚᱝᱠᱟᱱᱟᱜ ᱪᱤᱱᱛᱟᱹ ᱵᱷᱟᱵᱽᱱᱟ ᱢᱮᱱᱟᱜ ᱛᱟᱠᱚᱣᱟ᱾ ᱛᱚ ᱚᱱᱟᱛᱮ ᱱᱩᱭ ᱨᱳᱥᱴ ᱠᱟᱛᱮ ᱟᱵᱚᱣᱟᱜ ᱫᱚ ᱪᱮᱫ ᱦᱚᱸ ᱞᱟᱵᱷ ᱫᱚ ᱵᱟᱹᱱᱩᱜᱼᱟ, ᱚᱱᱟᱛᱮ ᱚᱱᱟ ᱫᱚ ᱨᱤᱯᱞᱟᱭ ᱦᱚᱸ ᱵᱟᱞᱮ ᱮᱢ ᱠᱟᱫᱮᱭᱟ᱾ ᱟᱨ ᱱᱤᱛ ᱦᱚᱸ ᱡᱟᱦᱟᱸᱢ ᱢᱮᱱᱫᱟ, ᱟᱢᱮᱢ ᱠᱩᱞᱤᱢ ᱫᱚᱦᱚ ᱠᱮᱫ ᱛᱮ ᱛᱮᱞᱟᱧ ᱮᱢᱮᱜᱼᱟ, ᱵᱟᱴ ᱤᱧ ᱫᱚ ᱵᱟᱝᱠᱷᱟᱱ ᱫᱚ ᱯᱟᱨᱥᱚᱱᱟᱞᱤ ᱤᱧ ᱫᱚ ᱡᱟᱦᱟᱸ ᱨᱮ ᱪᱟᱞᱟᱣ ᱠᱟᱛᱮ ᱵᱟᱹᱧ ᱨᱚᱲᱮᱫ ᱛᱟᱦᱮᱱᱟ, ᱥᱮ ᱨᱚᱲ ᱨᱮᱱᱟᱜ ᱞᱟᱹᱠᱛᱤ ᱵᱟᱹᱱᱩᱜᱼᱟ᱾ ᱟᱡ ᱜᱮ ᱠᱩᱠᱞᱤ ᱫᱚᱦᱚᱭᱟ, ᱟᱡ ᱜᱮ ᱛᱮᱞᱟᱭ ᱮᱢᱮᱜᱼᱟ, ᱟᱨ ᱯᱷᱮᱨ ᱟᱡ ᱮ ᱨᱳᱥᱴ ᱤᱫᱤᱧ ᱠᱟᱱᱟ᱾ ᱤᱧ ᱢᱤᱫ ᱫᱷᱟᱣ ᱦᱚᱸ ᱵᱟᱭ ᱪᱤᱱᱛᱟᱹ ᱞᱮᱫᱟ ᱡᱮ ᱠᱟᱹᱴᱤᱡ ᱤᱧ ᱨᱤᱥᱟᱨᱪᱟ᱾ ᱱᱟᱥᱮ ᱦᱚᱸ ᱡᱩᱫᱤ ᱞᱟᱭᱤᱵᱷ ᱦᱚᱸ ᱡᱩᱫᱤ ᱱᱟᱥᱮᱭᱟᱜ ᱮ ᱧᱮᱞ ᱠᱮᱭᱟ ᱵᱟᱝ, ᱥᱮ ᱥᱚᱧᱡᱚᱭ ᱵᱟᱹᱵᱩᱣᱟᱜ ᱦᱚᱸ ᱡᱩᱫᱤ 40 ᱢᱤᱱᱤᱴ, 45 ᱢᱤᱱᱤᱴ ᱡᱟᱦᱟᱸ ᱵᱷᱤᱰᱤᱭᱳ ᱢᱮᱱᱟᱜᱼᱟ, ᱡᱟᱦᱟᱸ ᱠᱷᱚᱱ ᱮᱠᱥᱯᱳᱡᱽ ᱦᱩᱭ ᱠᱟᱱᱟ, ᱢᱤᱫ ᱫᱷᱟᱣ ᱦᱚᱸ ᱡᱩᱫᱤ ᱧᱮᱞ ᱠᱮᱭᱟ ᱵᱟᱝ, ᱮᱱᱛᱮ ᱨᱮᱦᱚᱸ ᱵᱩᱡᱷᱟᱹᱣ ᱠᱮᱭᱟ ᱡᱮ ᱢᱚᱫᱚᱱ ᱦᱮᱢᱵᱨᱚᱢ ᱛᱤᱱ ᱢᱟᱨᱟᱝ ᱴᱷᱟᱠᱵᱟᱡᱽ ᱦᱚᱲ ᱠᱟᱱᱟᱭ, ᱛᱤᱱ ᱢᱟᱨᱟᱝ ᱫᱷᱟᱱᱫᱟᱵᱟᱡᱤ ᱦᱚᱲ ᱠᱟᱱᱟᱭ, ᱡᱟᱦᱟᱸ ᱫᱚ ᱥᱤᱫᱩ, ᱠᱟᱹᱱᱦᱩ, ᱪᱟᱸᱫᱽ, ᱵᱷᱟᱭᱨᱳ ᱟᱨ ᱯᱚᱱᱰᱤᱛ ᱨᱚᱜᱷᱩᱱᱟᱛᱷ ᱢᱩᱨᱢᱩ ᱠᱚᱦᱚᱸᱭ ᱚᱯᱚᱢᱟᱱ ᱦᱚᱴᱚ ᱟᱠᱟᱫ ᱠᱚᱣᱟ ᱟᱭᱟᱜ ᱵᱮᱱᱟᱨ ᱛᱟᱞᱟᱛᱮ᱾ ᱦᱮᱸ, ᱦᱮᱸ, ᱦᱮᱸ᱾ ᱱᱚᱣᱟ ᱫᱚ ᱵᱩᱡᱽ ᱫᱚᱨᱠᱟᱨ ᱛᱟᱦᱮᱸ ᱠᱟᱱᱟ᱾ ᱦᱮᱸ᱾ ᱱᱚᱣᱟ ᱡᱤᱱᱤᱥ ᱦᱚᱸ ᱡᱩᱫᱤ ᱧᱮᱞ ᱠᱮᱭᱟ ᱵᱟᱝ, ᱛᱟᱦᱞᱮ ᱤᱧ ᱵᱟᱝ ᱨᱳᱥᱴ ᱠᱟᱛᱮ ᱩᱱᱤ ᱨᱳᱥᱴ ᱠᱮᱭᱟ᱾ ᱩᱱᱤ ᱨᱳᱥᱴ ᱠᱮᱭᱟ, ᱚᱱᱟ ᱫᱚ ᱮᱠᱫᱚᱢ ᱥᱟᱹᱨᱤ ᱠᱟᱛᱷᱟ ᱵᱮᱱ ᱞᱟᱹᱭ ᱠᱮᱫᱟ ᱜᱚᱝᱠᱮ᱾ ᱱᱚᱣᱟ ᱫᱚ ᱟᱵᱮᱱ ᱫᱚ ᱢᱟᱱᱮ ᱡᱩᱠᱛᱤ ᱛᱮᱵᱮᱱ ᱢᱤᱫᱴᱮᱱ ᱥᱤᱥᱴᱮᱢ ᱛᱮᱵᱮᱱ ᱪᱟᱞᱟᱜ ᱠᱟᱱᱟ, ᱦᱮᱸ ᱥᱮ ᱵᱟᱝ? ᱡᱚᱛᱚ ᱠᱤᱪᱷᱩ ᱢᱤᱫᱴᱮᱱ ᱥᱤᱥᱴᱮᱢ ᱛᱮᱵᱮᱱ ᱛᱟᱲᱟᱢ ᱮᱫᱟ, ᱠᱤᱱᱛᱩ ᱩᱱᱠᱤᱱ ᱫᱚ ᱢᱟᱱᱮ ᱡᱟᱦᱟᱸ ᱠᱤᱱ ᱠᱚᱨᱟᱣᱮᱫ ᱢᱚᱫᱚᱱ ᱦᱮᱢᱵᱨᱚᱢ, ᱚᱱᱟ ᱛᱚ ᱚᱱᱟ ᱱᱤᱭᱮ ᱵᱩᱡᱽ ᱫᱚᱨᱠᱟᱨ ᱛᱟᱦᱮᱸ ᱠᱟᱱᱟ, ᱦᱮᱸ ᱥᱮ ᱵᱟᱝ? ᱚᱱᱟ ᱱᱤᱭᱮ ᱠᱟᱛᱷᱟ ᱠᱚ ᱞᱟᱹᱭ ᱫᱚᱨᱠᱟᱨ ᱛᱟᱦᱮᱸ ᱠᱟᱱᱟ᱾ ᱯᱷᱤᱨ ᱟᱵᱚᱨᱮᱱ ᱵᱚᱸᱜᱟ ᱠᱚᱢᱟ ᱧᱩᱢᱮᱫ ᱠᱚ ᱜᱮ, ᱟᱨᱦᱚᱸ ᱫᱤᱠᱩ ᱵᱚᱸᱜᱟ ᱠᱚ, ᱱᱩᱭ ᱡᱮᱢᱚᱱ ᱵᱟᱢᱟ ᱠᱷᱮᱯᱟᱭ ᱧᱩᱢᱮ ᱠᱟᱱᱟ, ᱦᱮᱸ, ᱢᱟ ᱥᱟᱨᱚᱫᱟ ᱧᱩᱢᱮ ᱠᱟᱱᱟ, ᱠᱟᱹᱞᱤ ᱧᱩᱢᱮ ᱠᱟᱱᱟ, ᱢᱚᱱᱚᱥᱟᱭ ᱧᱩᱢᱮ ᱠᱟᱱᱟ, ᱦᱮᱸ ᱥᱮ, ᱥᱤᱵᱮ ᱧᱩᱢᱮ ᱠᱟᱱᱟ, ᱱᱚᱜᱼᱚᱭ ᱱᱚᱣᱟ ᱡᱟᱦᱟᱸ ᱠᱚ ᱞᱟᱹᱭᱟ, ᱟᱨᱦᱚᱸ ᱡᱤᱥᱩ ᱦᱚᱸᱭ ᱧᱩᱢᱮ ᱠᱟᱱᱟ᱾ ᱦᱮᱸ᱾ ᱢᱚᱫᱚᱱ ᱦᱮᱢᱵᱨᱚᱢ ᱢᱤᱫ ᱥᱟᱱᱛᱟᱲ ᱠᱟᱱᱟᱭ, ᱫᱤᱠᱩ ᱵᱚᱸᱜᱟ, ᱮᱴᱟᱜ ᱫᱷᱚᱨᱚᱢ ᱨᱮᱱ ᱵᱚᱸᱜᱟ ᱠᱚ ᱡᱚᱛᱚ ᱥᱚᱲᱮ ᱟᱠᱟᱫ ᱠᱚᱣᱟ ᱵᱚᱭᱦᱟ, ᱩᱱᱤ ᱫᱚ ᱵᱟᱢ ᱨᱳᱥᱴ ᱫᱟᱲᱮᱭᱟᱫᱮ ᱛᱟᱞᱟᱝ᱾ ᱦᱮᱸ᱾ ᱛᱚ ᱱᱚᱣᱟ ᱫᱚ ᱮᱠᱫᱚᱢ ᱚᱱᱟ ᱜᱮ ᱟᱥᱚᱞ ᱠᱟᱛᱷᱟ ᱠᱟᱱᱟ, ᱦᱮᱸ ᱥᱮ? ᱛᱟᱦᱞᱮ ᱤᱧ ᱩᱱᱤᱧ ᱮᱠᱥᱯᱳᱡᱽ ᱠᱮᱫᱮ ᱛᱮ ᱯᱷᱮᱨ ᱤᱧ ᱪᱮᱛᱟᱱ ᱨᱮᱢ ᱨᱟᱹᱜᱤᱭᱮᱱᱟ᱾ ᱟᱢ ᱧᱮᱞᱮ ᱢᱮ, ᱟᱢᱟᱜ, ᱤᱧ ᱢᱟ ᱥᱟᱨᱦᱟᱣ ᱮᱢ ᱫᱚᱨᱠᱟᱨ ᱛᱟᱦᱮᱸ ᱞᱮᱱ ᱛᱟᱭᱟ᱾ ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ, ᱟᱹᱰᱤ ᱟᱹᱰᱤ ᱥᱟᱨᱦᱟᱣ᱾ ᱡᱟᱦᱟᱸ ᱟᱞᱮ ᱨᱮᱱ ᱦᱚᱲ ᱵᱟᱠᱚ ᱨᱚᱲᱮᱫ, ᱟᱞᱮ ᱨᱮᱱ ᱢᱟᱹᱡᱷᱤ ᱯᱟᱨᱟᱱᱤᱠ ᱵᱟᱠᱚ ᱨᱚᱲᱮᱫ, ᱟᱞᱮ ᱨᱮᱱ ᱢᱟᱹᱡᱷᱤ ᱦᱟᱲᱟᱢ ᱵᱟᱠᱚ ᱨᱚᱲᱮᱫ, ᱚᱱᱟ ᱠᱟᱹᱢᱤ ᱟᱢᱮᱢ ᱠᱟᱹᱢᱤᱭᱮᱫ ᱛᱟᱵᱚᱱᱟ ᱨᱚᱵᱤᱱ ᱫᱟ᱾ ᱟᱹᱰᱤ ᱟᱹᱰᱤ ᱥᱟᱨᱦᱟᱣ᱾ ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱮᱠᱫᱚᱢ᱾ ᱱᱚᱣᱟ ᱵᱟᱝ ᱢᱮᱱ ᱠᱟᱛᱮ ᱤᱧᱮ ᱮᱢᱟᱣᱟᱫᱤᱧᱟ, ᱤᱧᱟᱹᱜ ᱱᱚᱰᱮ ᱫᱩᱲᱩᱵ ᱢᱮ, ᱦᱟᱱᱠᱟ ᱢᱮ, ᱱᱚᱝᱠᱟ ᱢᱮ, ᱦᱟᱱᱠᱟ ᱢᱮ᱾ ᱵᱚᱭᱦᱟ, ᱤᱧ ᱤᱫᱤ ᱠᱟᱛᱮ ᱡᱟᱦᱟᱸ ᱛᱤᱱᱟᱹᱜ ᱵᱷᱤᱰᱤᱭᱳᱢ ᱵᱮᱱᱟᱣᱟ ᱵᱟᱝ, ᱩᱱᱟᱹᱜ ᱤᱧ ᱵᱷᱟᱭᱨᱟᱞᱚᱜᱼᱟ, ᱤᱧᱟᱹᱜ ᱧᱩᱛᱩᱢ ᱩᱱᱟᱹᱜ ᱯᱟᱥᱱᱟᱜᱼᱟ, ᱟᱨ ᱤᱧ ᱦᱚᱲ ᱠᱚ ᱵᱟᱲᱟᱭᱤᱧᱟᱹ, ᱤᱧᱟᱹᱜ ᱵᱤᱪᱟᱹᱨ ᱫᱷᱟᱨᱟ ᱯᱟᱥᱱᱟᱜᱼᱟ᱾ ᱯᱟᱥᱱᱟᱣ ᱞᱟᱹᱜᱤᱫ ᱵᱤᱱᱟᱹ ᱯᱚᱭᱥᱟ ᱛᱮ ᱟᱢᱮᱢ ᱯᱨᱚᱪᱟᱨᱤᱧ ᱠᱟᱱᱟ, ᱢᱩᱨᱢᱩ ᱵᱚᱭᱦᱟ᱾ ᱦᱮᱸ᱾ ᱱᱚᱣᱟ ᱫᱚ ᱦᱮᱸ ᱜᱮᱛᱚ᱾ ᱟᱨ ᱢᱳᱫᱤ ᱡᱮᱢᱚᱱ ᱢᱮᱱᱟᱭ ᱛᱟᱵᱚᱱ, ᱡᱟᱦᱟᱸᱭ ᱱᱤᱛᱚᱜ ᱨᱟᱡᱽ ᱪᱟᱞᱟᱜ ᱛᱟᱵᱚᱱ, ᱩᱱᱤ ᱛᱚ ᱡᱮᱢᱚᱱ ᱵᱷᱟᱞᱮᱭᱟᱜ ᱦᱚᱸᱠᱚ ᱵᱮᱱᱟᱣ ᱛᱮ, ᱵᱟᱹᱲᱤᱡᱟᱜ ᱦᱚᱸᱠᱚ ᱵᱮᱱᱟᱣ ᱛᱮ, ᱩᱱᱤ ᱛᱚ ᱠᱳᱱᱳ ᱛᱮ ᱡᱟᱭ ᱟᱥᱮ ᱱᱟ᱾ ᱡᱟᱭ ᱟᱥᱮ ᱱᱟ᱾ ᱦᱮᱸ᱾ ᱟᱡ ᱪᱮᱫ ᱢᱟᱱᱮ ᱤᱧᱮ ᱨᱳᱥᱴ ᱠᱤᱫᱤᱧᱟ, ᱟᱫᱚ ᱪᱤᱠᱟᱹᱭᱮᱱᱟᱹᱧ? ᱤᱧᱟᱹᱜ ᱯᱩᱨᱟᱹ ᱢᱟᱱᱮ ᱤᱭᱟᱹ ᱠᱚᱢ ᱮᱱᱟ? ᱤᱧ ᱢᱟ ᱛᱤᱥ ᱦᱚᱸ ᱵᱟᱹᱧ ᱢᱮᱱ ᱠᱟᱜ ᱤᱧ ᱯᱷᱚᱞᱳᱭᱤᱧ ᱯᱮ᱾ ᱤᱧ ᱢᱮᱱᱫᱟ ᱤᱧ ᱫᱚ ᱟᱞᱚᱯᱮ ᱯᱷᱚᱞᱳᱭᱤᱧᱟ᱾ ᱤᱧᱟᱹᱜ ᱵᱤᱪᱟᱹᱨ ᱫᱷᱟᱨᱟ ᱡᱟᱦᱟᱸ ᱠᱟᱱᱟ, ᱡᱩᱫᱤ ᱟᱯᱮ ᱯᱮ ᱢᱚᱱᱮᱭᱟ ᱨᱚᱵᱤᱱ ᱫᱟ ᱞᱚᱡᱤᱠ ᱮ ᱨᱚᱲᱮᱫᱼᱟ, ᱞᱚᱡᱤᱠ ᱮ ᱨᱚᱲᱮᱫᱼᱟ, ᱡᱩᱠᱛᱤ ᱥᱟᱞᱟᱜ ᱮ ᱨᱚᱲᱮᱫᱼᱟ, ᱛᱟᱦᱚᱞᱮ ᱟᱯᱱᱟᱨ ᱢᱮ ᱟᱨ ᱟᱢᱟᱜ ᱡᱟᱭᱜᱟ ᱨᱮ ᱠᱟᱹᱢᱤ ᱮᱦᱚᱵ ᱢᱮ᱾ ᱨᱚᱵᱤᱱ ᱦᱮᱢᱵᱨᱚᱢ ᱴᱷᱮᱱ ᱦᱤᱡᱩᱜ ᱨᱮᱱᱟᱜ ᱫᱚᱨᱠᱟᱨ ᱵᱟᱹᱱᱩᱜᱼᱟ᱾ ᱨᱚᱵᱤᱱ ᱦᱮᱢᱵᱨᱚᱢ ᱵᱟᱭ ᱢᱮᱱᱫᱟ ᱤᱧ ᱥᱟᱯᱳᱨᱴᱤᱧ ᱯᱮ᱾ ᱤᱧ ᱢᱤᱫ ᱫᱤᱱ ᱜᱟᱱ ᱦᱚᱧ ᱞᱟᱹᱭ ᱠᱟᱜᱼᱟ, ᱤᱧᱟᱹᱜ ᱵᱷᱤᱰᱤᱭᱳ ᱨᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱞᱟᱹᱭ ᱟᱠᱟᱫᱼᱟ? ᱚᱠᱟᱴᱟᱜ ᱵᱷᱤᱰᱤᱭᱳ ᱨᱮᱦᱚᱧ ᱞᱟᱹᱭ ᱟᱠᱟᱫᱼᱟ ᱱᱚᱣᱟ ᱠᱟᱛᱷᱟ? ᱵᱟ᱾ ᱥᱮ ᱤᱧ ᱥᱟᱯᱳᱨᱴᱤᱧ ᱯᱮ, ᱚᱱᱠᱟᱱᱟᱜ ᱤᱧ ᱨᱚᱲ ᱟᱠᱟᱫᱼᱟ? ᱤᱧ ᱫᱚ ᱟᱞᱚᱯᱮ ᱥᱟᱯᱳᱨᱴᱤᱧᱟ ᱵᱚᱭᱦᱟ᱾ ᱦᱮᱸ, ᱥᱩᱫᱷᱩ ᱵᱩᱡᱽ ᱨᱮᱱᱟᱜ, ᱦᱮᱸ᱾ ᱥᱟᱯᱳᱨᱴ ᱨᱮᱱᱟᱜ ᱫᱚᱨᱠᱟᱨ ᱵᱟᱹᱱᱩᱜᱼᱟ, ᱠᱤᱱᱛᱩ ᱵᱩᱡᱽ ᱯᱮ ᱟᱯᱮ, ᱦᱮᱸ ᱥᱮ ᱵᱟᱝ? ᱦᱳᱭ᱾ ᱚᱠᱟ ᱥᱟᱹᱨᱤ ᱠᱟᱱᱟ, ᱚᱠᱟ ᱮᱲᱮ ᱠᱟᱱᱟ, ᱚᱱᱟ ᱵᱩᱡᱽ ᱯᱮ ᱥᱟᱱᱟᱢ ᱦᱚᱲ᱾ ᱟᱸᱫᱷᱟ ᱯᱟᱹᱛᱭᱟᱹᱣ ᱨᱮᱫᱚ ᱟᱞᱚᱯᱮ ᱛᱟᱦᱮᱱ ᱛᱟᱵᱚᱱᱟ᱾ ᱥᱟᱱᱟᱢ ᱠᱤᱪᱷᱩ ᱵᱩᱡᱽ ᱨᱮᱱᱟᱜ ᱢᱮᱱᱟᱜᱼᱟ᱾ ᱦᱮᱸ᱾ ᱨᱚᱵᱤᱱ ᱦᱮᱢᱵᱨᱚᱢ ᱟᱜ ᱟᱸᱫᱷᱟ ᱯᱟᱹᱛᱭᱟᱹᱣ ᱠᱟᱛᱮ ᱫᱚ ᱟᱞᱚᱯᱮ ᱥᱟᱯᱳᱨᱴᱟᱭᱟ ᱥᱮ ᱯᱮ ᱥᱟᱯᱳᱨᱴᱟᱭᱟ, ᱚᱱᱟ ᱠᱚᱫᱚ ᱪᱮᱫ ᱜᱮ ᱵᱟᱝ ᱫᱚᱨᱠᱟᱨᱟᱭᱟ᱾ ᱨᱚᱵᱤᱱ ᱦᱮᱢᱵᱨᱚᱢ ᱫᱚ ᱟᱸᱫᱷᱟ ᱯᱟᱹᱛᱭᱟᱹᱣ ᱥᱟᱦᱟᱭ ᱫᱟᱭ᱾ ᱨᱚᱵᱤᱱ ᱦᱮᱢᱵᱨᱚᱢ ᱦᱚᱸ ᱢᱮᱫ ᱡᱟᱹᱯᱤᱫ ᱠᱟᱛᱮ ᱫᱚ ᱯᱟᱹᱛᱭᱟᱹᱣ ᱟᱭᱟ ᱯᱮ, ᱵᱟᱯᱮ ᱯᱟᱹᱛᱭᱟᱹᱣ, ᱚᱱᱟ ᱠᱚᱫᱚ ᱮᱠᱵᱟᱨᱮ ᱟᱞᱚᱯᱮ ᱪᱟᱞᱟᱜᱼᱟ, ᱮᱠᱟᱞ ᱵᱟᱝ᱾ ᱢᱤᱫ ᱦᱚᱲᱮ ᱨᱚᱲ ᱫᱟ, ᱵᱟᱥ ᱢᱤᱫᱴᱮᱱ ᱢᱟᱹᱱᱢᱤ ᱠᱟᱱᱟᱭ᱾ ᱥᱟᱱᱛᱟᱲ ᱠᱟᱱᱟᱭ, ᱢᱩᱥᱞᱟᱹ ᱠᱟᱱᱟᱭ, ᱪᱮᱫ, ᱚᱱᱟ ᱦᱚᱸ ᱟᱞᱚᱢ ᱧᱮᱞᱮ᱾ ᱦᱮᱸ, ᱪᱮᱫ ᱢᱮᱱᱫᱟ ᱚᱱᱟ ᱧᱮᱞ ᱞᱟᱹᱠᱛᱤ ᱠᱟᱱᱟ᱾ ᱚᱱᱟ ᱵᱩᱡᱷᱟᱹᱣ ᱢᱮ᱾ ᱦᱮᱸ, ᱚᱱᱟ ᱵᱩᱡᱽ᱾ ᱯᱚᱭᱮᱱᱴ ᱟᱢ ᱤᱭᱟᱹᱭ ᱢᱮ, ᱠᱚᱨᱟᱣ ᱢᱮ᱾ ᱦᱮᱸ, ᱦᱮᱸ, ᱦᱮᱸ᱾ ᱥᱟᱯᱳᱨᱴ ᱫᱚ ᱵᱟᱝ, ᱤᱧ ᱫᱚ ᱟᱞᱚᱯᱮ ᱥᱟᱯᱳᱨᱴᱤᱧᱟ ᱵᱚᱭᱦᱟ᱾ ᱤᱧ ᱵᱟᱹᱧ ᱠᱷᱚᱡᱚᱜ ᱠᱟᱱᱟ ᱥᱟᱯᱳᱨᱴ ᱠᱚᱫᱚ᱾ ᱦᱮᱸ᱾ ᱥᱮ ᱤᱧ ᱦᱚᱸ ᱟᱨᱦᱚᱸ ᱠᱤᱪᱷᱩ ᱦᱚᱲ ᱠᱚ ᱞᱟᱹᱭ ᱫᱟ, ᱵᱚᱸᱜᱟ ᱞᱮᱠᱟ ᱵᱮᱱᱟᱜ ᱥᱟᱱᱟ᱾ ᱟᱨᱮ ᱵᱚᱭᱦᱟ, ᱤᱧ ᱠᱷᱩᱫ ᱵᱚᱸᱜᱟ ᱵᱤᱨᱳᱫᱷᱤ ᱦᱚᱲ ᱠᱟᱹᱱᱟᱹᱧ᱾ ᱪᱚᱞᱚ, ᱱᱚᱣᱟ ᱟᱸᱫᱷᱟ ᱯᱟᱹᱛᱭᱟᱹᱣ, ᱱᱚᱣᱟ ᱵᱷᱚᱨᱚᱢ ᱜᱮᱛᱚ ᱥᱟᱞᱟᱜ ᱟᱵᱚ ᱱᱚᱣᱟ ᱯᱨᱚᱵᱞᱮᱢ ᱨᱮ ᱯᱷᱟᱸᱥᱟᱣ ᱟᱠᱟᱫ ᱵᱚᱱᱟ᱾ ᱱᱚᱝᱠᱟᱱ ᱮᱴᱠᱮᱴᱚᱬᱮ ᱨᱮ ᱧᱩᱨ ᱟᱠᱟᱫ ᱵᱚᱱᱟ᱾ ᱡᱚᱲ ᱢᱟ ᱚᱱᱮ ᱚᱸᱰᱮ ᱠᱷᱚᱱ ᱜᱮ ᱥᱮ, ᱵᱚᱛᱚᱨ ᱛᱮ ᱵᱚᱸᱜᱟ ᱟᱨ ᱞᱚᱵᱽ ᱛᱮ ᱵᱚᱸᱜᱟ᱾ ᱟᱨ ᱵᱚᱸᱜᱟ ᱣᱟᱨᱰ ᱜᱮᱛᱚ ᱤᱧ ᱢᱚᱱᱮ ᱤᱧᱟᱹᱜ ᱡᱤᱱᱫᱮᱜᱤ ᱨᱮᱫᱚ ᱟᱹᱰᱤ ᱢᱟᱨᱟᱝ ᱢᱤᱫᱴᱮᱱ ᱵᱟᱹᱲᱤᱡ ᱣᱟᱨᱰ ᱠᱟᱱᱟ᱾ ᱛᱚ ᱜᱚᱝᱠᱮ, ᱟᱹᱞᱤᱧᱟᱜ ᱦᱤᱥᱟᱹᱵ ᱛᱮᱞᱤᱧ ᱞᱟᱹᱭᱟ, ᱟᱵᱮᱱᱟᱜ ᱠᱟᱹᱢᱤ ᱦᱚᱨᱟ ᱫᱚ ᱢᱟᱱᱮ ᱟᱹᱰᱤ ᱡᱩᱛ ᱜᱮᱛᱟᱵᱮᱱᱟ, ᱟᱹᱰᱤ ᱢᱟᱱᱮ ᱡᱩᱠᱛᱤ ᱢᱮᱱᱟᱜ ᱛᱟᱵᱮᱱᱟ ᱡᱷᱚᱛᱚ ᱠᱤᱪᱷᱩ ᱨᱮᱜᱮ, ᱦᱮᱸ ᱥᱮ? ᱚᱱᱟ ᱜᱮᱛᱚ ᱤᱧ ᱞᱟᱹᱭ ᱵᱟᱦᱟ ᱜᱟᱲ ᱦᱚᱸᱛᱚᱧ ᱢᱮᱛᱟᱭ ᱠᱟᱱᱟ ᱡᱮ, ᱵᱚᱭᱦᱟ, ᱟᱢ ᱡᱩᱫᱤ ᱥᱟᱹᱨᱤᱜᱮ ᱡᱟᱦᱟᱱᱟᱜ ᱢᱮᱱᱟᱜᱼᱟ, ᱟᱢ ᱦᱤᱡᱩᱜ ᱢᱮᱥᱮ, ᱤᱧ ᱚᱸᱰᱮᱧ ᱪᱟᱞᱟᱜᱼᱟ, ᱟᱢ ᱵᱩᱡᱷᱟᱹᱣ ᱢᱮ, ᱤᱧ ᱚᱸᱰᱮᱧ ᱪᱟᱞᱟᱜᱼᱟ ᱵᱟᱝ, ᱪᱮᱫ ᱦᱚᱲ ᱠᱚ ᱵᱚᱫᱚᱞ ᱜᱚᱫ ᱮᱱ ᱛᱟᱵᱚᱱᱟ, ᱟᱸᱫᱷᱟ ᱯᱟᱹᱛᱭᱟᱹᱣ ᱠᱷᱚᱱ ᱠᱚ ᱩᱰᱩᱠ ᱮᱱᱟ, ᱤᱧ ᱚᱸᱰᱮᱧ ᱪᱟᱞᱟᱜᱼᱟ ᱵᱟᱝ, ᱨᱚᱲ ᱵᱟᱠᱚ ᱨᱚᱲ ᱦᱚᱪᱚᱧᱟ, ᱤᱧ ᱞᱟᱹᱭᱟᱢ ᱠᱟᱱᱟ᱾ ᱦᱮᱸ᱾ ᱤᱧ ᱚᱸᱰᱮ ᱪᱟᱞᱟᱣ ᱠᱟᱛᱮ ᱨᱚᱲ ᱞᱮᱠᱟᱱᱟᱜ ᱯᱚᱨᱤᱵᱮᱥ ᱜᱮ ᱵᱟᱹᱱᱩᱜᱼᱟ᱾ ᱟᱹᱰᱤ ᱜᱟᱱ ᱦᱚᱲ ᱠᱚ ᱢᱮᱱᱫᱟ, "ᱟᱢ ᱪᱚᱢᱯᱟ ᱴᱷᱮᱱ ᱪᱟᱞᱟᱜ᱾" ᱪᱚᱢᱯᱟ ᱴᱷᱮᱱ ᱫᱚ ᱪᱮᱫ ᱮᱢ ᱪᱟᱞᱟᱜᱼᱟ? ᱩᱱᱤ ᱫᱤᱠᱩ ᱵᱚᱸᱜᱟ ᱴᱷᱮᱱ ᱤᱧ ᱪᱟᱞᱟᱜᱼᱟ᱾ ᱟᱞᱮ ᱪᱮᱞᱮᱧᱡᱽ, ᱳᱯᱮᱱ ᱪᱮᱞᱮᱧᱡᱽ ᱞᱮ ᱮᱢ ᱠᱟᱜᱼᱟ ᱥᱳᱥᱟᱞ ᱢᱤᱰᱤᱭᱟ ᱨᱮ, ᱮᱠᱥᱮᱯᱴ ᱢᱮ, ᱚᱞ ᱞᱤᱠᱷᱤᱛ ᱵᱷᱟᱵᱮ ᱮᱢᱚᱜ ᱢᱮ ᱟᱨ ᱦᱤᱡᱩᱜ ᱢᱮ ᱱᱚᱰᱮ ᱯᱨᱚᱢᱟᱱ ᱢᱮ ᱟᱨ ᱴᱟᱠᱟ ᱤᱫᱤ ᱢᱮ᱾ ᱟᱞᱮ ᱫᱚ ᱴᱟᱠᱟ ᱞᱮ ᱮᱢᱚᱜ ᱠᱟᱱᱟ᱾ ᱦᱮᱸ, ᱵᱟᱠᱷᱟᱱ ᱫᱚ᱾ ᱦᱮᱸ᱾ ᱟᱨ ᱟᱡ ᱠᱤ ᱥᱤᱨᱯᱟᱹ ᱮᱢᱟᱹᱧ ᱠᱟᱱᱟ, ᱚᱸᱰᱮᱧ ᱪᱟᱞᱟᱜᱼᱟ? ᱦᱮᱸ ᱛᱚ, ᱚᱱᱟ ᱫᱚ ᱠᱟᱛᱷᱟ ᱠᱟᱱᱟ᱾ ᱱᱚᱰᱮ ᱮᱢ ᱫᱟᱲᱮᱭᱟᱹᱧᱟ ᱥᱮ ᱡᱟᱦᱟᱱᱟᱜ ᱨᱤᱠᱥ ᱮ ᱦᱟᱛᱟᱣ ᱫᱟᱲᱮᱭᱟᱜᱼᱟ? ᱦᱮᱸ᱾ ᱥᱮ ᱚᱸᱰᱮ ᱤᱧ ᱠᱚ ᱨᱚᱲ ᱦᱚᱪᱚᱧᱟ? ᱚᱸᱰᱮ ᱟᱛᱳ ᱨᱮᱱ ᱦᱚᱲ ᱠᱚ ᱢᱮᱱᱟ, "ᱵᱟᱹᱵᱩ, ᱟᱢᱮᱢ ᱦᱮᱡ ᱟᱠᱟᱱᱟ, ᱟᱞᱮᱢ ᱵᱟᱲᱟᱭ ᱦᱚᱪᱚ ᱠᱟᱜ ᱞᱮᱭᱟ?" ᱢᱮᱱᱫᱟ, "ᱤᱧ ᱨᱤᱠᱥ ᱤᱧ ᱦᱟᱛᱟᱣ ᱛᱟᱭᱟ᱾" ᱪᱤᱠᱟᱹᱭ ᱦᱟᱛᱟᱣᱟ ᱨᱤᱠᱥ? ᱟᱡ ᱜᱮ ᱟᱠᱚ ᱟᱛᱳ ᱨᱮᱱ ᱦᱚᱲ ᱵᱟᱠᱚ ᱥᱟᱯᱳᱨᱴᱟᱭᱟ᱾ ᱟᱭᱟᱜ ᱡᱟᱦᱟᱸ ᱮᱴᱠᱮᱴᱚᱬᱮ ᱠᱚ ᱢᱮᱱᱟᱜ ᱠᱟᱜ, ᱟᱠᱚ ᱢᱟᱹᱡᱷᱤ ᱦᱚᱲ ᱵᱟᱠᱚ ᱫᱩᱲᱩᱵ ᱛᱤᱸᱜᱩ ᱟᱛᱟᱭᱟ ᱪᱚᱢᱯᱟ ᱴᱩᱰᱩᱣᱟᱜ ᱟᱛᱳ ᱨᱮ᱾ ᱠᱷᱚᱵᱚᱨ ᱦᱟᱛᱟᱣ ᱢᱮ᱾ ᱟᱨ ᱢᱚᱫᱚᱱ ᱢᱟ ᱟᱭᱟᱜ ᱟᱛᱳ ᱨᱮᱜᱮ ᱵᱟᱠᱚ ᱵᱚᱞᱚ ᱦᱚᱪᱚᱣᱟᱭ ᱠᱟᱱ᱾ ᱡᱟᱦᱟᱸ ᱴᱷᱮᱡ ᱛᱟᱦᱮᱱ ᱠᱟᱱᱟ, ᱚᱸᱰᱮ ᱠᱷᱚᱱ ᱦᱚᱸᱠᱚ ᱞᱟᱜᱟ ᱟᱠᱟᱫᱮᱭᱟ᱾ ᱡᱚᱠᱷᱚᱱ ᱪᱮᱞᱮᱧᱡᱽ ᱦᱤᱡᱩᱜᱼᱟ, ᱚᱱᱟ ᱵᱟᱨ ᱯᱮ ᱫᱤᱱ ᱞᱟᱦᱟ ᱨᱮᱜᱮ ᱚᱸᱰᱮ ᱠᱷᱚᱱ ᱠᱚ ᱫᱟᱞ ᱠᱟᱛᱮ ᱠᱚ ᱞᱟᱜᱟᱣ ᱟᱠᱟᱫᱮᱭᱟ᱾ ᱚᱸᱰᱮ ᱦᱚᱲᱮ ᱢᱮᱛᱟ ᱠᱚ ᱠᱟᱱ ᱛᱟᱦᱮᱸᱫ, "ᱵᱟᱲᱟᱭ ᱯᱮ ᱤᱧᱟᱹᱜ ᱛᱤᱱᱟᱹᱜ ᱫᱟᱲᱮ ᱢᱮᱱᱟᱜᱼᱟ, ᱚᱴᱟᱝ ᱜᱚᱫ ᱠᱟᱯᱮ᱾" ᱱᱚᱸᱰᱮ ᱦᱚᱸ ᱚᱱᱠᱟᱭ ᱟᱠᱟᱫ ᱠᱚᱣᱟᱭ᱾ ᱟᱢ ᱦᱚᱲ ᱡᱩᱫᱤ ᱚᱱᱠᱟᱢ ᱢᱮᱛᱟᱭ ᱫᱚ ᱵᱟᱹᱜᱤᱭᱟᱢᱟᱭ? ᱦᱮᱸ ᱛᱚ᱾ ᱛᱚ ᱱᱚᱰᱮ ᱵᱩᱡᱽ ᱨᱮᱱᱟᱜ ᱢᱮᱱᱟᱜᱼᱟ, ᱛᱚ ᱟᱵᱮᱱᱟᱜ ᱠᱟᱹᱢᱤ ᱫᱚ ᱯᱩᱨᱟᱹ ᱮᱠᱫᱚᱢ, ᱦᱮᱸ᱾ ᱚᱱᱟ ᱠᱷᱟᱹᱛᱤᱨ ᱛᱮ ᱤᱧ ᱫᱚ ᱵᱟᱹᱧ ᱨᱳᱥᱴ ᱮᱫ ᱠᱚᱣᱟ᱾ ᱪᱮᱫᱟᱜ ᱤᱧ ᱨᱳᱥᱴ ᱢᱮᱭᱟ? ᱪᱮᱫᱟᱜ ᱤᱧ ᱨᱳᱥᱴ ᱢᱮᱭᱟ? ᱟᱢ ᱨᱳᱥᱴ ᱤᱧ ᱢᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱮ, ᱨᱳᱥᱴ ᱤᱧ ᱢᱮ᱾ ᱱᱳ ᱯᱨᱚᱵᱞᱮᱢ᱾ ᱤᱧᱟᱹᱜ ᱛᱤᱱᱟᱹᱜ ᱮᱢ ᱨᱳᱥᱴ ᱤᱧᱟ, ᱩᱱᱟᱹᱜ ᱦᱚᱲ ᱠᱚ ᱵᱟᱲᱟᱭᱟ᱾ ᱟᱪᱪᱷᱟ, ᱨᱚᱵᱤᱱ ᱦᱮᱢᱵᱨᱚᱢ ᱢᱟ ᱜᱨᱟᱣᱩᱱᱰ ᱞᱮᱵᱮᱞ ᱨᱮ ᱠᱟᱹᱢᱤ ᱠᱟᱱᱟ, ᱮᱱᱨᱮᱦᱚᱸ ᱪᱮᱫᱟᱜ ᱠᱚ ᱠᱨᱤᱴᱤᱥᱟᱭᱤᱡ ᱠᱟᱱᱟ, ᱪᱮᱫᱟᱜ ᱠᱚ ᱨᱳᱥᱴ ᱮ ᱠᱟᱱᱟ, ᱪᱮᱫᱟᱜ ᱠᱚ ᱴᱨᱳᱞ ᱮ ᱠᱟᱱᱟ? ᱛᱚ ᱦᱚᱲᱮ ᱥᱟᱨᱪᱟᱭ, ᱡᱚᱠᱷᱚᱱ ᱜᱮ ᱥᱟᱨᱪᱟᱭ, ᱩᱱ ᱨᱮᱜᱮ ᱵᱩᱡᱷᱟᱹᱣ, ᱚ, ᱛᱟᱦᱞᱮ ᱨᱚᱵᱤᱱ ᱦᱮᱢᱵᱨᱚᱢ ᱢᱟ ᱴᱷᱤᱠ ᱜᱮ ᱠᱟᱹᱢᱤ ᱠᱟᱱᱟ, ᱮᱱᱨᱮᱦᱚᱸ ᱱᱩᱭ ᱠᱚ, ᱛᱟᱨ ᱢᱟᱱᱮ ᱪᱮᱫ, ᱩᱱᱤ ᱡᱟᱦᱟᱸᱭ ᱦᱚᱲ ᱵᱟᱭ ᱵᱟᱲᱟᱭ ᱠᱟᱱ ᱛᱟᱦᱮᱱᱟ, ᱩᱱᱤ ᱦᱚᱲᱮ ᱵᱟᱲᱟᱭ ᱠᱤᱫᱤᱧᱟ᱾ ᱛᱟᱦᱞᱮ ᱤᱧᱮ ᱥᱟᱨᱪ ᱤᱧᱟ, ᱨᱚᱵᱤᱱ ᱦᱮᱢᱵᱨᱚᱢ᱾ ᱟᱪᱪᱷᱟ, ᱯᱷᱮᱥᱵᱩᱠ ᱨᱮ ᱢᱮᱱᱟᱭᱟ, ᱟᱪᱪᱷᱟ, ᱤᱭᱩᱴᱩᱵᱽ ᱨᱮ ᱢᱮᱱᱟᱭᱟ, ᱟᱪᱪᱷᱟ, ᱜᱩᱜᱚᱞ ᱨᱮᱧ ᱧᱮᱞ ᱞᱮᱜᱮ᱾ ᱚᱸᱰᱮ ᱪᱟᱞᱟᱣ ᱞᱮᱱᱠᱷᱟᱱ ᱜᱮ ᱤᱧᱟᱹᱜ ᱤᱫᱤ ᱠᱟᱛᱮ ᱵᱟᱲᱟᱭᱟ᱾ ᱡᱚᱠᱷᱚᱱ ᱜᱮ ᱵᱟᱲᱟᱭᱟ, ᱛᱚᱠᱷᱚᱱ ᱜᱮ ᱤᱧᱟᱹᱜ ᱠᱚᱱᱴᱟᱠᱴ ᱱᱟᱢᱵᱟᱨ ᱮ ᱧᱟᱢᱟ᱾ ᱠᱚᱱᱴᱟᱠᱴ ᱱᱟᱢᱵᱟᱨ ᱧᱟᱢ ᱞᱮᱠᱷᱟᱱ ᱜᱮ ᱤᱧ ᱥᱟᱶ ᱮ ᱯᱷᱳᱱᱟ᱾ ᱯᱷᱳᱱ ᱞᱮᱠᱷᱟᱱ ᱜᱮ ᱯᱷᱮᱨ ᱟᱭᱟᱜ ᱠᱩᱠᱞᱤ ᱮᱢᱟ, ᱤᱧ ᱛᱮᱞᱟᱧ ᱮᱢᱟ᱾ ᱛᱚᱠᱷᱚᱱ ᱜᱮ ᱟᱡ ᱮ ᱠᱞᱤᱭᱟᱨᱚᱜᱼᱟ ᱡᱮ ᱵᱟᱝ, ᱮ ᱵᱟᱝ ᱛᱚ, ᱨᱚᱵᱤᱱ ᱦᱮᱢᱵᱨᱚᱢ ᱫᱚ ᱟᱵᱚ ᱥᱟᱶᱛᱟ ᱫᱚ ᱵᱤᱨᱳᱫᱷᱤ ᱵᱟᱝ ᱠᱟᱱᱟᱭ, ᱵᱚᱸᱜᱟ ᱵᱤᱨᱳᱫᱷᱤ ᱦᱚᱸ ᱵᱟᱝ ᱠᱟᱱᱟᱭ, ᱫᱷᱚᱨᱚᱢ ᱵᱤᱨᱳᱫᱷᱤ ᱦᱚᱸ ᱵᱟᱝ ᱠᱟᱱᱟᱭ᱾ ᱱᱩᱭ ᱢᱟ ᱢᱟᱱᱚᱵᱚᱛᱟᱭ ᱯᱨᱚᱪᱟᱨᱮᱫᱼᱟ, ᱢᱟᱹᱱᱢᱤᱭᱟᱜ ᱠᱟᱛᱷᱟᱭ ᱞᱟᱹᱭᱟ, ᱟᱵᱚ ᱨᱮᱸᱜᱮᱡ ᱱᱟᱪᱟᱨ ᱦᱚᱲᱟᱜ ᱠᱟᱹᱢᱤ ᱡᱚᱝ ᱦᱚᱲᱟᱜ ᱠᱟᱛᱷᱟᱭ ᱞᱟᱹᱭᱫᱟ, ᱦᱚᱠ ᱟᱹᱭᱫᱟᱹᱨ ᱨᱮᱱᱟᱜ ᱠᱟᱛᱷᱟᱭ ᱞᱟᱹᱭᱫᱟ, ᱥᱮᱪᱮᱫᱚᱜ ᱨᱮᱱᱟᱜ ᱠᱟᱛᱷᱟᱭ ᱞᱟᱹᱭᱫᱟ, ᱡᱩᱢᱤᱫᱚᱜ ᱨᱮᱱᱟᱜ ᱠᱟᱛᱷᱟᱭ ᱞᱟᱹᱭᱫᱟ, ᱵᱟᱧᱪᱟᱜ ᱨᱮᱱᱟᱜ ᱠᱟᱛᱷᱟᱭ ᱞᱟᱹᱭᱫᱟ᱾ ᱟᱹᱞᱤᱧ ᱦᱚᱸ ᱱᱤᱭᱟᱹ ᱜᱮᱞᱤᱧ ᱢᱮᱱᱟ ᱜᱚᱝᱠᱮ, ᱢᱟᱱᱮ ᱠᱷᱟᱹᱯᱟᱹᱨᱤ ᱛᱟᱯᱟᱢ ᱠᱟᱛᱮ ᱠᱳᱱᱳ ᱞᱟᱵᱷ ᱫᱚ ᱵᱟᱹᱱᱩᱜ ᱛᱟᱵᱚᱱᱟ, ᱦᱮᱸ ᱥᱮ ᱵᱟᱝ? ᱡᱟᱛᱮ ᱥᱚᱢᱟᱫᱷᱟᱱᱚᱜᱼᱟ, ᱡᱩᱠᱛᱤ ᱫᱟᱨᱟᱭ ᱛᱮ ᱡᱟᱛᱮ ᱥᱚᱢᱟᱫᱷᱟᱱᱚᱜ ᱢᱟ, ᱥᱟᱱᱟᱢ ᱦᱚᱲ ᱠᱚ ᱵᱩᱡᱽ ᱫᱟᱲᱮᱭᱟᱜᱼᱟ᱾ ᱟᱫᱚ ᱵᱮᱲᱟ ᱠᱟᱛᱷᱟ ᱨᱚᱲ ᱠᱟᱛᱮ ᱚᱱᱟ ᱫᱚ ᱥᱚᱢᱟᱫᱷᱟᱱᱚᱜᱼᱟ ᱠᱤ, ᱦᱮᱸ ᱥᱮ ᱵᱟᱝ? ᱡᱩᱠᱛᱤ ᱢᱤᱫᱴᱮᱱ ᱫᱚᱨᱠᱟᱨ ᱥᱮ, ᱦᱮᱸ ᱥᱮ? ᱡᱩᱠᱛᱤ ᱛᱮᱢ ᱥᱚᱢᱟᱫᱷᱟᱱᱟ, ᱢᱤᱫᱴᱮᱱ ᱵᱷᱟᱞᱮ ᱵᱷᱟᱵᱛᱮ ᱥᱚᱢᱟᱫᱷᱟᱱᱚᱜᱼᱟ, ᱥᱟᱱᱟᱢ ᱦᱚᱲ ᱠᱚ ᱵᱩᱡᱽ ᱫᱟᱲᱮᱭᱟᱜᱼᱟ ᱠᱚ, ᱠᱞᱤᱭᱟᱨᱚᱜᱼᱟ ᱥᱟᱱᱟᱢ ᱦᱚᱲ ᱴᱷᱮᱱ᱾ ᱟᱢ ᱵᱟᱢ ᱯᱟᱹᱛᱭᱟᱹᱜᱼᱟ? ᱵᱟᱦᱟ ᱥᱟᱶᱛᱮ ᱥᱟᱨ, ᱤᱧᱟᱹᱜ ᱪᱮᱫ ᱦᱚᱸ ᱯᱨᱚᱵᱞᱮᱢ ᱵᱟᱹᱱᱩᱜᱼᱟ᱾ ᱟᱡ ᱵᱚᱸᱜᱟ ᱵᱩᱨᱩᱜ ᱠᱟᱱᱟ, ᱟᱡ ᱞᱮᱠᱟᱛᱮ ᱴᱷᱤᱠ ᱜᱮ᱾ ᱚᱱᱮ ᱡᱚᱠᱷᱚᱱ ᱜᱮ ᱵᱟᱭ ᱢᱮᱱᱫᱟ, ᱵᱚᱸᱜᱟ ᱠᱚ ᱟᱬᱜᱚᱱ ᱠᱟᱱᱟ, ᱟᱡ ᱥᱟᱶ ᱛᱮᱠᱚ ᱨᱚᱯᱚᱲ ᱠᱟᱱᱟ᱾ ᱛᱟᱯᱚᱨᱮ ᱡᱚᱠᱷᱚᱱ ᱵᱟᱭ ᱞᱟᱹᱭᱟ ᱡᱮ ᱱᱩᱠᱩ ᱵᱤᱨ ᱵᱟᱱᱴᱟ ᱫᱚ ᱵᱚᱸᱜᱟ ᱫᱟᱲᱮ ᱧᱟᱢ ᱞᱮᱫᱟ, ᱱᱩᱭ ᱯᱚᱱᱰᱤᱛ ᱨᱚᱜᱷᱩᱱᱟᱛᱷ ᱢᱩᱨᱢᱩ ᱵᱚᱸᱜᱟ ᱫᱟᱲᱮ ᱧᱟᱢ ᱠᱟᱛᱮ ᱜᱮ ᱱᱚᱣᱟ ᱪᱤᱴᱷᱤ ᱠᱚ ᱚᱞ ᱞᱮᱜᱼᱟ᱾ ᱤᱧ ᱫᱚ ᱱᱚᱣᱟ ᱜᱟᱞᱢᱟᱨᱟᱣ ᱡᱟᱦᱟᱸ ᱛᱤᱨᱮᱜᱤᱧ ᱟᱸᱡᱚᱢᱮᱫ ᱛᱟᱭᱟ ᱵᱟᱝ, ᱩᱱ ᱨᱮᱜᱮ ᱵᱚᱦᱚᱜ ᱫᱚ ᱤᱧᱟᱹᱜ ᱫᱚ ᱵᱟᱹᱲᱤᱡ, ᱢᱟᱱᱮ ᱪᱮᱫ ᱤᱧ ᱢᱮᱱᱟ, ᱢᱟᱱᱮ ᱵᱚᱦᱚᱜ ᱞᱚᱞᱚ ᱜᱚᱫᱚᱜ ᱠᱟᱱ ᱛᱤᱧᱟᱹ᱾ ᱩᱱ ᱨᱮᱜᱮ ᱤᱧ ᱢᱮᱱᱫᱟ, ᱱᱩᱭ ᱦᱚᱲ ᱥᱮ ᱪᱮᱫᱟᱜ ᱮᱲᱮ ᱠᱟᱛᱷᱟᱭ ᱞᱟᱹᱭᱫᱟ ᱚᱱᱟ ᱡᱟᱭᱜᱟ ᱠᱷᱚᱱ? ᱵᱚᱸᱜᱟ ᱫᱚ ᱟᱢᱨᱮᱱ ᱜᱟᱛᱮ ᱠᱚᱲᱟ ᱠᱟᱱᱟᱭ ᱠᱤ? ᱟᱢ ᱴᱷᱮᱱ ᱦᱤᱡᱩᱜ ᱠᱟᱱᱟᱭ, ᱧᱟᱯᱟᱢ ᱠᱟᱱᱟᱭ, ᱫᱩᱲᱩᱵ ᱠᱟᱱᱟᱭ, ᱞᱟᱹᱯᱟᱹᱭ ᱠᱟᱱᱟᱢ, ᱠᱩᱞᱤᱭᱮᱢ ᱦᱚ ᱡᱮ ᱫᱷᱚᱨᱚᱢ ᱠᱳᱰ ᱛᱤᱥ ᱵᱚ ᱧᱟᱢᱟ? ᱫᱷᱚᱨᱚᱢ ᱠᱳᱰ ᱠᱷᱟᱹᱛᱤᱨ ᱛᱮ ᱟᱵᱚ ᱥᱟᱹᱨᱤ ᱥᱟᱱᱛᱟᱲ, ᱢᱟᱱᱮ ᱥᱟᱹᱨᱤ ᱥᱟᱨᱱᱟ, ᱥᱟᱹᱨᱤ ᱥᱟᱨᱱᱟ ᱵᱚ ᱛᱟᱯᱟᱢ ᱜᱩᱡᱩᱜ ᱠᱟᱱ, ᱪᱮᱫᱟᱜ ᱵᱟᱭ ᱠᱩᱞᱤᱭᱮᱫ ᱠᱚᱣᱟ? ᱫᱷᱚᱨᱚᱢ ᱢᱟ ᱵᱚᱸᱜᱟᱣᱟᱜ ᱨᱤᱞᱮᱴᱮᱰ ᱠᱟᱹᱢᱤ ᱠᱟᱱᱟ ᱥᱮ᱾ ᱚᱱᱮ ᱡᱟᱦᱟᱸ ᱟᱡ ᱮ ᱫᱟᱹᱵᱤᱭᱮᱫᱟ ᱵᱟᱝ, ᱡᱮ ᱤᱧ ᱴᱷᱮᱱ ᱚᱱᱟ ᱫᱟᱲᱮ ᱢᱮᱱᱟᱜ ᱟᱠᱟᱫ, ᱠᱤᱱᱛᱩ ᱚᱱᱮ ᱚᱸᱰᱮ ᱯᱨᱚᱵᱞᱮᱢ᱾ ᱤᱧ ᱵᱚᱸᱜᱟ ᱫᱟᱲᱮ ᱧᱟᱢ ᱠᱟᱜ ᱱᱩᱠᱩ ᱥᱤᱫᱩ ᱠᱟᱹᱱᱦᱩ ᱛᱟᱠᱚ ᱞᱮᱠᱟ, ᱤᱧ ᱵᱚᱸᱜᱟ ᱫᱟᱲᱮ ᱧᱟᱢ ᱠᱟᱜ ᱯᱚᱱᱰᱤᱛ ᱨᱚᱜᱷᱩᱱᱟᱛᱷ ᱢᱩᱨᱢᱩ ᱞᱮᱠᱟ᱾ ᱟᱨᱮ ᱟᱢ ᱱᱚᱨᱢᱟᱞ ᱢᱤᱫᱴᱮᱱ ᱢᱟᱹᱱᱢᱤ ᱠᱟᱱᱟᱢ, ᱟᱢ ᱴᱷᱮᱱ ᱮᱠᱥᱴᱨᱟ ᱫᱟᱲᱮ ᱪᱮᱫ ᱜᱮ ᱵᱟᱹᱱᱩᱜᱼᱟ, ᱪᱮᱫ ᱜᱮ ᱵᱟᱹᱱᱩᱜᱼᱟ ᱮᱠᱥᱴᱨᱟ ᱫᱟᱲᱮ᱾ ᱚᱠᱚᱭ ᱚᱞᱚᱠᱤᱠ ᱫᱟᱲᱮ ᱟᱡ ᱴᱷᱮᱱ ᱵᱟᱹᱱᱩᱜᱼᱟ, ᱚᱠᱚᱭ ᱵᱚᱸᱜᱟ ᱫᱟᱲᱮ ᱟᱡ ᱴᱷᱮᱱ ᱵᱟᱹᱱᱩᱜᱼᱟ᱾ ᱟᱭᱟᱜ ᱛᱤᱱᱟᱹᱜ ᱫᱟᱲᱮ ᱢᱮᱱᱟᱜᱼᱟ, ᱠᱳᱱᱳ ᱵᱟᱹᱵᱩᱣᱟᱜ ᱦᱚᱸ ᱩᱱᱟᱹᱜ ᱫᱟᱲᱮ ᱢᱮᱱᱟᱜᱼᱟ, ᱩᱱᱟᱹᱜ ᱫᱟᱲᱮ ᱤᱧ ᱴᱷᱮᱱ ᱦᱚᱸ ᱢᱮᱱᱟᱜᱼᱟ, ᱤᱱᱟᱹᱜ ᱜᱮ ᱢᱮᱱᱟᱜᱼᱟ᱾ ᱦᱚᱭᱛᱳ ᱟᱡ ᱫᱚ ᱠᱟᱹᱴᱤᱡ ᱦᱚᱲᱢᱚ ᱜᱮᱭᱟᱭ, ᱦᱮᱸ, ᱠᱟᱹᱴᱤᱡ ᱟᱡ ᱫᱚ ᱦᱚᱭᱛᱳ 50, 70, 80 ᱠᱤᱞᱳᱭ ᱛᱩᱞ ᱫᱟᱲᱮᱭᱟᱜᱼᱟ, ᱟᱞᱟᱝ ᱫᱚ ᱦᱚᱭᱛᱳ 50 ᱠᱤᱞᱳ ᱞᱟᱝ ᱛᱩᱞ ᱫᱟᱲᱮᱭᱟᱜᱼᱟ, ᱱᱤᱱᱟᱹᱜ ᱜᱮ ᱯᱟᱨᱛᱷᱚᱠᱠᱚ᱾ ᱛᱚ ᱢᱟᱱᱮ ᱟᱹᱞᱤᱧ ᱫᱚ ᱢᱟᱱᱮ ᱚᱠᱚᱭᱟᱜ ᱤᱭᱟᱹ ᱧᱮᱞ ᱵᱟᱹᱞᱤᱧ ᱪᱟᱞᱟᱜᱼᱟ, ᱟᱹᱞᱤᱧ ᱫᱚ ᱢᱟᱱᱮ ᱚᱠᱚᱭ ᱵᱷᱟᱞᱮ ᱠᱟᱹᱢᱤᱭᱮᱫᱟ ᱚᱱᱟ ᱟᱹᱞᱤᱧ ᱫᱚᱞᱤᱧ ᱧᱮᱞᱟ᱾